Hello, hello. Hello. ᱚᱱᱚᱞᱤᱭᱟᱹ ᱜᱟᱶᱛᱟ ᱨᱮᱱᱟᱜ ᱱᱚᱣᱟ ᱚᱱᱚᱞᱤᱭᱟᱹ ᱠᱚ ᱥᱤᱨᱯᱟᱹ ᱮᱢ ᱛᱤᱥ ᱠᱷᱚᱱ ᱮᱦᱚᱵ ᱞᱮᱱᱟ, ᱚᱱᱟ ᱨᱮᱱᱟᱜ ᱠᱷᱟᱴᱚ ᱢᱟᱪᱷᱟ ᱩᱯᱨᱩᱢᱤᱧ ᱮᱢᱟ ᱯᱮ ᱠᱟᱱᱟ᱾ ᱡᱚᱠᱷᱚᱱ ᱜᱮ ᱱᱚᱣᱟ ᱜᱟᱶᱛᱟ 88 ᱨᱮ ᱵᱮᱱᱟᱣ ᱮᱱᱟ, ᱚᱱᱟ ᱢᱟ ᱠᱷᱚᱲᱚᱜᱽᱯᱩᱨ ᱨᱮ ᱯᱩᱭᱞᱩ ᱠᱚᱱᱯᱷᱟᱨᱮᱱᱥ ᱦᱩᱭ ᱞᱮᱱᱟ᱾ ᱛᱟᱭᱚᱢ ᱫᱚᱥᱟᱨ ᱥᱮᱨᱢᱟ ᱫᱚ LBSM college ᱠᱚᱨᱚᱱᱰᱤ ᱨᱮ ᱠᱚᱱᱯᱷᱟᱨᱮᱱᱥ ᱦᱩᱭ ᱞᱮᱱᱟ, 1889 ᱚᱠᱴᱳᱵᱚᱨ 1 ᱟᱨ 2 ᱛᱟᱹᱨᱤᱠᱷ ᱨᱮ᱾ ᱟᱫᱚ ᱚᱱᱟ ᱚᱠᱛᱚ ᱡᱟᱦᱟᱸᱭ ᱠᱚ ᱮᱠᱡᱤᱠᱤᱭᱩᱴᱤᱵᱷ ᱵᱚᱰᱤ ᱛᱟᱦᱮᱸ ᱠᱟᱱ, ᱩᱱᱠᱩ ᱮᱠᱡᱤᱠᱤᱭᱩᱴᱤᱵᱷ ᱵᱚᱰᱤ ᱢᱮᱢᱵᱟᱨ ᱠᱚ ᱜᱚᱴᱟ ᱠᱮᱫᱟ, ᱵᱟᱝᱢᱟ ᱮᱴᱟᱜ ᱥᱟᱶᱦᱮᱫ ᱨᱮ ᱡᱟᱦᱟᱸ ᱞᱮᱠᱟ ᱥᱤᱨᱯᱟᱹ ᱠᱚ ᱮᱢᱟ ᱠᱚ ᱠᱟᱱᱟ, ᱚᱱᱟ ᱢᱟ ᱥᱚᱨᱠᱟᱨ ᱦᱚᱸᱭ ᱮᱢᱟ ᱠᱚ ᱠᱟᱱᱟ, ᱥᱟᱦᱤᱛᱛᱚ ᱮᱠᱟᱰᱮᱢᱤ ᱮᱢᱟ ᱠᱚ ᱠᱟᱱᱟ, ᱢᱮᱱᱠᱷᱟᱱ ᱥᱟᱱᱛᱟᱲᱤ ᱥᱟᱶᱦᱮᱫ ᱵᱤᱫᱟᱹᱞ ᱫᱚ ᱚᱠᱚᱭ ᱦᱚᱸ ᱢᱟᱹᱱ ᱵᱟᱠᱚ ᱮᱢᱟ ᱠᱚ ᱠᱟᱱ ᱛᱟᱦᱮᱸᱫ᱾ ᱟᱫᱚ ᱮᱠᱡᱤᱠᱤᱭᱩᱴᱤᱵᱷ ᱵᱚᱰᱤ ᱜᱚᱴᱟ ᱠᱮᱫᱟ, ᱵᱟᱝᱟ, ᱟᱵᱚᱨᱮᱱ ᱡᱟᱦᱟᱸᱭ ᱯᱩᱨᱩᱫᱷᱩᱞ ᱚᱱᱚᱞᱤᱭᱟᱹ ᱠᱚ ᱢᱮᱱᱟᱜ ᱠᱚᱣᱟ, ᱩᱱᱠᱩ ᱟᱵᱚᱣᱟᱜ ᱥᱟᱶᱦᱮᱫ ᱠᱚ ᱩᱱᱟᱹᱜ ᱠᱚ ᱥᱮᱵᱟ ᱟᱹᱜᱩ ᱟᱠᱟᱫᱟ ᱟᱨ ᱱᱤᱛ ᱥᱮᱵᱟ ᱨᱮᱜᱮ ᱢᱮᱱᱟᱜ ᱠᱚᱣᱟ, ᱩᱱᱠᱩ ᱪᱮᱫᱟᱜ ᱥᱮ ᱵᱟᱵᱚᱱ ᱢᱟᱱᱚᱛ ᱠᱚᱣᱟ? ᱟᱫᱚ ᱚᱱᱟ ᱜᱚᱴᱟᱭᱮᱱᱟ᱾ ᱤᱱᱟᱹ ᱥᱮᱨᱢᱟ ᱠᱷᱚᱱ, 89 ᱠᱷᱚᱱ, ᱢᱟᱱᱮ ᱯᱩᱭᱞᱩ ᱫᱚ ᱢᱚᱬᱮ ᱦᱚᱲ ᱚᱱᱚᱞᱤᱭᱟᱹ, ᱯᱩᱨᱩᱫᱷᱩᱞ ᱚᱱᱚᱞᱤᱭᱟᱹ ᱥᱤᱨᱯᱟᱹ ᱮᱢᱚᱜ ᱮᱦᱚᱵ ᱞᱮᱱᱟ᱾ ᱩᱱᱠᱩ ᱫᱚᱠᱚ ᱦᱩᱭᱩᱜ ᱠᱟᱱᱟ ᱰᱚᱢᱟᱱ ᱥᱟᱦᱩ ᱥᱚᱢᱤᱨ, ᱰᱚᱢᱟᱱ ᱦᱟᱸᱥᱫᱟ, ᱥᱩᱨᱡᱟᱱᱚᱱᱫᱚ ᱦᱮᱢᱵᱨᱚᱢ, ᱥᱟᱨᱚᱫᱟ ᱯᱨᱚᱥᱟᱫᱽ ᱠᱤᱥᱠᱩ ᱟᱨ ᱱᱟᱨᱟᱭᱚᱱ ᱥᱚᱨᱮᱱ ᱛᱚᱲᱮ ᱥᱩᱛᱟᱹᱢ᱾ ᱱᱩᱠᱩ ᱢᱚᱬᱮ ᱦᱚᱲ ᱚᱱᱚᱞᱤᱭᱟᱹ ᱥᱤᱨᱯᱟᱹ ᱯᱩᱭᱞᱩ 89, 90, 89 ᱨᱮ ᱩᱱᱠᱩ ᱫᱚ ᱥᱤᱨᱯᱟᱹ ᱮᱢ ᱦᱩᱭ ᱞᱮᱱᱟ᱾ ᱩᱱᱠᱩᱣᱟᱜ ᱚᱱᱟ ᱫᱚ ᱢᱟᱹᱱ ᱥᱤᱨᱯᱟᱹ ᱞᱮ ᱧᱩᱛᱩᱢᱟᱱᱟ, ᱢᱟᱹᱱ ᱥᱤᱨᱯᱟᱹ᱾ ᱴᱟᱠᱟ ᱯᱩᱭᱥᱟᱹ ᱢᱟ ᱟᱵᱚᱣᱟᱜ ᱢᱟ ᱵᱟᱹᱱᱩᱜᱼᱟ, ᱥᱚᱝᱥᱛᱷᱟ ᱨᱮᱱᱟᱜ ᱦᱚᱸ ᱵᱟᱝ ᱛᱟᱦᱮᱸ ᱠᱟᱱᱟ᱾ ᱢᱟᱱᱮ ᱫᱟᱹᱦᱲᱤ ᱮᱢᱚᱜ ᱦᱩᱭᱩᱜᱼᱟ ᱟᱨ ᱢᱤᱫᱴᱟᱝ ᱢᱟᱹᱱ ᱥᱟᱠᱟᱢ ᱟᱨ ᱦᱤᱡᱩᱜ ᱥᱮᱱᱚᱜ ᱠᱷᱚᱨᱚᱪ ᱮᱢᱟ ᱠᱚ ᱦᱩᱭᱩᱜᱼᱟ᱾ ᱤᱱᱟᱹ ᱥᱮᱨᱢᱟ ᱠᱷᱚᱱ ᱜᱮ ᱮᱦᱚᱵ ᱞᱮᱱᱟ᱾ ᱚᱱᱟ ᱡᱚᱛᱚ ᱥᱮᱨᱢᱟ ᱜᱮ, ᱢᱟᱱᱮ ᱴᱳᱴᱟᱞ ᱠᱚᱱᱴᱨᱤᱵᱤᱭᱩᱥᱚᱱ, ᱟᱨ ᱩᱱᱠᱩ ᱫᱚ ᱯᱩᱨᱩᱫᱷᱩᱞ ᱚᱱᱚᱞᱤᱭᱟᱹ ᱠᱚ ᱦᱩᱭ ᱠᱚᱜ ᱢᱟ, ᱚᱱᱠᱟ ᱟᱛᱮ ᱱᱚᱣᱟ ᱥᱤᱨᱯᱟᱹ ᱮᱢᱚᱜ ᱫᱚ ᱮᱦᱚᱵ ᱞᱮᱱᱟ᱾ ᱚᱱᱟ ᱫᱚ ᱟᱹᱰᱤ ᱫᱤᱱ ᱪᱟᱞᱟᱣ ᱮᱱᱟ᱾ ᱚᱱᱟ ᱛᱟᱭᱚᱢ ᱞᱮ ᱜᱚᱴᱟ ᱠᱮᱫᱟ, ᱵᱟᱝᱟ ᱡᱮ ᱱᱩᱠᱩ ᱯᱩᱨᱩᱫᱷᱩᱞ, ᱢᱟᱱᱮ ᱟᱹᱜᱩᱣᱟᱹᱱ ᱚᱱᱚᱞᱤᱭᱟᱹ ᱢᱟᱹᱡᱷᱤ ᱨᱟᱢᱫᱟᱥ ᱴᱩᱰᱩ, ᱥᱟᱹᱫᱷᱩ ᱨᱟᱢᱪᱟᱸᱫᱽ ᱢᱩᱨᱢᱩ ᱟᱨ ᱯᱚᱱᱰᱤᱛ ᱨᱚᱜᱷᱩᱱᱟᱛᱷ ᱢᱩᱨᱢᱩ, ᱱᱩᱠᱩ ᱯᱮ ᱦᱚᱲᱟᱜ ᱧᱩᱛᱩᱢ ᱛᱮ ᱥᱤᱨᱯᱟᱹ ᱮᱢ ᱦᱩᱭᱮᱱᱟ᱾ ᱟᱫᱚ ᱚᱱᱟ ᱯᱮ ᱦᱚᱲ ᱫᱚ ᱪᱮᱫ ᱡᱮᱱᱟᱨ ᱨᱮ ᱮᱢ ᱦᱩᱭᱩᱜᱼᱟ? ᱯᱚᱱᱰᱤᱛ ᱨᱚᱜᱷᱩᱱᱟᱛᱷ ᱢᱩᱨᱢᱩ ᱫᱚ ᱜᱟᱭᱟᱱ ᱪᱮᱛᱟᱱ ᱨᱮ ᱡᱟᱦᱟᱸᱭᱟᱜ ᱴᱳᱴᱟᱞ ᱠᱚᱱᱴᱨᱤᱵᱤᱭᱩᱥᱚᱱ ᱦᱩᱭᱩᱜᱼᱟ, ᱚᱱᱚᱬᱦᱮ ᱪᱮᱛᱟᱱ ᱨᱮ ᱡᱟᱦᱟᱸᱭᱟᱜ ᱴᱳᱴᱟᱞ ᱠᱚᱱᱴᱨᱤᱵᱤᱭᱩᱥᱚᱱ ᱛᱟᱦᱮᱱᱟ, ᱩᱱᱤ ᱫᱚ ᱥᱟᱹᱫᱷᱩ ᱨᱟᱢᱪᱟᱸᱫᱽ ᱢᱩᱨᱢᱩ, ᱟᱨ ᱚᱱᱚᱞ ᱪᱮᱛᱟᱱ ᱨᱮᱫᱚ ᱢᱟᱹᱡᱷᱤ ᱨᱟᱢᱫᱟᱥ ᱴᱩᱰᱩ᱾ ᱚᱱᱟ ᱥᱤᱨᱯᱟᱹ ᱮᱢ ᱦᱩᱭᱱᱟ᱾ ᱚᱱᱟ ᱟᱹᱰᱤ ᱥᱮᱨᱢᱟ ᱚᱱᱟ ᱦᱚᱸ ᱪᱟᱞᱟᱣ ᱮᱱᱟ᱾ ᱟᱫᱚ 2012 ᱫᱷᱟᱹᱨᱤᱡ ᱫᱚ ᱚᱱᱟ ᱥᱤᱨᱯᱟᱹ ᱪᱟᱹᱞᱩ ᱮᱱᱟ᱾ ᱚᱱᱟ ᱛᱟᱭᱚᱢ 2013 ᱠᱷᱚᱱ ᱫᱚ ᱪᱤᱠᱟᱹᱭᱮᱱᱟ ᱡᱮ ᱟᱨᱦᱚᱸ ᱚᱱᱟ ᱫᱚ ᱵᱚᱫᱚᱞ ᱮᱱᱟ᱾ ᱚᱱᱟ ᱯᱮᱭᱟ ᱥᱤᱨᱯᱟᱹ ᱢᱟ ᱢᱮᱱᱟᱜ ᱜᱮ, ᱚᱱᱟ ᱵᱚᱫᱚᱞ ᱛᱮ ᱥᱟᱦᱤᱛᱛᱚ ᱮᱠᱟᱰᱮᱢᱤ ᱡᱟᱦᱟᱸ ᱞᱮᱠᱟ ᱢᱟᱱᱮ ᱡᱩᱵᱚ ᱯᱩᱨᱚᱥᱠᱟᱨ ᱮ ᱮᱢᱟ ᱠᱚ ᱠᱟᱱᱟ, ᱚᱱᱩᱵᱟᱫ ᱥᱟᱦᱤᱛᱛᱚ ᱮ ᱮᱢᱟ ᱠᱚ ᱠᱟᱱᱟ, ᱚᱱᱟ ᱥᱴᱟᱭᱤᱞ ᱛᱮᱜᱮ ᱱᱚᱣᱟ ᱚᱱᱚᱞᱤᱭᱟᱹ ᱜᱟᱶᱛᱟ ᱦᱚᱸ ᱮᱭᱟᱭ ᱜᱚᱴᱟᱝ ᱥᱤᱨᱯᱟᱹᱭ ᱮᱢ ᱠᱮᱫᱟ᱾ ᱟᱨ ᱱᱮᱥ ᱠᱷᱚᱱ ᱫᱚ ᱤᱨᱟᱹᱞ ᱜᱚᱴᱟᱝ ᱥᱤᱨᱯᱟᱹ, ᱠᱚᱭᱮᱞ ᱯᱚᱧᱪᱟᱱᱚᱱ ᱢᱟᱨᱰᱤ ᱧᱩᱛᱩᱢ ᱛᱮ ᱡᱩᱣᱟᱹᱱ ᱚᱱᱚᱞᱤᱭᱟᱹ ᱠᱚ ᱮᱢ ᱮᱦᱚᱵ ᱮᱱᱟ᱾ ᱟᱫᱚ ᱡᱟᱦᱟᱸ ᱥᱮᱨᱢᱟ ᱱᱚᱣᱟ ᱥᱤᱨᱯᱟᱹ ᱚᱱᱟ ᱡᱮᱱᱟᱨ ᱨᱮ ᱚᱱᱚᱞᱤᱭᱟᱹ ᱠᱚ ᱵᱟᱠᱚ ᱧᱟᱢᱚᱜ ᱠᱟᱱᱟ, ᱤᱱᱟᱹ ᱥᱤᱨᱯᱟᱹ ᱫᱚ ᱢᱮᱱᱠᱷᱟᱱ ᱚᱱᱟ ᱥᱤᱨᱯᱟᱹ ᱵᱟᱝ ᱮᱢᱚᱜ ᱠᱟᱱᱟ᱾ ᱚᱱᱟ ᱵᱟᱰᱟᱭ ᱫᱚᱨᱠᱟᱨ ᱠᱟᱱᱟ ᱡᱮ 5 ᱵᱚᱪᱷᱚᱨ ᱨᱮᱱᱟᱜ ᱪᱷᱟᱯᱟ ᱟᱠᱟᱱ ᱯᱩᱛᱷᱤ ᱠᱚ ᱵᱤᱪᱟᱹᱨ ᱨᱮ ᱦᱤᱡᱩᱜᱼᱟ᱾ ᱟᱫᱚ ᱱᱮᱥ ᱠᱷᱚᱱ ᱫᱚ 3 ᱥᱮᱨᱢᱟ ᱨᱮᱱᱟᱜ ᱪᱷᱟᱯᱟ ᱟᱠᱟᱱ ᱯᱩᱛᱷᱤ ᱠᱚᱜᱮ ᱵᱤᱪᱟᱹᱨ ᱨᱮ ᱦᱤᱡᱩᱜ ᱠᱟᱱᱟ᱾ 3 ᱥᱮᱨᱢᱟ ᱵᱷᱤᱛᱟᱹᱨ ᱨᱮ ᱱᱤᱭᱟᱹ ᱫᱷᱟᱣ ᱫᱚ ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ ᱥᱤᱨᱯᱟᱹ ᱫᱚ ᱵᱟᱵᱚ ᱮᱢ ᱫᱟᱲᱮᱭᱟᱫᱟ, ᱯᱮᱭᱟ ᱯᱩᱛᱷᱤ ᱵᱟᱝ ᱧᱟᱢ ᱞᱮᱱᱟ᱾ ᱚᱱᱠᱟᱜᱮ ᱥᱟᱨᱚᱫᱟ ᱯᱨᱚᱥᱟᱫᱽ ᱠᱤᱥᱠᱩ ᱥᱤᱨᱯᱟᱹ ᱵᱟᱵᱚ ᱮᱢ ᱫᱟᱲᱮᱭᱟᱫᱟ ᱥᱤᱥᱩ ᱥᱟᱦᱤᱛᱛᱚ ᱨᱮ᱾ ᱪᱤᱠᱟᱹᱛᱮ? ᱯᱮᱭᱟ ᱯᱩᱛᱷᱤ ᱠᱚᱢᱯᱤᱴᱤᱥᱚᱱ ᱨᱮ ᱵᱟᱹᱱᱩᱜᱼᱟ᱾ ᱯᱮᱭᱟ ᱯᱩᱛᱷᱤ ᱡᱩᱫᱤ ᱠᱚᱢᱯᱤᱴᱤᱥᱚᱱ ᱨᱮ ᱵᱟᱝ ᱛᱟᱦᱮᱱᱟ, ᱥᱤᱨᱯᱟᱹ ᱮᱢ ᱫᱚ ᱵᱟᱝ ᱜᱟᱱᱚᱜᱼᱟ᱾ ᱚᱱᱟ ᱫᱚ ᱟᱥᱣᱟ ᱮᱠᱡᱤᱠᱤᱭᱩᱴᱤᱵᱷ ᱵᱚᱰᱤ ᱨᱮ ᱯᱟᱥ ᱟᱠᱟᱱᱟ᱾ ᱚᱱᱟ ᱫᱚ ᱡᱚᱛᱚ ᱦᱚᱲ ᱵᱟᱲᱟᱭ ᱞᱟᱹᱜᱤᱫ ᱱᱚᱣᱟ ᱠᱟᱛᱷᱟ ᱫᱚᱧ ᱞᱟᱹᱭ ᱠᱮᱫᱟ᱾ ᱟᱨᱦᱚᱸ 1991 ᱨᱮ ᱡᱟᱦᱟᱸ ᱫᱚ ᱢᱤᱦᱤᱡᱟᱢ ᱨᱮ ᱯᱩᱱᱟᱜ ᱥᱮᱱᱮᱞᱮᱫ ᱦᱩᱭ ᱞᱮᱱ ᱛᱟᱦᱮᱸᱫ, ᱚᱸᱰᱮ ᱠᱷᱚᱱ ᱯᱳᱭᱮᱴ ᱚᱯᱷ the year ᱥᱤᱨᱯᱟᱹ ᱫᱚ ᱮᱢ ᱦᱩᱭ ᱞᱮᱱᱟ᱾ ᱱᱚᱣᱟ ᱥᱤᱨᱯᱟᱹ ᱞᱟᱹᱜᱤᱫ ᱛᱮ 1001 ᱴᱟᱠᱟ ᱰᱚᱱᱮᱥᱚᱱ ᱮ ᱮᱢ ᱞᱮᱫᱼᱟ ᱵᱷᱚᱜᱟᱱ ᱢᱩᱨᱢᱩ, ᱵᱟᱞᱮᱥᱚᱨ ᱡᱤᱞᱟᱹ, ᱳᱰᱤᱥᱟ ᱨᱤᱱᱤᱡ ᱰᱤᱮᱥᱯᱤ ᱚᱯᱷᱤᱥᱟᱨ, ᱰᱤᱮᱥᱯᱤ ᱛᱟᱦᱮᱸ ᱠᱟᱱᱟ ᱚᱱᱩᱜᱩᱞ ᱨᱮ, ᱚᱱᱩᱜᱩᱞ ᱴᱨᱮᱱᱤᱝ ᱠᱚᱞᱮᱡᱽ ᱨᱮ ᱰᱤᱮᱥᱯᱤ ᱛᱟᱦᱮᱸ ᱠᱟᱱᱟ᱾ ᱩᱱᱤ ᱟᱥᱣᱟ ᱮᱠᱡᱤᱠᱤᱭᱩᱴᱤᱵᱷ ᱵᱚᱰᱤ ᱨᱮ ᱪᱤᱴᱷᱤ ᱵᱷᱮᱡᱟ ᱠᱮᱜᱼᱟ, ᱵᱟᱝᱟ ᱤᱧ 1001 ᱴᱟᱠᱟᱧ ᱮᱢᱟ ᱯᱮ ᱠᱟᱱᱟ ᱡᱮ ᱯᱳᱭᱮᱴ ᱚᱯᱷ the year ᱚᱱᱟ ᱥᱤᱨᱯᱟᱹ ᱯᱮ ᱪᱟᱹᱞᱩᱭ ᱯᱮ᱾ ᱚᱱᱟᱛᱮ 1991 ᱥᱮᱨᱢᱟ ᱠᱷᱚᱱ ᱫᱚ ᱯᱳᱭᱮᱴ ᱚᱯᱷ the year ᱪᱟᱹᱞᱩ ᱮᱱᱟ ᱢᱤᱦᱤᱡᱟᱢ ᱠᱚᱱᱯᱷᱟᱨᱮᱱᱥ ᱨᱮ᱾ ᱯᱩᱭᱞᱩ ᱫᱚ ᱨᱟᱢᱫᱷᱚᱱ ᱢᱩᱨᱢᱩ ᱚᱱᱟ ᱥᱤᱨᱯᱟᱹ ᱧᱟᱢ ᱞᱮᱜᱼᱟ ᱟᱞᱟᱫ ᱡᱟᱹᱲᱤ ᱚᱱᱚᱬᱦᱮ ᱯᱩᱛᱷᱤ ᱠᱷᱟᱹᱛᱤᱨ ᱛᱮ᱾ ᱚᱱᱠᱟᱜᱮ 1993 ᱨᱮ ᱨᱟᱭᱨᱚᱝᱯᱩᱨ ᱨᱮ ᱡᱟᱦᱟᱸ ᱠᱚᱱᱯᱷᱟᱨᱮᱱᱥ ᱦᱩᱭ ᱞᱮᱱᱟ, 6th annual conference, ᱚᱱᱟ ᱠᱚᱱᱯᱷᱟᱨᱮᱱᱥ ᱨᱮ short story writer of the year ᱥᱤᱨᱯᱟᱹ ᱮᱢ ᱦᱩᱭ ᱞᱮᱱᱟ᱾ ᱚᱱᱟ ᱥᱤᱨᱯᱟᱹ ᱫᱚ ᱯᱩᱭᱞᱩ ᱧᱟᱢ ᱞᱮᱜᱼᱟ ᱠᱷᱮᱨᱣᱟᱲ ᱥᱚᱨᱮᱱ᱾ ᱟᱡᱟᱜ ᱠᱟᱹᱦᱱᱤ ᱯᱩᱛᱷᱤ ᱠᱷᱮᱨᱣᱟᱲ ᱠᱚ ᱫᱤᱥᱟᱹ ᱠᱟᱛᱮ ᱚᱱᱟ ᱯᱩᱛᱷᱤ ᱪᱮᱛᱟᱱ ᱨᱮ ᱚᱱᱟ ᱥᱤᱨᱯᱟᱹ ᱫᱚ ᱪᱮᱫ ᱞᱮᱠᱟ ᱮᱦᱚᱵ ᱮᱱᱟ? ᱯᱩᱨᱩᱞᱤᱭᱟᱹ ᱡᱮᱞᱟ ᱨᱤᱱᱤᱡ ᱥᱠᱩᱞ ᱢᱟᱥᱴᱟᱨ ᱵᱟᱵᱩᱱᱟᱛᱷ ᱦᱟᱸᱥᱫᱟ, ᱩᱱᱤ ᱦᱚᱸ ᱵᱷᱚᱜᱟᱱ ᱢᱩᱨᱢᱩ ᱞᱮᱠᱟᱜᱮ ᱢᱤᱫᱴᱟᱝ ᱪᱤᱴᱷᱤ ᱮᱢ ᱞᱮᱜᱼᱟ ᱟᱭᱥᱣᱟ ᱴᱷᱮᱱ ᱡᱮ ᱤᱧ 1000 ᱴᱟᱠᱟ ᱰᱚᱱᱮᱥᱚᱱ ᱤᱧ ᱮᱢᱟ ᱯᱮ ᱠᱟᱱᱟ, ᱠᱟᱹᱦᱱᱤ ᱯᱩᱛᱷᱤ ᱠᱷᱟᱹᱛᱤᱨ ᱛᱮ ᱡᱟᱦᱟᱸᱭ ᱵᱷᱟᱹᱜᱤ ᱚᱱᱚᱞᱤᱭᱟᱹ ᱚᱱᱟ ᱥᱤᱨᱯᱟᱹ ᱪᱟᱹᱞᱩᱭ ᱯᱮ᱾ ᱟᱫᱚ ᱮᱠᱡᱤᱠᱤᱭᱩᱴᱤᱵᱷ ᱵᱚᱰᱤ ᱢᱤᱴᱤᱝ ᱨᱮ ᱯᱟᱥ ᱮᱱᱟ, ᱟᱫᱚ ᱚᱱᱟ ᱥᱤᱨᱯᱟᱹ ᱦᱚᱸ ᱪᱟᱹᱞᱩᱭᱮᱱᱟ᱾ ᱟᱫᱚ ᱚᱱᱟ ᱫᱚ 2012 ᱫᱷᱟᱹᱨᱤᱡ ᱚᱱᱟ ᱥᱤᱨᱯᱟᱹ ᱫᱚ ᱪᱟᱹᱞᱩ ᱞᱮᱱᱟ᱾ ᱡᱮᱦᱮᱛᱩ ᱮᱭᱟᱭ ᱜᱚᱴᱟᱝ ᱥᱤᱨᱯᱟᱹ ᱪᱟᱹᱞᱩᱭᱮᱱᱟ, ᱮᱭᱟᱭ ᱜᱚᱴᱟᱝ ᱪᱮᱱᱮᱞ ᱨᱮ ᱥᱤᱨᱯᱟᱹ ᱪᱟᱹᱞᱩᱭᱮᱱᱟ, ᱚᱱᱟ ᱫᱚ ᱵᱚᱱᱫ ᱮᱱᱟ᱾ ᱫᱚ ᱚᱱᱟ ᱥᱤᱨᱯᱟᱹ ᱫᱚ ᱵᱚᱱᱫ ᱮᱱᱟ᱾ ᱢᱮᱱᱠᱷᱟᱱ ᱢᱟᱱᱮ ᱵᱷᱩᱵᱽᱱᱮᱥᱚᱨ ᱨᱮ ᱡᱟᱦᱟᱸ ᱠᱚᱱᱯᱷᱟᱨᱮᱱᱥ ᱦᱩᱭ ᱞᱮᱱᱟ 2019 ᱨᱮ, ᱤᱱᱟᱹ ᱥᱮᱨᱢᱟ ᱫᱚ ᱤᱧ ᱫᱚ ᱦᱚᱲᱢᱚ ᱵᱟᱹᱲᱤᱡ ᱠᱷᱟᱹᱛᱤᱨ ᱫᱚ ᱵᱟᱹᱧ ᱥᱮᱱ ᱫᱟᱲᱮᱭᱟᱫᱟ᱾ ᱡᱚᱫᱤᱭᱳ ᱟᱥᱟ ᱨᱤᱱᱤᱡ ᱮᱰᱵᱷᱟᱭᱡᱟᱨ ᱤᱧ ᱛᱟᱦᱮᱸ ᱠᱟᱱ ᱜᱮᱭᱟ, ᱢᱮᱱᱠᱷᱟᱱ ᱤᱱᱟᱹ ᱚᱠᱛᱚ 2019 ᱨᱮ ᱡᱟᱦᱟᱸᱭ ᱮᱠᱡᱤᱠᱤᱭᱩᱴᱤᱵᱷ ᱵᱚᱰᱤ ᱠᱚ ᱛᱟᱦᱮᱸ ᱠᱟᱱᱟ, ᱩᱱᱠᱩ ᱠᱚ ᱜᱚᱴᱟ ᱠᱮᱫᱟ ᱯᱚᱭᱮᱴ ᱚᱯᱷ the year R short story of the year, ᱚᱱᱟ ᱵᱟᱨᱭᱟ ᱥᱤᱨᱯᱟᱹ ᱮᱢ ᱠᱮᱜᱼᱟ ᱠᱚ᱾ ᱢᱮᱱᱠᱷᱟᱱ ᱚᱱᱟ ᱥᱤᱨᱯᱟᱹ ᱫᱚ ᱵᱚᱱᱫ ᱞᱮᱱᱟ᱾ ᱟᱫᱚᱧ ᱢᱮᱛᱟᱫ ᱠᱚᱣᱟ, ᱱᱤᱛ ᱡᱟᱦᱟᱸᱭ ᱮᱠᱡᱤᱠᱤᱭᱩᱴᱤᱵᱷ ᱵᱚᱰᱤ ᱟᱹᱰᱤ ᱵᱷᱟᱹᱜᱤ ᱠᱚ ᱠᱟᱹᱢᱤ ᱠᱟᱱᱟ ᱟᱨᱠᱤ᱾ ᱟᱫᱚ ᱚᱱᱟ ᱡᱮᱦᱮᱛᱩ ᱚᱱᱟ ᱡᱮᱱᱟᱨ ᱨᱮ ᱥᱤᱨᱯᱟᱹ ᱵᱚ ᱮᱢᱮᱜᱼᱟ, ᱟᱨ ᱯᱚᱭᱮᱴ ᱚᱯᱷ the year R short story of the year ᱥᱤᱨᱯᱟᱹ ᱫᱚ ᱮᱢᱚᱜ ᱨᱮᱱᱟᱜ ᱞᱟᱹᱠᱛᱤ ᱵᱟᱹᱱᱩᱜᱼᱟ᱾ ᱟᱨ ᱱᱚᱣᱟ ᱡᱩᱣᱟᱹᱱ ᱚᱱᱚᱞᱤᱭᱟᱹ ᱠᱚ ᱩᱫᱽᱜᱟᱹᱣ ᱠᱚ ᱞᱟᱹᱜᱤᱫ ᱢᱟᱱᱮ ᱠᱚᱭᱮᱱ ᱯᱚᱧᱪᱟᱱᱚᱱ ᱢᱟᱨᱰᱤ ᱥᱤᱨᱯᱟᱹ ᱫᱚ ᱱᱮᱥ ᱠᱷᱚᱱ ᱪᱟᱹᱞᱩ ᱟᱠᱟᱱᱟ᱾ ᱱᱚᱣᱟ ᱦᱩᱭᱩᱜ ᱠᱟᱱᱟ ᱥᱤᱨᱯᱟᱹ ᱪᱚᱞᱚᱱ ᱨᱮᱱᱟᱜ ᱪᱮᱫ ᱞᱮᱠᱟᱨᱮ ᱮᱦᱚᱵ ᱮᱱᱟ ᱚᱱᱟᱧ ᱞᱟᱹᱭᱟᱫ ᱯᱮᱭᱟ᱾ ᱟᱫᱚ ᱤᱧᱟᱹᱜ ᱠᱟᱛᱷᱟ ᱫᱚ ᱰᱷᱮᱨ ᱫᱚ ᱵᱟᱹᱧ ᱡᱤᱞᱤᱧᱟ᱾ ᱟᱨ ᱱᱚᱰᱮ ᱟᱵᱚ ᱛᱟᱞᱟᱨᱮ ᱯᱮᱲᱟ ᱞᱮᱠᱟᱛᱮ ᱥᱮᱴᱮᱨ ᱟᱠᱟᱱᱟ ᱯᱚᱫᱽᱢᱚᱥᱨᱤ ᱢᱟᱱᱚᱛᱟᱱ ᱠᱷᱮᱨᱣᱟᱲ ᱥᱚᱨᱮᱱ᱾ ᱦᱚᱞᱟ ᱦᱤᱡᱩᱜ ᱠᱟᱛᱷᱟ ᱵᱟᱭ ᱦᱮᱡ ᱞᱮᱱᱟ, ᱢᱮᱱᱠᱷᱟᱱ ᱛᱮᱦᱮᱧ ᱫᱚ ᱟᱵᱚ ᱠᱚ ᱛᱟᱞᱟᱨᱮ ᱦᱮᱡ ᱟᱠᱟᱱᱟ᱾ ᱦᱚᱞᱟ ᱠᱟᱹᱢᱤ ᱛᱟᱭ ᱚᱲᱟᱜ ᱨᱮ ᱛᱟᱦᱮᱸ ᱠᱟᱱᱟ, ᱵᱟᱭ ᱦᱮᱡ ᱫᱟᱲᱮᱭᱟᱫᱟ᱾ ᱟᱫᱚᱧ ᱧᱮᱞᱮᱫ ᱠᱚᱣᱟ, ᱡᱟᱦᱟᱸ ᱛᱤᱱᱟᱹᱜ ᱜᱮ ᱚᱱᱚᱞᱤᱭᱟᱹ ᱠᱚ, ᱡᱚᱛᱚ ᱜᱮᱠᱚ ᱦᱮᱡ ᱟᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱢᱤᱫᱴᱟᱝ, ᱵᱟᱨ ᱦᱚᱲ ᱯᱮᱲᱟ ᱫᱚ ᱵᱟᱹᱧ ᱧᱮᱞᱮᱫ ᱠᱤᱱᱟ᱾ ᱟᱨ ᱡᱟᱦᱟᱸᱭ ᱦᱚᱞᱟ ᱥᱤᱨᱯᱟᱹ ᱵᱚ ᱮᱢᱟᱫ ᱠᱚᱣᱟ, ᱩᱱᱠᱩ ᱫᱚ ᱯᱩᱱ ᱦᱚᱲ ᱠᱚ ᱥᱮᱴᱮᱨ ᱟᱠᱟᱱᱟ᱾ ᱟᱨ ᱩᱱᱠᱩ ᱟᱫᱚ ᱢᱤᱢᱤᱫ ᱦᱚᱲᱛᱮ ᱟᱠᱚᱣᱟᱜ ᱮᱠᱥᱯᱤᱨᱤᱭᱮᱱᱥ, ᱢᱟᱱᱮ ᱛᱤᱥ ᱠᱷᱚᱱ ᱚᱞ ᱠᱚ ᱮᱦᱚᱵ ᱠᱮᱜᱼᱟ ᱟᱨ ᱪᱮᱫ ᱞᱮᱠᱟ ᱛᱮᱠᱚ ᱚᱞ ᱠᱮᱜᱼᱟ, ᱱᱚᱣᱟ ᱫᱚ ᱥᱟᱦᱤᱛᱛᱚ ᱮᱠᱟᱰᱮᱢᱤ ᱨᱮᱱᱟᱜ ᱥᱴᱮᱱᱰᱤᱝ ᱨᱟᱭᱴᱟᱨᱥ ᱚᱯᱷ the ᱢᱤᱴ, ᱚᱱᱟ ᱤᱭᱟᱹᱛᱮ, ᱚᱱᱟ ᱞᱮᱠᱟᱛᱮ ᱱᱮᱥ ᱫᱚ ᱱᱚᱣᱟ ᱮᱦᱚᱵ ᱮᱱᱟ᱾ ᱟᱫᱚ ᱮᱠᱡᱤᱠᱤᱭᱩᱴᱤᱵᱷ ᱵᱚᱰᱤ ᱴᱷᱮᱱ ᱱᱚᱣᱟᱧ ᱢᱮᱛᱟᱫ ᱠᱚ ᱛᱟᱦᱮᱸᱜᱼᱟ, ᱤᱧᱟᱹᱜ ᱤᱭᱟᱹ ᱨᱤᱠᱩᱭᱮᱥᱴ ᱛᱟᱦᱮᱸ ᱠᱟᱱᱟ, ᱱᱚᱣᱟ ᱯᱨᱳᱜᱨᱟᱢ ᱫᱚ ᱫᱚᱦᱚ ᱫᱚᱨᱠᱟᱨ᱾ ᱪᱮᱫᱟᱜ ᱪᱮ ᱱᱤᱛ ᱫᱷᱟᱹᱨᱤᱡ ᱛᱮ ᱟᱵᱚ ᱥᱤᱨᱯᱟᱹ ᱵᱚ ᱮᱢᱟᱫ ᱠᱚᱣᱟ ᱚᱱᱚᱞᱤᱭᱟᱹ ᱠᱚ, ᱢᱮᱱᱠᱷᱟᱱ ᱟᱠᱚᱣᱟᱜ ᱢᱚᱪᱟ ᱠᱷᱚᱱ ᱨᱚᱲ ᱞᱟᱹᱜᱤᱫ ᱫᱟᱣ ᱵᱟᱵᱚ ᱮᱢ ᱟᱠᱟᱫ ᱠᱚᱣᱟ᱾ ᱱᱚᱣᱟ ᱫᱚ ᱴᱷᱤᱠ ᱫᱚ ᱵᱟᱝ ᱦᱩᱭ ᱟᱠᱟᱱᱟ, ᱚᱱᱟ ᱨᱮᱠᱴᱤᱯᱷᱟᱭ ᱦᱩᱭ ᱟᱠᱟᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱣᱟ ᱟᱠᱷᱲᱟ ᱫᱚᱦᱚ ᱠᱟᱛᱮ ᱟᱠᱚᱣᱟᱜ ᱠᱟᱛᱷᱟ ᱵᱚ ᱟᱸᱡᱚᱢᱟ, ᱛᱤᱥ ᱠᱷᱚᱱ ᱪᱮᱫ ᱞᱮᱠᱟᱛᱮ ᱚᱞ ᱛᱚᱞ ᱠᱚ ᱮᱦᱚᱵ ᱠᱮᱜᱼᱟ, ᱪᱮᱫ ᱚᱠᱚᱭ ᱴᱷᱮᱱ ᱠᱷᱚᱱ ᱩᱫᱽᱜᱟᱹᱣ ᱠᱚ ᱧᱟᱢ ᱠᱮᱜᱼᱟ, ᱤᱱᱥᱯᱟᱭᱨᱮᱥᱚᱱ ᱠᱚ ᱧᱟᱢ ᱠᱮᱜᱼᱟ᱾ ᱟᱨ ᱱᱚᱣᱟ ᱟᱠᱷᱲᱟ ᱫᱚ ᱢᱩᱲ ᱫᱚ ᱟᱠᱚᱣᱟᱜ ᱟᱠᱷᱲᱟ ᱠᱟᱱᱟ, ᱟᱠᱚᱣᱟᱜ ᱢᱚᱪᱟ ᱠᱷᱚᱱ ᱵᱚ ᱟᱸᱡᱚᱢᱟ ᱱᱚᱣᱟ ᱠᱟᱛᱷᱟ ᱫᱚ᱾ ᱟᱫᱚ ᱫᱮᱞᱟ ᱱᱤᱛᱚᱜ ᱟᱪᱪᱷᱟ, ᱟᱪᱪᱷᱟ᱾ ᱟᱨ ᱟᱪᱪᱷᱟ, ᱠᱷᱮᱨᱣᱟᱲ ᱥᱚᱨᱮᱱ, ᱩᱱᱤ ᱢᱟᱹᱱ ᱮᱢᱟᱭ ᱠᱟᱛᱷᱟ ᱛᱟᱦᱮᱸ ᱠᱟᱱᱟ ᱦᱚᱞᱟ, ᱡᱮᱦᱮᱛᱩ ᱵᱟᱭ ᱦᱮᱡ ᱟᱠᱟᱱᱟ, ᱟᱫᱚ ᱱᱤᱛ ᱵᱚ ᱧᱟᱢ ᱟᱠᱟᱫᱮᱭᱟ, ᱱᱚᱣᱟ ᱟᱠᱷᱲᱟ ᱨᱮ ᱥᱮᱞᱮᱫ ᱢᱮᱱᱟᱭᱟ᱾ ᱟᱫᱚ ᱯᱚᱫᱽᱢᱚᱥᱨᱤ ᱟᱹᱰᱤ ᱢᱟᱨᱟᱝ ᱥᱤᱨᱯᱟᱹ ᱵᱷᱟᱨᱚᱛ ᱥᱚᱨᱠᱟᱨ ᱴᱷᱮᱱ ᱠᱷᱚᱱ ᱧᱟᱢ ᱠᱮᱜᱼᱟ᱾ ᱟᱨ ᱱᱚᱣᱟ ᱥᱤᱨᱯᱟᱹ ᱧᱟᱢ ᱨᱮ ᱮᱦᱚᱵ ᱨᱮ ᱡᱟᱦᱟᱸ ᱨᱮᱠᱚᱢᱮᱱᱰᱮᱥᱚᱱ ᱵᱷᱮᱡᱟ ᱞᱮᱱᱟ, ᱵᱷᱟᱨᱚᱛ ᱥᱚᱨᱠᱟᱨ ᱴᱷᱮᱱ ᱡᱟᱦᱟᱸ ᱨᱮᱠᱚᱢᱮᱱᱰᱮᱥᱚᱱ ᱯᱚᱫᱽᱢᱚᱥᱨᱤ ᱞᱟᱹᱜᱤᱫ ᱠᱷᱮᱨᱣᱟᱲ ᱥᱚᱨᱮᱱᱟᱜ ᱧᱩᱛᱩᱢ ᱵᱷᱮᱡᱟ ᱞᱮᱱᱟ, ᱚᱱᱟ ᱫᱚ ᱨᱟᱭᱴᱟᱨᱥ ᱮᱥᱳᱥᱤᱭᱮᱥᱚᱱ ᱠᱷᱚᱱ ᱜᱮ ᱵᱷᱮᱡᱟ ᱞᱮᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱱᱤᱛ ᱵᱟᱨ ᱯᱷᱳᱨ ᱠᱟᱛᱷᱟ ᱨᱚᱲᱟ ᱯᱟᱨᱥᱮᱛ ᱜᱚᱢᱠᱮ ᱞᱚᱠᱷᱢᱚᱬ ᱠᱤᱥᱠᱩ᱾ ᱦᱮᱞᱳ᱾ ᱦᱮᱞᱳ᱾ ᱛᱚ, ᱦᱚᱞᱟ ᱟᱵᱚ ᱠᱚ ᱛᱟᱞᱟᱨᱮ ᱯᱚᱫᱽᱢᱚᱥᱨᱤ ᱠᱟᱞᱤᱯᱚᱫᱚ ᱥᱚᱨᱮᱱ, ᱢᱮᱱᱢᱟ ᱡᱟᱦᱟᱸᱭ ᱪᱷᱚᱱᱫᱚ ᱧᱩᱛᱩᱢ ᱥᱮ ᱵᱟᱦᱟᱱᱟ ᱧᱩᱛᱩᱢ ᱠᱷᱮᱨᱣᱟᱞ ᱥᱚᱨᱮᱱ, ᱦᱚᱞᱟ ᱵᱟᱭ ᱥᱮᱴᱮᱨ ᱫᱟᱲᱮ ᱠᱟᱣᱫᱟ, ᱛᱮᱦᱮᱧ ᱵᱚᱱ ᱧᱟᱢ ᱟᱠᱟᱫᱮᱭᱟ᱾ ᱛᱚ, ᱟᱭᱥᱣᱟ ᱯᱟᱦᱴᱟ ᱥᱮᱫ ᱠᱷᱚᱱ ᱩᱱᱤ ᱡᱟᱦᱟᱸ ᱥᱟᱨᱦᱟᱣ ᱥᱟᱠᱟᱢ ᱪᱟᱞᱟᱣ ᱦᱩᱭᱩᱜ ᱠᱟᱱᱟ, ᱚᱱᱟ ᱫᱚ ᱛᱮᱦᱮᱧ, ᱱᱤᱛᱚᱜ ᱫᱚ ᱱᱩᱭ ᱫᱚ ᱢᱟᱹᱡᱷᱤ ᱨᱟᱢᱫᱟᱥ ᱴᱩᱰᱩ ᱥᱤᱨᱯᱟᱹᱭ ᱧᱟᱢ ᱟᱠᱟᱫᱼᱟ᱾ ᱟᱨ ᱟᱹᱰᱤᱜᱟᱱ ᱯᱩᱛᱷᱤ ᱚᱞ ᱟᱠᱟᱫᱼᱟ, ᱵᱟᱹᱧ ᱞᱟᱹᱭᱮᱜᱼᱟ᱾ ᱟᱫᱚ ᱱᱩᱭ ᱫᱚ ᱯᱷᱟᱣᱩᱱᱰᱟᱨ ᱢᱮᱢᱵᱟᱨ ᱦᱚᱸ ᱠᱟᱱᱟᱭ, ᱟᱥᱣᱟ ᱨᱤᱱᱤᱡ ᱯᱷᱟᱣᱩᱱᱰᱟᱨ ᱢᱮᱢᱵᱟᱨ ᱦᱚᱸ ᱠᱟᱱᱟᱭ᱾ ᱟᱨ ᱥᱟᱦᱤᱛᱛᱚ ᱮᱠᱟᱰᱮᱢᱤ ᱨᱮᱱᱟᱜ ᱥᱤᱨᱯᱟᱹ ᱱᱤᱛ ᱫᱷᱟᱹᱨᱤᱡ ᱵᱟᱭ ᱧᱟᱢ ᱟᱠᱟᱫᱼᱟ, ᱡᱚᱫᱤᱭᱳ ᱮᱦᱚᱵ ᱠᱷᱚᱱ ᱜᱮ ᱠᱚᱢᱯᱤᱴᱤᱥᱚᱱ ᱫᱚ ᱢᱮᱱᱟᱭᱟ᱾ ᱟᱥᱟᱭᱟᱵᱚ ᱞᱚᱜᱚᱱ ᱜᱮ ᱥᱟᱦᱤᱛᱛᱚ ᱮᱠᱟᱰᱮᱢᱤ ᱥᱤᱨᱯᱟᱹ ᱦᱚᱸ ᱧᱟᱢᱟ᱾ ᱛᱟᱦᱞᱮ ᱪᱮᱛᱚᱱ ᱯᱨᱚᱥᱟᱫᱽ ᱢᱟᱹᱡᱷᱤᱧ ᱱᱮᱦᱚᱨᱟᱭ ᱠᱟᱱᱟ, 5-6 ᱢᱤᱱᱤᱴ ᱛᱮ ᱟᱢᱟᱜ ᱮᱠᱥᱯᱤᱨᱤᱭᱮᱱᱥ ᱛᱟᱵᱚᱱ ᱞᱟᱹᱭ ᱟᱵᱚᱱ ᱢᱮ᱾ ᱱᱤᱛᱚᱜ ᱱᱚᱣᱟ ᱟᱠᱷᱲᱟ ᱨᱤᱧ ᱫᱮᱞᱟ ᱟᱹᱠᱤᱱ ᱠᱟᱱᱟ ᱱᱤᱵᱟᱹᱭ ᱥᱚᱨᱮᱱ, ᱛᱤᱨᱤᱧ ᱦᱮᱡ ᱟᱠᱟᱱ ᱛᱟᱵᱚᱱ ᱞᱚᱜᱚᱱ ᱢᱟᱪᱮ ᱦᱤᱡᱩᱜ ᱟᱹᱵᱤᱱ᱾ ᱟᱨ ᱚᱱᱟ ᱥᱟᱶ ᱥᱟᱶᱛᱮᱧ ᱫᱮᱞᱟᱭ ᱠᱟᱱᱟ ᱚᱥᱤᱛ ᱵᱚᱨᱚᱱ ᱢᱟᱹᱡᱷᱤ ᱜᱚᱢᱠᱮ᱾ ᱢᱟ ᱫᱮᱞᱟ ᱱᱚᱣᱟ ᱢᱟᱪ ᱥᱮᱫ ᱦᱤᱡᱩᱜ ᱢᱮ᱾ ᱢᱟ ᱱᱤᱛᱚᱜ ᱥᱤᱫᱤ ᱢᱟᱹᱡᱷᱤ ᱟᱡ ᱱᱤᱛᱚᱜ ᱠᱟᱛᱷᱟ ᱢᱮᱱᱟᱜᱼᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱭᱟᱜ 34 ᱟᱱᱟᱜ ᱥᱮᱨᱢᱟᱠᱤᱭᱟᱹ ᱥᱮᱱᱮᱞᱮᱫ ᱨᱮ ᱱᱟᱜ ᱱᱚᱣᱟ ᱟᱠᱷᱲᱟ ᱨᱤᱱᱤᱡ ᱯᱟᱨᱥᱮᱛ ᱜᱚᱢᱠᱮ, ᱟᱹᱰᱤ ᱜᱩᱱᱢᱟᱱ ᱯᱮᱲᱟ ᱯᱚᱫᱽᱢᱚᱥᱨᱤ ᱠᱷᱮᱨᱣᱟᱞ ᱥᱚᱨᱮᱱ ᱜᱚᱢᱠᱮ, ᱟᱨ ᱢᱟᱹᱱ ᱢᱟᱹᱪᱤ ᱨᱮ ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱ ᱥᱟᱱᱟᱢ ᱥᱤᱨᱢᱟ ᱦᱟᱢᱮᱴ ᱟᱠᱟᱱ ᱵᱚᱭᱦᱟ ᱠᱚ, ᱚᱱᱚᱞᱤᱭᱟᱹ ᱠᱚ, ᱟᱨ ᱚᱞ ᱤᱱᱰᱤᱭᱟ ᱥᱟᱱᱛᱟᱲᱤ ᱨᱟᱭᱴᱟᱨᱥ ᱮᱥᱳᱥᱤᱭᱮᱥᱚᱱ ᱨᱤᱱᱤᱡ ᱯᱨᱮᱥᱤᱰᱮᱱᱴ ᱜᱚᱢᱠᱮ, ᱟᱨ ᱥᱟᱶᱨᱮ ᱡᱟᱦᱟᱸ ᱜᱮ ᱢᱮᱱᱟᱜ ᱵᱚᱱᱟ ᱩᱥᱩᱞ ᱯᱤᱸᱰᱟᱹ ᱨᱮ ᱫᱩᱲᱩᱵ ᱟᱠᱟᱱᱟ ᱩᱱᱠᱩ ᱠᱚ ᱥᱟᱱᱟᱢ ᱠᱚ, ᱟᱨ ᱥᱟᱢᱟᱝ ᱨᱮ ᱫᱩᱲᱩᱵ ᱟᱠᱟᱱ ᱟᱹᱰᱤ ᱜᱟᱹᱠᱷᱩᱲ ᱚᱱᱚᱞᱤᱭᱟᱹ ᱠᱚ ᱥᱟᱶᱛᱮ ᱥᱟᱶᱛᱟ ᱫᱚᱨᱚᱫᱤᱭᱟᱹ ᱥᱟᱶᱛᱮ ᱥᱟᱶᱦᱮᱫ ᱪᱟᱨᱪᱟ ᱠᱚᱨᱮ ᱠᱚ ᱡᱚᱲᱟᱣ ᱟᱠᱟᱱ ᱠᱚᱲᱟ ᱠᱩᱲᱤ ᱜᱤᱫᱽᱨᱟᱹ ᱠᱚᱦᱚᱸ, ᱥᱟᱱᱟᱢ ᱠᱚᱴᱷᱮᱱ ᱤᱧᱟᱹᱜ ᱥᱟᱦᱟᱲᱟ ᱥᱮᱞᱮᱫ ᱢᱟᱱᱚᱛ ᱡᱚᱦᱟᱨᱤᱧ ᱪᱟᱞ ᱠᱮᱭᱟ᱾ ᱦᱩᱰᱤᱧ ᱠᱚᱫᱚ ᱦᱩᱰᱤᱧ ᱞᱮᱠᱟᱜᱮ ᱤᱧᱟᱹᱜ ᱟᱥᱤᱨᱵᱟᱫᱽ ᱜᱮ᱾ ᱟᱹᱰᱤ ᱜᱷᱟᱹᱲᱤᱡ ᱨᱮ ᱥᱟᱨᱟᱯ ᱵᱚ ᱢᱮᱱᱟ, ᱪᱮᱫ ᱵᱚ ᱢᱮᱱᱟ, ᱟᱥᱤᱥ ᱵᱚ ᱢᱮᱱᱟ, ᱟᱥᱤᱥ ᱫᱚ ᱟᱹᱰᱤ ᱴᱷᱤᱠ ᱵᱟᱝ ᱨᱚᱲ ᱠᱟᱱᱟ᱾ ᱟᱥᱤᱥ ᱫᱚ ᱵᱟᱝᱟ, ᱛᱷᱩᱢ ᱟᱯᱮ ᱠᱟᱹᱱᱟᱹᱧ ᱟᱨ ᱥᱮᱬᱟ ᱠᱚᱫᱚ ᱟᱠᱚᱣᱟᱜ ᱡᱟᱸᱜᱟ ᱯᱷᱮᱰ ᱨᱮ ᱤᱧᱟᱹᱜ ᱢᱟᱱᱚᱛ ᱡᱚᱦᱟᱨᱤᱧ ᱪᱟᱞ ᱠᱮᱭᱟ᱾ ᱡᱚᱠᱷᱚᱱ ᱤᱧ ᱛᱮᱦᱮᱧ ᱦᱚᱞᱟ ᱵᱟᱨᱥᱤᱧ ᱫᱤᱱ ᱨᱮᱱᱟᱜ ᱡᱟᱦᱟᱸ ᱱᱚᱰᱮ ᱢᱤᱫᱴᱟᱝ ᱥᱮᱢᱞᱮᱫ ᱦᱩᱭᱩᱜ ᱠᱟᱱᱟ, ᱦᱚᱞᱟ ᱴᱩᱰᱩ ᱨᱟᱢᱫᱟᱥ ᱴᱩᱰᱩ ᱨᱟᱹᱥᱠᱟᱹ ᱟᱣᱟᱨᱰ ᱤᱧ ᱧᱟᱢ ᱠᱮᱭᱟ᱾ ᱨᱟᱹᱥᱠᱟᱹ ᱢᱟᱧ ᱵᱩᱡᱷᱟᱹᱣ ᱟᱠᱟᱫ ᱜᱮᱭᱟ, ᱥᱟᱶᱛᱮ ᱢᱤᱫ ᱵᱟᱨ ᱯᱚᱫ ᱡᱟᱦᱟᱸ ᱱᱟᱦᱟᱜ ᱤᱧᱟᱹᱜ ᱱᱚᱣᱟ ᱚᱱᱚᱞᱤᱭᱟᱹ ᱡᱤᱵᱚᱱ ᱨᱮᱱᱟᱜ ᱠᱟᱛᱷᱟ ᱡᱟᱦᱟᱸ ᱫᱚᱦᱚ ᱨᱮᱭᱟᱜ ᱠᱚ ᱟᱸᱥᱚᱜ ᱠᱟᱱᱟ, ᱚᱱᱟᱜᱮ ᱱᱟᱦᱟᱜ ᱤᱧ ᱫᱚᱧ ᱢᱤᱫ ᱵᱟᱨ, ᱟᱹᱰᱤ ᱜᱷᱟᱹᱲᱤᱡ ᱫᱚ ᱵᱟᱹᱧ ᱨᱚᱲᱟ᱾ ᱛᱚᱵᱮ ᱚᱞ ᱫᱚ ᱢᱤᱫᱴᱟᱝ ᱠᱟᱛᱷᱟ, ᱤᱧᱟᱹᱜ ᱠᱟᱛᱷᱟ ᱢᱮᱱ ᱢᱟᱲᱟᱝ ᱨᱮ, ᱡᱮ ᱚᱞ ᱫᱚ ᱟᱵᱚ ᱫᱚ ᱚᱱᱟ ᱥᱤᱨᱯᱟᱹ ᱟᱸᱥ ᱠᱟᱛᱮ ᱫᱚ ᱟᱞᱚ ᱵᱚ ᱚᱞ ᱢᱟ, ᱟᱞᱚ ᱵᱚ ᱚᱞ ᱢᱟ᱾ ᱚᱱᱟ ᱫᱚ ᱚᱞ ᱫᱚ ᱱᱚᱝᱠᱟ ᱜᱮ ᱚᱰᱚᱠᱚᱜ ᱢᱟ, ᱡᱟᱦᱟᱸ ᱞᱮᱠᱟ ᱢᱤᱫᱴᱟᱝ ᱥᱮᱛᱮᱧᱚᱜ ᱠᱟᱱ ᱡᱷᱟᱨᱱᱟ ᱞᱮᱠᱟ᱾ ᱢᱮᱱ ᱢᱮ, ᱠᱟᱛᱷᱟ ᱦᱩᱭᱱᱟ ᱢᱟᱹᱞᱤ ᱵᱟᱦᱟ᱾ ᱢᱟᱹᱞᱤ ᱵᱟᱦᱟ ᱚᱠᱚᱭᱟᱜ, ᱚᱠᱚᱭ ᱠᱩᱲᱤᱭᱟᱜ ᱵᱟᱠᱷᱟᱱ ᱚᱠᱚᱭ ᱟᱭᱳ ᱦᱚᱲᱟᱜ ᱥᱩᱫ ᱨᱮ ᱡᱩᱫᱤ ᱵᱟᱭ ᱨᱮᱵᱮᱫ ᱞᱮᱱᱟ, ᱟᱫᱚ ᱩᱱᱤ ᱫᱚ ᱢᱩᱞᱤᱱᱚᱜᱼᱟ ᱪᱮ? ᱥᱤᱨᱯᱟᱹ ᱚᱠᱚᱭ ᱚᱱᱚᱞᱤᱭᱟᱹ ᱵᱟᱭ ᱧᱟᱢ ᱞᱮᱫᱟ, ᱚᱱᱟ ᱫᱚ ᱟᱞᱚᱭ ᱢᱩᱞᱤᱱᱚᱜᱼᱟ᱾ ᱚᱱᱟᱛᱮ ᱟᱸᱥ ᱢᱟ ᱴᱷᱤᱠ ᱜᱮᱭᱟ, ᱚᱠᱟ ᱟᱸᱥ ᱵᱟᱝ ᱠᱟᱛᱮᱢ ᱧᱟᱢᱟ, ᱚᱱᱟ ᱨᱮᱱᱟᱜ ᱨᱟᱹᱥᱠᱟᱹ ᱫᱚ ᱟᱹᱰᱤ ᱵᱷᱤᱱᱟᱹ ᱜᱮᱭᱟ᱾ ᱚᱱᱟᱛᱮ ᱩᱱᱤ, ᱚᱱᱟ ᱢᱟᱹᱞᱤ ᱵᱟᱦᱟ ᱠᱟᱛᱷᱟ ᱡᱟᱦᱟᱸᱧ ᱢᱮᱱᱮᱫᱼᱟ, ᱢᱟᱹᱞᱤ ᱵᱟᱦᱟ ᱡᱩᱫᱤ ᱵᱟᱭ ᱵᱟᱦᱟ ᱞᱮᱱᱟ, ᱚᱠᱚᱭᱟᱜ ᱥᱩᱫ ᱨᱮᱦᱚᱸ ᱵᱟᱠᱷᱟᱱ ᱵᱟᱭ ᱠᱚ ᱨᱮᱵᱮᱫ ᱞᱮᱭᱟ, ᱮᱱᱠᱷᱟᱱ ᱩᱱᱤ ᱫᱚ ᱵᱟᱭ ᱢᱩᱞᱤᱱᱚᱜᱼᱟ, ᱵᱟᱭ ᱟᱹᱲᱤᱥᱚᱜ ᱠᱟᱱ ᱜᱮᱭᱟ᱾ ᱥᱚᱢᱚᱭ ᱥᱮᱴᱮᱨ ᱞᱮᱱᱠᱷᱟᱱ ᱫᱚᱥᱟᱨ ᱥᱮᱨᱢᱟ ᱫᱚ ᱟᱨᱦᱚᱸ ᱚᱱᱠᱟ ᱜᱮ ᱵᱟᱦᱟᱜ ᱜᱮᱭᱟ᱾ ᱴᱷᱤᱠ ᱮᱠᱡᱟᱠᱴᱞᱤ ᱱᱚᱣᱟ ᱠᱟᱛᱷᱟ ᱜᱮ ᱤᱧᱟᱹᱜ ᱢᱮᱢᱮᱱ ᱨᱮᱭᱟᱜ ᱫᱚ, ᱡᱮ ᱥᱤᱨᱯᱟᱹ ᱵᱟᱭ ᱧᱟᱢ ᱞᱮᱜᱼᱟ, ᱚᱱᱟ ᱢᱮᱱᱛᱮ ᱢᱚᱠᱚᱧ ᱠᱟᱛᱮ ᱚᱠᱟᱨᱮ ᱡᱟᱦᱟᱸ ᱨᱮ ᱢᱤᱫᱴᱟᱝ ᱥᱤᱞᱯᱤᱧ ᱠᱚᱪᱟ ᱨᱮ ᱠᱩᱥᱩᱫ ᱠᱩᱥᱩᱫ ᱨᱟᱜ, ᱚᱱᱠᱟ ᱫᱚ ᱵᱟᱝ ᱠᱟᱱᱟ᱾ ᱛᱚᱵᱮ ᱟᱸᱥ ᱛᱟᱦᱮᱸ ᱞᱮᱱ ᱮᱱᱟᱝ ᱜᱮ ᱢᱤᱫᱴᱟᱝ ᱢᱟᱲᱟᱝ ᱥᱮᱫ ᱫᱚ ᱞᱟᱦᱟ, ᱱᱚᱣᱟ ᱦᱚᱸ ᱢᱤᱫᱴᱟᱝ ᱢᱚᱦᱰᱟ ᱠᱟᱱ ᱜᱮᱭᱟ᱾ ᱟᱪᱪᱷᱟ, ᱦᱳᱭ, ᱤᱱᱟᱹᱜ ᱜᱮ ᱢᱤᱫᱴᱟᱝ ᱠᱟᱛᱷᱟ ᱫᱚ᱾ ᱟᱨ ᱚᱱᱚᱞᱤᱭᱟᱹ ᱡᱤᱣᱤᱫ ᱡᱤᱵᱚᱱ ᱫᱚ ᱤᱧ ᱫᱚ ᱱᱟᱦᱟᱜ ᱥᱠᱩᱞ ᱠᱚᱨᱮ ᱠᱷᱚᱱ ᱜᱤᱧ ᱮᱦᱚᱵ ᱞᱮᱜᱼᱟ ᱯᱟᱞᱮᱱ᱾ ᱪᱤᱠᱟᱹᱛᱮ ᱟᱞᱮ ᱥᱚᱨᱛᱷᱚ ᱟᱥᱨᱚᱢ ᱥᱠᱩᱞ ᱨᱮ, ᱟᱞᱮ ᱫᱚ ᱟᱥᱨᱚᱢ ᱥᱠᱩᱞ ᱜᱤᱫᱽᱨᱟᱹ ᱠᱟᱱᱟᱞᱮ, ᱪᱷᱟᱛᱨᱚ ᱠᱟᱱᱟᱞᱮ᱾ ᱥᱚᱨᱚᱛ ᱟᱥᱨᱚᱢ ᱥᱠᱩᱞ ᱨᱮ ᱯᱟᱲᱦᱟᱣ ᱡᱚᱠᱷᱟᱡ ᱤᱧ ᱢᱤᱫᱴᱟᱝ ᱜᱟᱵᱟᱱ ᱟᱥᱨᱚᱢ ᱵᱟᱦᱟ ᱧᱩᱛᱩᱢ ᱛᱮ ᱢᱤᱫᱴᱟᱝ ᱱᱤᱭᱟᱹ ᱪᱤᱠᱤ ᱛᱮᱞᱮ ᱪᱷᱟᱯᱟ ᱠᱮᱜᱼᱟ ᱢᱤᱫᱴᱟᱝ ᱥᱮᱨᱮᱧ, ᱦᱚᱯᱚᱱ ᱦᱚᱯᱚᱱ ᱵᱩᱦᱤ᱾ ᱚᱱᱟᱨᱮ ᱤᱧᱟᱹᱜ ᱢᱤᱫᱴᱟᱝ ᱥᱮᱨᱮᱧ ᱦᱚᱸ ᱚᱞ ᱞᱮᱱᱟ᱾ ᱚᱱᱟ ᱠᱚᱫᱚ ᱛᱟᱭᱚᱢ ᱫᱟᱨᱟᱢ ᱠᱚᱛᱮ ᱟᱨᱦᱚᱸ ᱤᱧ ᱥᱮᱨᱮᱧ ᱟᱸᱡᱚᱢ ᱵᱟᱲᱟ ᱠᱮᱜᱼᱟ, ᱚᱱᱟ ᱠᱚ ᱨᱟᱹᱥᱠᱟᱹᱧ ᱵᱩᱡᱷᱟᱹᱣ ᱠᱮᱜᱼᱟ᱾ ᱚᱸᱰᱮ ᱠᱷᱚᱱ ᱜᱮ ᱵᱟᱹᱭ ᱵᱟᱹᱭᱛᱮ ᱮᱢᱟᱱ ᱛᱮᱢᱟᱱ ᱚᱞ ᱠᱚᱫᱚ ᱪᱟᱞᱟᱜ ᱠᱟᱱ ᱛᱟᱦᱮᱸᱫ᱾ ᱟᱹᱛᱩ ᱨᱮ ᱟᱞᱮ ᱠᱚ ᱰᱨᱟᱢᱟᱭᱟ, ᱰᱨᱟᱢᱟ ᱨᱮᱦᱚᱸ ᱢᱤᱫᱴᱟᱝ ᱚᱞ ᱠᱚ ᱢᱮᱛᱟᱫᱤᱧᱟ, ᱢᱤᱫᱴᱟᱝ ᱠᱷᱮᱞᱳᱰ ᱚᱞ᱾ ᱮᱱᱠᱷᱟᱱ ᱚᱱᱟ ᱦᱚᱸ ᱢᱤᱫᱴᱟᱝ ᱠᱷᱮᱞᱳᱰ ᱚᱞ ᱨᱮᱱᱟᱜ ᱚᱱᱟ ᱢᱤᱫᱴᱟᱝ ᱧᱩᱛᱩᱢ ᱞᱮᱱᱟ ᱫᱷᱟᱫᱨᱟ ᱠᱩᱪᱩ᱾ ᱚᱱᱟ ᱫᱚ ᱢᱤᱫᱴᱟᱝ ᱥᱚᱴᱚᱠ ᱴᱷᱤᱠ ᱜᱮᱭᱟ, ᱢᱮᱥᱮᱡᱽ ᱛᱟᱦᱮᱸ ᱠᱟᱱ ᱜᱮᱭᱟ᱾ ᱟᱹᱰᱤ ᱜᱟᱱ ᱠᱚᱠᱚᱨ ᱜᱚᱡ ᱟᱱ ᱞᱮᱠᱟᱱ ᱠᱟᱹᱢᱤ ᱨᱮᱠᱚ ᱛᱟᱦᱮᱱᱟ᱾ ᱟᱪᱷᱟ ᱧᱚᱜ ᱧᱟᱢ ᱞᱮᱠᱷᱟᱱ ᱟᱹᱰᱤ ᱢᱟᱨᱟᱝ ᱤᱧ ᱧᱟᱢ ᱠᱮᱫᱟ, ᱚᱱᱮ ᱚᱱᱠᱟᱱᱟᱜ ᱠᱚᱠᱚᱨ ᱜᱚᱡ ᱟᱱ ᱞᱮᱠᱟᱱ ᱠᱟᱛᱷᱟ ᱛᱷᱤᱢ ᱪᱮᱛᱟᱱ ᱨᱮ ᱛᱟᱦᱮᱸ ᱠᱟᱱᱟ᱾ ᱚᱱᱟ ᱦᱚᱸ ᱟᱹᱰᱤ ᱩᱞᱟᱹᱴ ᱠᱟᱪᱟᱲ ᱦᱟᱱᱛᱮ ᱱᱟᱛᱮ, ᱟᱹᱰᱤ ᱠᱩᱥᱤᱭᱟᱱᱟ ᱩᱱ ᱵᱮᱲᱟ ᱨᱮᱱᱟᱜ ᱠᱟᱛᱷᱟ᱾ ᱩᱱ ᱵᱮᱲᱟ ᱨᱮᱱᱟᱜ ᱠᱟᱛᱷᱟ ᱟᱹᱰᱤ ᱢᱟᱦᱟᱨᱚᱢ ᱜᱮ ᱛᱟᱦᱮᱸ ᱠᱟᱱᱟ᱾ ᱠᱷᱮᱞᱳᱰ ᱯᱩᱛᱷᱤ ᱠᱚ, ᱯᱚᱛᱚᱵ ᱠᱚ ᱡᱟᱦᱟᱸ ᱠᱟᱱ ᱜᱮ, ᱤᱱᱟᱹ ᱟᱞᱮ ᱵᱤᱨ ᱫᱤᱥᱚᱢ ᱦᱚᱲ ᱠᱟᱱᱟᱞᱮ᱾ ᱵᱤᱨ ᱵᱩᱨᱩ ᱵᱮᱲᱦᱟᱭ ᱟᱠᱟᱱ ᱛᱮ ᱥᱩᱨ ᱟᱠᱟᱱ ᱟᱹᱛᱩ ᱫᱤᱥᱚᱢ ᱨᱮ ᱡᱚᱠᱷᱚᱱ ᱞᱮ ᱡᱟᱱᱟᱢ ᱟᱠᱟᱱᱟ, ᱮᱱᱠᱷᱟᱱ ᱤᱧᱟᱹᱜ ᱚᱱᱚᱞ ᱠᱚᱫᱚ ᱥᱟᱨᱟ ᱜᱷᱟᱹᱲᱤᱡ ᱚᱱᱟ ᱵᱤᱨ ᱵᱩᱨᱩ, ᱡᱷᱟᱨᱱᱟ, ᱜᱟᱰᱟ, ᱢᱩᱰᱩ, ᱫᱷᱤᱨᱤ, ᱫᱟᱨᱮ, ᱫᱩᱢᱦᱟᱹ, ᱟᱦᱟᱨ, ᱯᱩᱠᱷᱨᱤ ᱛᱮᱜᱮ ᱱᱟᱦᱟᱜ, ᱚᱱᱠᱟᱱᱟᱜ ᱛᱮᱜᱮ ᱱᱟᱦᱟᱜ ᱤᱭᱟᱹ᱾ ᱤᱧ ᱵᱟᱲᱟᱭ ᱟᱠᱟᱫᱼᱟ ᱡᱮ ᱢᱤᱫᱴᱟᱝ ᱡᱟᱦᱟᱸ ᱡᱟᱹ, ᱚᱱᱟ ᱡᱟᱦᱟᱸ ᱞᱮᱠᱟ ᱪᱮᱦᱨᱟ, ᱡᱟᱦᱟᱸ ᱛᱤᱱᱟᱹᱜ ᱡᱮᱨᱮᱲ ᱯᱚᱛᱟᱣ ᱨᱮᱦᱚᱸ, ᱢᱤᱫᱴᱟᱝ ᱵᱤᱭᱩᱴᱤ ᱯᱟᱨᱞᱟᱨ ᱨᱮᱦᱚᱸ, ᱚᱱᱠᱟ ᱫᱚ ᱵᱟᱝ ᱥᱚᱢᱟᱱᱚᱜᱼᱟ᱾ ᱚᱱᱟ ᱱᱟᱦᱟᱜ ᱥᱟᱨᱟ ᱜᱷᱟᱹᱲᱤᱡ ᱤᱧᱟᱹᱜ ᱢᱤᱫᱴᱟᱝ ᱢᱚᱱᱮ ᱛᱟᱦᱮᱸ᱾ ᱚᱱᱟᱛᱮ ᱤᱧᱟᱹᱜ ᱚᱞ ᱠᱚᱫᱚ ᱟᱹᱰᱤ ᱜᱷᱟᱹᱲᱤᱡ ᱨᱮ ᱟᱹᱛᱩ ᱫᱤᱥᱚᱢ ᱨᱮᱱᱟᱜ ᱠᱟᱛᱷᱟ ᱨᱮᱜᱮ ᱢᱮᱱᱟᱜᱼᱟ᱾ ᱟᱨ ᱢᱤᱫᱴᱟᱝ ᱠᱟᱛᱷᱟ, ᱩᱥᱠᱟᱹᱣ ᱠᱟᱛᱷᱟ ᱡᱚᱠᱷᱚᱱ ᱨᱟᱠᱟᱵ ᱠᱟᱱᱟ, ᱤᱧ ᱦᱚᱸ ᱢᱤᱫᱴᱟᱝ ᱩᱥᱠᱟᱹᱣ ᱤᱧ ᱩᱥᱠᱟᱹᱣ ᱟᱠᱟᱱ ᱜᱮᱭᱟ᱾ ᱢᱤᱫ ᱢᱟᱨᱟᱝ ᱤᱧᱤᱡ ᱢᱟᱥᱴᱚᱨ ᱩᱫᱚᱭᱱᱟᱛᱷ ᱢᱟᱹᱡᱷᱤ ᱛᱟᱹᱠᱤᱱ ᱢᱟᱥᱴᱚᱨ ᱠᱤᱱ ᱛᱟᱦᱮᱸ ᱠᱟᱱᱟ ᱵᱤᱡᱮᱯᱤ ᱠᱚᱞᱮᱡᱽ ᱨᱮ᱾ ᱚᱸᱰᱮ ᱚᱱᱟ ᱟᱹᱠᱤᱱᱟᱜ ᱵᱩᱦᱤ, ᱢᱤᱫᱴᱟᱝ ᱥᱟᱶᱛᱟ ᱥᱟᱦᱴᱟ ᱵᱩᱦᱤ ᱯᱟᱲᱦᱟᱣ ᱠᱮᱜᱼᱟ ᱩᱱ ᱵᱮᱲᱟ᱾ 75 ᱥᱟᱞ, 1975 ᱥᱟᱞ ᱯᱟᱠᱷᱟᱯᱟᱠᱷᱤ ᱨᱮᱱᱟᱜ ᱠᱟᱛᱷᱟ᱾ ᱛᱚ ᱚᱸᱰᱮ ᱢᱤᱫᱴᱟᱝ ᱪᱳᱭᱛᱚᱱ ᱛᱩᱥᱤᱞᱫᱟᱨ ᱧᱩᱛᱩᱢ ᱛᱮ ᱥᱟᱛᱟᱢ ᱛᱟᱦᱮᱸ ᱠᱟᱱᱟ, ᱪᱳᱭᱛᱚᱱ ᱛᱩᱥᱤᱞᱫᱟᱨ᱾ ᱛᱚ ᱚᱱᱟ ᱫᱚ ᱪᱳᱭᱛᱚᱱ ᱛᱩᱥᱤᱞᱫᱟᱨ ᱫᱚ ᱩᱱᱤ ᱫᱚ ᱦᱟᱹᱱᱤ ᱥᱩᱵᱷᱟᱥ ᱪᱚᱱᱫᱨᱚ ᱵᱳᱥ ᱛᱤᱠᱤᱱ ᱠᱚᱱᱴᱮᱢᱯᱚᱨᱟᱨᱤ ᱚᱞᱚᱜ ᱠᱟᱱ ᱛᱟᱦᱮᱸ ᱠᱟᱱ ᱠᱚᱞᱮᱡᱤᱭᱮᱴ ᱥᱠᱩᱞ ᱨᱮ᱾ ᱩᱱᱤᱭᱟᱜ ᱠᱟᱛᱷᱟ, ᱩᱱᱤ ᱛᱩᱥᱤᱞᱫᱟᱨ ᱛᱟᱦᱮᱸ ᱠᱟᱱᱟ, ᱨᱟᱡᱽ ᱟᱢᱚᱞ ᱨᱮᱱᱟᱜ ᱠᱟᱛᱷᱟ᱾ ᱢᱚᱭᱩᱨᱵᱷᱚᱸᱡᱽ ᱢᱤᱫᱴᱟᱝ ᱡᱤᱞᱟ ᱫᱚ ᱵᱟᱭ ᱛᱟᱦᱮᱸ ᱠᱟᱱᱟ, ᱫᱤᱥᱚᱢ ᱛᱟᱦᱮᱸ ᱠᱟᱱᱟ᱾ ᱚᱸᱰᱮ ᱫᱚ ᱢᱚᱦᱟᱨᱟᱡᱟᱭ ᱥᱟᱥᱚᱱᱮᱫ ᱛᱟᱦᱮᱸᱫ᱾ ᱩᱱᱤ ᱪᱮᱫ ᱞᱮᱠᱟᱛᱮ ᱚᱱᱟ ᱱᱟᱦᱟᱜ ᱜᱟᱲ ᱢᱮᱲᱤ ᱥᱤᱠᱷᱟ ᱡᱟᱦᱟᱸ ᱞᱮᱠᱟᱭ ᱩᱥᱠᱟᱹᱣ ᱞᱮᱫ ᱠᱚᱣᱟ ᱤᱭᱟᱹᱛᱮ, ᱚᱱᱟᱛᱮ ᱱᱟᱦᱟᱜ ᱩᱱᱤ ᱠᱚ ᱮᱱᱛᱮ ᱠᱚ ᱫᱮᱥᱟᱱᱛᱚᱨ ᱠᱮᱫᱟ, ᱮᱠᱡᱟᱭᱤᱞ ᱠᱮᱫᱮᱭᱟ ᱠᱚ᱾ ᱩᱱᱤ ᱫᱚ ᱛᱟᱭᱚᱢ ᱵᱤᱫᱟᱹᱞ ᱫᱚ ᱫᱷᱟᱲ ᱫᱤᱥᱚᱢ ᱨᱤᱱᱤᱡ ᱢᱤᱫᱴᱟᱝ ᱫᱮᱣᱟᱱ ᱠᱟᱛᱮ ᱛᱟᱦᱮᱸᱭᱮᱱᱟ᱾ ᱚᱱᱟ ᱠᱟᱛᱷᱟ ᱠᱤᱱ ᱚᱞ ᱟᱠᱟᱫᱟ᱾ ᱛᱚ ᱚᱸᱰᱮ ᱮᱛᱚᱦᱚᱵ ᱨᱮ ᱚᱱᱟ ᱥᱟᱛᱟᱢ ᱨᱮᱠᱤᱱ ᱚᱞ ᱞᱮᱠᱟ ᱡᱮ ᱪᱟᱹᱭᱛᱟᱹᱱ ᱧᱩᱛᱩᱢ ᱫᱚ ᱥᱟᱱᱛᱟᱲ ᱡᱟᱹᱛᱤ ᱥᱟᱶᱛᱟ ᱨᱮᱫᱚ ᱟᱹᱰᱤ ᱥᱟᱹᱜᱩᱱ ᱧᱩᱛᱩᱢ᱾ ᱟᱪᱪᱷᱟ, ᱱᱚᱜᱼᱚ ᱱᱚᱣᱟ ᱜᱮ ᱱᱟᱦᱟᱜ ᱢᱤᱫᱴᱟᱝ ᱤᱧᱟᱹᱜ ᱫᱚ ᱢᱤᱫᱴᱟᱝ ᱟᱹᱰᱤ ᱜᱷᱩᱨ ᱜᱷᱩᱨ ᱵᱚᱦᱚᱜ ᱨᱮ ᱟᱹᱪᱩᱨ ᱮᱱᱟ᱾ ᱤᱧ ᱦᱚᱸ ᱵᱟᱹᱧ ᱵᱟᱲᱟᱭᱟ, ᱟᱞᱮ ᱛᱩᱨᱩᱭ ᱵᱚᱭᱦᱟ ᱟᱞᱮ, ᱤᱧ ᱡᱚᱛᱚ ᱠᱷᱚᱱ ᱦᱩᱰᱤᱧᱤᱡ ᱠᱟᱹᱱᱟᱹᱧ᱾ ᱤᱧ ᱫᱚ ᱚᱠᱟ ᱯᱟᱦᱴᱟ ᱨᱤᱧ ᱧᱩᱛᱩᱢ ᱤᱧ ᱧᱟᱢ ᱟᱠᱟᱫ ᱚᱱᱟ ᱵᱟᱹᱧ ᱵᱟᱲᱟᱭ ᱟᱠᱟᱫ, ᱠᱤᱱᱛᱩ ᱪᱟᱹᱭᱛᱟᱹᱱ ᱧᱩᱛᱩᱢ ᱟᱠᱟᱱᱟ᱾ ᱟᱨ ᱚᱱᱟ ᱵᱳᱭ ᱨᱤᱧ ᱯᱟᱲᱦᱟᱣ ᱟᱠᱟᱫ ᱡᱮ ᱪᱟᱹᱭᱛᱟᱹᱱ ᱧᱩᱛᱩᱢ ᱫᱚ ᱟᱹᱰᱤ ᱥᱟᱹᱜᱩᱱ ᱧᱩᱛᱩᱢ᱾ ᱮ ᱵᱟᱵᱟ, ᱚᱠᱟ ᱞᱮᱠᱟᱛᱮ ᱥᱟᱹᱜᱩᱱ? ᱤᱧᱟᱹᱜ, ᱤᱧ ᱢᱤᱫᱴᱟᱝ ᱠᱟᱹᱢᱤ ᱠᱚ ᱚᱥᱟᱹᱜᱩᱱ ᱚᱠᱟ ᱞᱮᱠᱟ ᱵᱟᱝ ᱦᱩᱭᱩᱜᱼᱟ, ᱚᱱᱟ ᱚᱸᱰᱮ ᱠᱷᱚᱱ ᱜᱤᱧ ᱵᱚᱦᱚᱜ᱾ ᱪᱮᱫ ᱦᱚᱸ ᱵᱟᱝ, ᱚᱞ ᱯᱟᱲᱦᱟᱣ ᱢᱟ ᱦᱩᱭᱮᱱ ᱜᱮᱭᱟ, ᱵᱮᱥ ᱜᱮ ᱜᱟᱱ ᱮᱱ ᱜᱮᱭᱟ, ᱢᱟᱥᱴᱚᱨ ᱨᱮ ᱠᱚᱞᱮᱡᱽ ᱠᱚᱨᱮ ᱮᱢᱟᱱ ᱛᱮᱢᱟᱱ, ᱢᱮᱱᱠᱷᱟᱱ ᱫᱚ ᱱᱚᱣᱟ ᱚᱞ ᱛᱚᱞ ᱢᱚᱦᱰᱟ ᱨᱮ ᱠᱟᱹᱴᱤᱡ ᱢᱤᱥᱛᱨᱤ ᱚᱠᱟ ᱞᱮᱠᱟ ᱪᱚᱝ ᱢᱤᱫᱴᱟᱝ ᱮᱱᱛᱮ ᱵᱷᱤᱛᱨᱤ ᱨᱮ ᱛᱟᱦᱮᱸ ᱠᱟᱱᱟ ᱪᱮ ᱵᱟᱠᱷᱟᱱ ᱡᱟᱦᱟᱱᱟᱜ ᱜᱮ ᱩᱥᱠᱟᱹᱣ ᱦᱩᱭᱮᱱᱟ᱾ ᱵᱤᱨ ᱵᱩᱨᱩ ᱜᱟᱡᱟᱲ ᱠᱚᱨᱮ ᱵᱩᱜᱤ ᱛᱟᱨᱟ ᱥᱮᱨᱮᱧ ᱠᱚᱞᱮ ᱯᱟᱲᱦᱟᱣ ᱵᱟᱲᱟ ᱠᱟᱫᱟ, ᱞᱟᱜᱽᱬᱮ ᱮᱱᱮᱡ ᱵᱩᱜᱤ ᱛᱟᱨᱟ ᱩᱛᱟᱹᱨ ᱛᱮᱞᱮ ᱪᱟᱞᱟᱜ ᱥᱮᱨᱮᱧ᱾ ᱮᱱᱠᱷᱟᱱ ᱥᱚᱸᱜᱮ ᱥᱚᱸᱜᱮ ᱯᱟᱲᱦᱟᱣ ᱜᱚᱫ ᱢᱮ, ᱨᱟᱦᱟ ᱜᱚᱫ ᱢᱮ, ᱥᱮᱨᱮᱧ ᱜᱚᱫ ᱢᱮ, ᱫᱤᱱ ᱜᱮ ᱱᱟᱣᱟ ᱱᱟᱣᱟ ᱥᱮᱨᱮᱧ, ᱱᱚᱝᱠᱟ ᱱᱚᱝᱠᱟ ᱛᱮ ᱪᱟᱞᱟᱣ ᱮᱱᱟ᱾ ᱟᱫᱚ ᱚᱸᱰᱮ ᱠᱷᱚᱱ ᱜᱮ ᱚᱞ ᱛᱚᱞ ᱠᱟᱹᱢᱤ ᱠᱚᱫᱚ ᱪᱟᱞᱟᱣ ᱮᱱᱟ᱾ ᱟᱨ ᱱᱚᱜᱼᱚᱭ ᱱᱟᱦᱟᱜ ᱱᱤᱛ ᱫᱷᱟᱹᱨᱤᱡ ᱦᱚᱸ ᱪᱟᱞᱟᱜ ᱠᱟᱱ ᱜᱮᱭᱟ, ᱟᱨᱦᱚᱸ ᱪᱟᱹᱞᱩᱜ ᱠᱟᱱ ᱜᱮᱭᱟ᱾ ᱦᱚᱞᱟ ᱡᱟᱦᱟᱸ ᱥᱤᱨᱯᱟᱹ ᱠᱚ ᱵᱚᱱ, ᱥᱤᱨᱯᱟᱹ ᱱᱟᱦᱟᱜ ᱤᱧ ᱠᱚ ᱢᱤᱫᱴᱟᱝ ᱠᱚ ᱥᱤᱨᱯᱟᱹ ᱢᱟᱱ ᱠᱤᱫᱤᱧᱟ, ᱚᱱᱟ ᱵᱩᱦᱤ ᱫᱚ ᱦᱩᱭᱩᱜ ᱠᱟᱱᱟ ᱵᱩᱨᱩ ᱵᱩᱨᱩ᱾ ᱵᱩᱨᱩ ᱦᱚᱸ, ᱵᱩᱨᱩ ᱵᱩᱨᱩ, ᱱᱚᱣᱟ ᱫᱚ ᱢᱤᱫᱴᱟᱝ ᱵᱟᱨ ᱞᱮᱠᱟᱱ ᱚᱨᱛᱷᱚ ᱵᱩᱡᱷᱟᱹᱜᱼᱟ᱾ ᱵᱩᱨᱩ ᱵᱩᱨᱩ ᱢᱮᱱᱠᱷᱟᱱ ᱵᱩᱨᱩ ᱵᱩᱨᱩ ᱢᱟᱱᱮ ᱯᱮᱨᱮᱡ, ᱚᱱᱟ ᱟᱹᱰᱤ ᱜᱷᱟᱹᱲᱤᱡ ᱠᱚ ᱞᱟᱹᱭᱟ᱾ ᱵᱩᱨᱩ ᱵᱩᱨᱩ ᱫᱚ ᱵᱟᱝᱟ, ᱟᱹᱰᱤ ᱜᱟᱱ ᱵᱩᱨᱩ, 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 ᱟᱹᱰᱤ ᱜᱟᱱ ᱵᱩᱨᱩ ᱥᱟᱸᱜᱷᱟᱨ ᱠᱟᱛᱮ ᱠᱟᱹᱦᱱᱤ ᱚᱞ ᱟᱠᱟᱫ᱾ ᱟᱹᱰᱤ ᱜᱟᱱ ᱵᱩᱨᱩ ᱨᱮᱭᱟᱜ ᱫᱚᱨᱥᱚᱱ, ᱧᱮᱞ ᱮᱢᱟᱱ ᱛᱮᱢᱟᱱ ᱨᱮᱭᱟᱜ ᱛᱟᱠ ᱤᱧ ᱧᱟᱢ ᱠᱮᱭᱟ, ᱤᱵᱷᱤᱱ ᱫᱚᱞᱢᱟ ᱵᱩᱨᱩ, ᱟᱨᱟᱜ ᱵᱩᱨᱩ, ᱚᱱᱠᱟᱛᱮ ᱦᱟᱱᱮ ᱞᱩᱜᱩ ᱵᱩᱨᱩ ᱜᱷᱟᱱᱴᱟ ᱵᱟᱲᱮ, ᱚᱱᱠᱟᱛᱮ ᱦᱟᱱᱮ ᱦᱮᱢᱟᱞ ᱵᱩᱨᱩ ᱠᱚ ᱥᱮᱫ ᱦᱚᱸ ᱜᱚᱴᱟᱧ ᱫᱟᱬᱟ ᱞᱮᱜᱼᱟ᱾ ᱤᱱᱟᱹ ᱧᱮᱞ ᱥᱩᱢᱩᱝ ᱦᱚᱸ ᱵᱟᱝᱟ, ᱚᱱᱟ ᱛᱟᱭᱚᱢ ᱫᱟᱨᱟᱢ ᱚᱱᱟ ᱥᱟᱛᱟᱢ ᱢᱮᱱᱟᱜ ᱜᱮᱭᱟ ᱱᱟᱦᱟᱜ, ᱚᱱᱟ ᱡᱚᱠᱷᱟᱧ ᱨᱚᱲᱟ ᱡᱮ ᱚᱱᱟ ᱵᱩᱨᱩ ᱥᱟᱞᱟᱜ ᱡᱚᱲᱟᱣ ᱟᱠᱟᱱ ᱠᱟᱛᱷᱟ, ᱵᱚᱸᱜᱟ ᱵᱩᱨᱩ ᱠᱚᱣᱟᱜ ᱠᱟᱛᱷᱟ, ᱪᱮᱫ ᱠᱚ ᱥᱟᱹᱨᱤ ᱥᱟᱹᱠᱷᱤᱭᱟᱹᱛ ᱟᱠᱟᱫ ᱠᱚᱣᱟ ᱚᱠᱚᱭ ᱠᱚ ᱛᱤᱱ ᱵᱮᱲᱟ ᱨᱮ, ᱚᱱᱟ ᱠᱟᱛᱷᱟ ᱠᱚᱦᱚᱸ ᱯᱟᱱᱛᱮ ᱧᱟᱢ ᱠᱟᱛᱮ ᱚᱞ ᱦᱩᱭᱩᱜᱼᱟ᱾ ᱡᱟᱦᱳᱠ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱚᱱᱟ ᱵᱩᱦᱤ ᱥᱚᱨᱮᱥ ᱠᱚ ᱵᱩᱡᱷᱟᱹᱣ ᱠᱮᱫ ᱛᱮ ᱢᱤᱫᱴᱟᱝ ᱥᱟᱸᱜᱷᱟᱨ ᱡᱮᱱᱨᱮ ᱨᱮᱱᱟᱜ ᱠᱟᱛᱮ ᱠᱚ ᱦᱤᱥᱟᱹᱵ ᱠᱟᱛᱮ ᱠᱚ ᱥᱤᱨᱯᱟᱹ ᱠᱚ ᱮᱢᱟᱫᱤᱧᱟ᱾ ᱟᱹᱰᱤ ᱛᱮᱫ ᱩᱱᱠᱩᱣᱟᱜ ᱜᱩᱱ ᱢᱟᱱᱟᱣ ᱠᱚᱣᱟᱧ, ᱩᱱᱠᱩ ᱦᱚᱸᱧ ᱢᱟᱱᱟᱣ ᱠᱚᱣᱟ, ᱟᱹᱰᱤ ᱛᱮᱫ ᱜᱮᱧ ᱥᱟᱨᱦᱟᱣ ᱠᱚᱣᱟ᱾ ᱟᱫᱚ ᱱᱚᱜᱼᱚᱭ ᱜᱮ ᱠᱟᱛᱷᱟ ᱫᱚ ᱤᱧᱟᱹᱜ ᱚᱱᱟ ᱚᱱᱚᱞᱤᱭᱟᱹ ᱨᱮᱭᱟᱜ ᱛᱮᱱᱟᱜ ᱥᱟᱸᱜᱷᱟᱨ ᱫᱚ, ᱢᱟᱱᱮ ᱚᱞ ᱨᱮᱭᱟᱜ ᱥᱟᱸᱜᱷᱟᱨ ᱫᱚ ᱥᱟᱶᱛᱮ ᱪᱟᱞᱟᱜ ᱠᱟᱱ ᱜᱮᱭᱟ᱾ ᱡᱤᱣᱤ ᱦᱚᱲᱢᱚ ᱦᱚᱸ ᱤᱱᱟᱹᱜ ᱠᱮᱴᱮᱡ ᱜᱤᱧ ᱵᱩᱡᱷᱟᱹᱣᱮᱫ ᱜᱮᱭᱟ᱾ ᱯᱟᱞᱮ ᱟᱨᱦᱚᱸ ᱛᱤᱱᱟᱹᱜ ᱪᱚ ᱪᱮᱫ ᱠᱚ ᱠᱟᱹᱢᱤ ᱠᱚ ᱢᱮᱱᱟᱜᱼᱟ ᱢᱮᱱᱛᱮ ᱯᱟᱞᱮ ᱡᱟᱦᱳᱠ ᱪᱟᱸᱫᱚ ᱵᱚᱸᱜᱟ ᱥᱮ ᱟᱨ ᱵᱟᱠᱷᱟᱱ ᱜᱩᱨᱩ ᱜᱚᱢᱠᱮ ᱠᱚ, ᱱᱩᱠᱩ ᱢᱟᱨᱟᱝ ᱢᱟᱨᱟᱝ ᱡᱟᱦᱟᱸᱭ ᱠᱚ ᱟᱵᱚ ᱢᱤᱫᱴᱟᱝ ᱢᱚᱦᱟᱯᱩᱨᱩᱥ ᱠᱚᱠᱚ ᱦᱚᱨ ᱠᱚ ᱩᱫᱩᱜ ᱟᱠᱟᱫ, ᱚᱱᱟ ᱦᱚᱨ ᱰᱟᱦᱟᱨ ᱛᱮᱜᱮ ᱟᱞᱮᱭᱟᱜ ᱫᱚ ᱦᱚᱨ ᱰᱟᱦᱟᱨ ᱫᱚ᱾ ᱡᱟᱭᱦᱳᱠ, ᱢᱤᱫ ᱵᱟᱨ ᱯᱚᱫ ᱤᱧᱟᱹᱜ ᱠᱟᱛᱷᱟ ᱫᱚᱦᱚ ᱨᱮᱭᱟᱜ ᱫᱟᱣ ᱱᱚᱰᱮ ᱧᱟᱢ ᱮᱱᱟ, ᱨᱟᱹᱥᱠᱟᱹᱭᱮᱱᱟᱹᱧ᱾ ᱟᱨ ᱛᱟᱨᱯᱚᱨᱮ ᱱᱚᱣᱟ ᱫᱚ ᱢᱤᱫᱴᱟᱝ ᱞᱮᱠ ᱠᱟᱱ ᱜᱮᱭᱟ, ᱢᱤᱫᱴᱟᱝ ᱚᱞ ᱟᱞᱮ ᱵᱟᱠᱷᱟᱱ ᱚᱞᱮᱭᱟ ᱠᱚ, ᱩᱱᱤ ᱥᱤᱨᱯᱟᱹ ᱮᱢᱟᱭᱟ, ᱢᱤᱫ ᱵᱟᱨ ᱯᱚᱫ ᱦᱚᱸ ᱵᱟᱢ ᱟᱸᱡᱚᱢᱟ, ᱮᱱᱠᱷᱟᱱ ᱫᱚ ᱚᱱᱟ ᱫᱚ ᱟᱨᱦᱚᱸ ᱠᱟᱹᱴᱤᱡ ᱢᱟᱱᱮ ᱚᱱᱟ ᱢᱤᱫ ᱵᱟᱠᱚ ᱤᱝᱞᱤᱥ ᱛᱮᱠᱚ ᱢᱮᱱᱟ, "Giving good name a dog and hanging" ᱞᱮᱠᱟ ᱫᱷᱟᱨᱟ ᱵᱩᱡᱷᱟᱹᱜ ᱠᱟᱱᱟ᱾ ᱟᱫᱚ ᱵᱟᱝᱟ, ᱚᱱᱠᱟ ᱫᱚ ᱵᱟᱝᱟ, ᱱᱚᱣᱟ ᱫᱚ ᱟᱹᱰᱤ ᱱᱟᱯᱟᱭ ᱜᱮ ᱢᱤᱫᱴᱟᱝ ᱨᱟᱭᱨᱤᱛ ᱮᱦᱚᱵ ᱟᱠᱟᱱᱟ᱾ ᱢᱟ ᱱᱚᱣᱟ ᱠᱚᱫᱚ ᱤᱭᱟᱹ ᱜᱮ, ᱤᱧᱟᱹᱜ ᱠᱟᱛᱷᱟ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱟᱹᱰᱤ ᱟᱹᱰᱤ ᱥᱟᱨᱦᱟᱣ, ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱪᱮᱛᱚᱱ ᱯᱨᱚᱥᱟᱫᱽ ᱢᱟᱹᱡᱷᱤ᱾ ᱟᱡᱟᱜ ᱢᱚᱪᱟ ᱠᱷᱚᱱ ᱟᱡᱟᱜ ᱮᱠᱥᱯᱤᱨᱤᱭᱮᱱᱥ ᱠᱟᱛᱷᱟᱭ, ᱥᱟᱶᱦᱮᱫ ᱥᱟᱸᱜᱷᱟᱨ ᱠᱟᱛᱷᱟᱭ ᱞᱟᱹᱭ ᱟᱸᱡᱚᱢᱟᱫ ᱵᱚᱱᱟ᱾ ᱟᱹᱰᱤ ᱱᱟᱯᱟᱭ᱾ ᱚᱱᱚᱞᱤᱭᱟᱹ ᱜᱟᱶᱛᱟ ᱫᱚ ᱱᱚᱝᱠᱟᱱ ᱯᱩᱛᱷᱤ ᱠᱚ, ᱥᱴᱮᱱᱰᱟᱨᱰ ᱯᱩᱛᱷᱤ ᱠᱚ ᱥᱤᱨᱯᱟᱹ ᱮᱢᱚᱜ ᱨᱮᱱᱟᱜ ᱮ ᱮᱦᱚᱵ ᱟᱠᱟᱫ ᱪᱮ ᱪᱚᱞᱚᱱ ᱟᱠᱟᱫ ᱟᱭ᱾ ᱟᱫᱚ ᱟᱹᱰᱤ ᱫᱷᱟᱣ ᱧᱮᱞᱚᱜ ᱠᱟᱱᱟ, ᱚᱱᱟ ᱯᱩᱛᱷᱤ ᱠᱚᱫᱚ ᱥᱟᱦᱤᱛᱛᱚ ᱮᱠᱟᱰᱮᱢᱤ ᱨᱮᱦᱚᱸ ᱥᱤᱨᱯᱟᱹᱭ ᱧᱟᱢ ᱟᱠᱟᱫᱼᱟ᱾ ᱟᱨ ᱤᱧ ᱟᱥᱚᱜᱼᱟ, ᱪᱮᱛᱚᱱ ᱯᱨᱚᱥᱟᱫᱽ ᱢᱟᱹᱡᱷᱤᱭᱟᱜ ᱦᱚᱭᱛᱳ ᱱᱚᱣᱟ ᱵᱩᱨᱩ ᱵᱩᱨᱩ ᱴᱨᱟᱵᱷᱮᱞᱚᱜ ᱵᱷᱨᱚᱢᱚᱱ ᱥᱟᱦᱤᱛᱛᱚ ᱮᱠᱟᱰᱮᱢᱤ ᱨᱮᱱᱟᱜ ᱥᱤᱨᱯᱟᱹᱭ ᱧᱟᱢᱟ, ᱚᱱᱟ ᱫᱚ ᱤᱧᱟᱹᱜ ᱢᱚᱛ ᱠᱟᱱᱟ ᱟᱨᱠᱤ᱾ ᱡᱟᱠ, ᱟᱹᱰᱤ ᱟᱹᱰᱤ ᱥᱟᱨᱦᱟᱣ ᱪᱮᱛᱚᱱ ᱯᱨᱚᱥᱟᱫᱽ ᱢᱟᱹᱡᱷᱤ᱾ ᱟᱨ ᱱᱤᱛᱚᱜ ᱫᱚᱧ ᱦᱚᱦᱚᱣᱟᱭ ᱠᱟᱱᱟ ᱢᱟᱱᱚᱛᱟᱱ ᱱᱤᱵᱟᱹᱭ ᱥᱚᱨᱮᱱ, ᱡᱟᱦᱟᱸᱭ ᱫᱚ ᱥᱟᱹᱫᱷᱩ ᱨᱟᱢᱪᱟᱸᱫᱽ ᱢᱩᱨᱢᱩ ᱮᱣᱟᱨᱰ ᱛᱮᱵᱚᱱ ᱥᱟᱨᱦᱟᱣ ᱟᱠᱟᱫᱮᱭᱟ᱾ ᱟᱡᱟᱜ ᱮᱠᱥᱯᱤᱨᱤᱭᱮᱱᱥ ᱠᱟᱛᱷᱟ 5-6 ᱢᱤᱱᱤᱴ ᱨᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱱᱤᱢᱟᱹᱭ ᱥᱚᱨᱮᱱ᱾ ᱟᱪᱪᱷᱟ, ᱱᱤᱢᱟᱹᱭ ᱥᱚᱨᱮᱱ ᱵᱟᱭ ᱦᱮᱡ ᱟᱠᱟᱱᱟ᱾ ᱚᱱᱟ ᱛᱟᱭᱚᱢ ᱤᱧ ᱫᱮᱞᱟᱣᱟᱭ ᱠᱟᱱᱟ ᱵᱟᱵᱩᱞᱟᱞ ᱢᱩᱨᱢᱩ ᱟᱹᱫᱤᱵᱟᱹᱥᱤ ᱥᱤᱨᱯᱟᱹ ᱛᱮ ᱢᱟᱱᱚᱛ ᱟᱠᱟᱱ ᱢᱟᱱᱚᱛᱟᱱ ᱥᱩᱵᱨᱚᱛ ᱵᱟᱥᱠᱮ᱾ ᱛᱮᱦᱮᱧᱟᱜ ᱱᱚᱣᱟ ᱫᱚᱥᱟᱨ ᱚᱱᱚᱲᱦᱤᱭᱟᱹ, ᱟᱸᱡᱚᱢᱤᱭᱟᱹ, ᱥᱟᱶᱦᱮᱫ ᱫᱚᱨᱚᱫᱤᱭᱟᱹ ᱥᱟᱱᱟᱢ ᱠᱚ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱪᱟᱞ ᱠᱟᱛᱮ ᱤᱧᱟᱹᱜ ᱟᱹᱱᱟᱹᱭᱠᱟᱹᱣ ᱵᱟᱠᱷᱨᱟ ᱟᱹᱰᱤ ᱠᱷᱟᱴᱚ ᱢᱟᱪᱷᱟᱛᱮ ᱟᱸᱡᱚᱢ ᱟᱵᱚᱱ ᱠᱟᱱᱟ᱾ ᱤᱧᱟᱹᱜ ᱥᱟᱶᱦᱮᱫ ᱪᱟᱨᱪᱟ ᱨᱮᱭᱟᱜ ᱮᱦᱚᱵ ᱫᱚ 1990 ᱥᱟᱞ ᱠᱷᱚᱱ᱾ ᱟᱫᱚ ᱠᱷᱟᱱ ᱡᱩᱫᱤ ᱱᱚᱰᱮ ᱠᱟᱛᱷᱟ ᱞᱮᱠᱟᱛᱮ ᱞᱟᱹᱭᱚᱜᱼᱟ ᱡᱮ ᱱᱚᱣᱟ ᱥᱟᱶᱦᱮᱫ ᱟᱠᱷᱲᱟ ᱨᱮ ᱪᱮᱫ ᱞᱮᱠᱟᱨᱤᱧ ᱰᱮᱰᱮᱭᱮᱱᱟ ᱥᱮ ᱪᱮᱫ ᱞᱮᱠᱟᱨᱮ ᱢᱚᱱᱮᱭ ᱚᱨ ᱠᱮᱫ ᱛᱤᱧᱟᱹ, ᱚᱱᱟ ᱞᱮᱠᱟᱛᱮ ᱱᱤᱭᱟᱹᱧ ᱞᱟᱹᱭᱟ, ᱤᱧᱟᱹᱜ ᱡᱟᱦᱟᱸ ᱨᱮ ᱚᱲᱟᱜ, ᱢᱮᱱᱫᱚ ᱯᱩᱨᱩᱞᱤᱭᱟᱹ ᱡᱮᱞᱟ ᱨᱮᱭᱟᱜ ᱟᱞᱮ ᱫᱚ ᱢᱟᱱᱵᱟᱡᱟᱨ 2 ᱱᱚᱢᱵᱚᱨ, ᱡᱟᱦᱟᱸ ᱫᱚ ᱢᱤᱫ ᱠᱟᱛᱷᱟ ᱛᱮᱞᱮ ᱢᱮᱱᱟ ᱠᱚᱵᱤ ᱠᱤᱥᱠᱩᱣᱟᱜ ᱴᱚᱴᱷᱟ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱲᱟᱜ ᱠᱷᱚᱱ ᱫᱚ ᱥᱮ ᱩᱱᱠᱩᱣᱟᱜ ᱟᱛᱳ ᱠᱷᱚᱱ ᱫᱚ ᱟᱞᱮ ᱫᱚ ᱟᱹᱰᱤ ᱜᱮ ᱥᱩᱨ᱾ ᱠᱚᱵᱤ ᱥᱟᱨᱚᱫᱟ ᱯᱨᱚᱥᱟᱫᱽ ᱠᱤᱥᱠᱩ ᱟᱭᱟᱜ ᱥᱟᱶᱦᱮᱫ ᱪᱟᱨᱪᱟ ᱛᱟᱞᱟᱛᱮ ᱚᱱᱟ ᱴᱚᱴᱷᱟ ᱨᱮᱱ ᱦᱚᱲ ᱱᱩᱱᱟᱹᱜ ᱜᱮᱠᱚ ᱩᱢᱡᱷᱟᱹᱣ ᱞᱮᱱᱟ, ᱟᱭᱟᱜ ᱚᱞ ᱵᱮᱞ ᱛᱟᱞᱟᱛᱮ ᱱᱩᱱᱟᱹᱜ ᱜᱮ ᱩᱫᱽᱜᱟᱹᱣ ᱞᱮᱫ ᱠᱚᱣᱟ᱾ ᱮᱠᱮᱱ ᱡᱟᱦᱟᱸᱭ ᱥᱟᱶᱦᱮᱫ ᱠᱚ ᱱᱤᱛᱚᱜ ᱞᱮ ᱪᱟᱨᱪᱟᱭᱮᱫ ᱠᱟᱱ ᱱᱚᱝᱠᱟᱱ ᱦᱚᱲ ᱫᱚ ᱵᱟᱝᱟ, ᱚᱱᱟ ᱴᱚᱴᱷᱟ ᱨᱮᱱ ᱥᱟᱫᱷᱟᱨᱚᱱ ᱦᱚᱲ ᱦᱚᱸ, ᱡᱟᱦᱟᱸᱭ ᱫᱚ ᱦᱚᱭᱛᱳ ᱚᱞᱚᱜ ᱯᱟᱲᱦᱟᱣ ᱵᱟᱠᱚ ᱵᱟᱲᱟᱭᱟ, ᱚᱱᱠᱟᱱ ᱦᱚᱲ ᱠᱚᱦᱚᱸ ᱱᱤᱛ ᱦᱚᱸ ᱩᱱᱠᱩᱣᱟᱜ ᱢᱚᱪᱟᱨᱮ ᱠᱚᱵᱤᱭᱟᱜ ᱚᱱᱚᱬᱦᱮ ᱠᱚ, ᱥᱮᱨᱮᱧ ᱠᱚ ᱱᱤᱛ ᱦᱚᱸ ᱛᱟᱨᱠᱚᱜᱼᱟ᱾ ᱟᱭᱟᱜ ᱜᱤᱫᱽᱨᱟᱹ ᱵᱟᱣᱞᱤ ᱠᱚ, ᱱᱚᱣᱟ ᱫᱚ ᱠᱚᱵᱤ ᱛᱟᱦᱮᱱ ᱵᱷᱳᱨ ᱠᱷᱚᱱ ᱜᱮ ᱟᱞᱮ ᱦᱚᱸ ᱢᱤᱫ ᱜᱤᱫᱟᱹᱨ ᱠᱷᱚᱱ ᱞᱮ ᱟᱸᱡᱚᱢ ᱟᱹᱜᱩᱭᱮᱫᱟ, ᱚᱱᱟ ᱠᱚ ᱱᱤᱛ ᱦᱚᱸ ᱟᱸᱡᱚᱢᱚᱜ ᱠᱟᱱᱟ᱾ ᱟᱫᱚ ᱱᱚᱜᱼᱚᱭ ᱡᱮ ᱱᱚᱝᱠᱟ ᱟᱸᱡᱚᱢ ᱟᱸᱡᱚᱢ ᱛᱮ ᱱᱩᱱᱟᱹᱜ ᱢᱚᱡᱽ ᱥᱮᱨᱮᱧ ᱠᱚ, ᱚᱱᱚᱬᱦᱮ ᱠᱚ, ᱟᱭᱟᱜ ᱠᱟᱛᱷᱟ ᱠᱚ, ᱱᱚᱣᱟ ᱟᱸᱡᱚᱢ ᱟᱸᱡᱚᱢ ᱛᱮ ᱟᱡ ᱟᱡ ᱛᱮᱜᱮ ᱚᱠᱟ ᱞᱮᱠᱟ ᱪᱚᱝ ᱥᱟᱶᱦᱮᱫ ᱪᱟᱨᱪᱟ ᱨᱮᱭᱟᱜ ᱢᱤᱫᱴᱟᱝ ᱩᱫᱽᱜᱟᱹᱣ ᱤᱧ ᱦᱚᱸᱧ ᱧᱟᱢ ᱞᱮᱫᱟ ᱟᱨ ᱠᱚ ᱞᱮᱠᱟ᱾ ᱚᱱᱟ ᱞᱮᱠᱟ ᱛᱮᱜᱮ ᱤᱧᱟᱹᱜ ᱯᱳᱭᱞᱳ ᱚᱱᱚᱬᱦᱮ ᱴᱩᱣᱟᱹᱨ ᱥᱠᱩᱞ ᱨᱮ ᱯᱟᱲᱦᱟᱜ ᱚᱠᱛᱚ ᱜᱮ 1990 ᱥᱟᱞ ᱨᱮ ᱯᱳᱭᱞᱳ ᱩᱪᱷᱟᱹᱱ ᱞᱮᱱᱟ᱾ ᱚᱱᱟ ᱵᱮᱜᱚᱨ ᱦᱚᱸ 90 ᱥᱟᱞ ᱨᱮ ᱠᱟᱛᱷᱟᱧ ᱞᱟᱹᱭᱮᱜᱼᱟ, ᱡᱟᱦᱟᱸ ᱚᱠᱛᱚ ᱚᱱᱟ ᱴᱚᱴᱷᱟ ᱨᱮ ᱢᱤᱫ ᱠᱤᱛᱟᱹ ᱜᱟᱭᱟᱱ ᱦᱮᱯᱨᱟᱣ ᱨᱮᱭᱟᱜ ᱟᱹᱰᱤ ᱡᱟᱹᱥᱛᱤ ᱜᱮ ᱪᱚᱞ ᱛᱟᱦᱮᱸ ᱠᱟᱱᱟ᱾ ᱚᱱᱟ ᱞᱮᱠᱟᱛᱮ ᱵᱟᱝ ᱩᱪᱷᱟᱹᱱ ᱠᱟᱱ ᱨᱮᱦᱚᱸ ᱤᱧᱟᱹᱜ ᱢᱤᱫ ᱠᱤᱛᱟᱹ ᱜᱟᱭᱟᱱ ᱠᱚ ᱢᱤᱫ ᱚᱠᱛᱚ ᱵᱟᱹᱭᱨᱤ, ᱯᱳᱭᱞᱳ ᱫᱩᱞᱟᱹᱲ ᱜᱮ ᱥᱚᱨᱮᱥᱟ, ᱠᱟᱹᱲᱢᱤ, ᱥᱮᱸᱜᱮᱞ, ᱢᱟᱨᱥᱟᱞ, ᱱᱚᱝᱠᱟᱱᱟᱜ ᱢᱤᱫ ᱠᱤᱛᱟᱹ ᱜᱟᱭᱟᱱ ᱠᱚ ᱚᱞ ᱞᱮᱫᱟᱹᱧ᱾ ᱟᱭᱢᱟ ᱴᱚᱴᱷᱟ ᱨᱮᱞᱮ ᱩᱫᱮᱞ ᱞᱮᱫᱼᱟ, ᱤᱧ ᱦᱚᱸᱧ ᱚᱵᱷᱤᱱᱚᱭᱮᱫ ᱛᱟᱦᱮᱸᱫ, ᱦᱟᱸᱰᱮ ᱱᱟᱰᱮ ᱞᱮ ᱪᱟᱞᱟᱜ ᱠᱟᱱ ᱛᱟᱦᱮᱸᱫ᱾ ᱱᱚᱝᱠᱟ ᱛᱮᱜᱮ ᱥᱟᱶᱦᱮᱫ ᱪᱟᱨᱪᱟ ᱨᱮᱭᱟᱜ ᱤᱧᱟᱹᱜ ᱦᱚᱨ ᱫᱚ ᱯᱟᱞᱮᱱ ᱟᱨᱚ ᱚᱥᱟᱨ ᱤᱫᱤ ᱠᱮᱜᱼᱟ᱾ ᱤᱱᱟᱹ ᱛᱟᱭᱚᱢ ᱠᱟᱹᱦᱱᱤ ᱠᱚ, ᱚᱱᱚᱬᱦᱮ ᱠᱚ, ᱱᱟᱱᱟ ᱦᱩᱱᱟᱹᱨ ᱯᱟᱛᱷᱟᱢ ᱠᱚᱨᱮ ᱚᱞᱚᱜ ᱤᱧ ᱫᱷᱩᱨᱟᱹᱣ ᱮᱱᱟ᱾ ᱢᱤᱫ ᱚᱠᱛᱚ ᱥᱠᱩᱞ ᱢᱮᱜᱟᱡᱤᱱ ᱢᱟ ᱦᱮᱸ ᱜᱮ, ᱠᱚᱞᱮᱡᱽ ᱢᱮᱜᱟᱡᱤᱱ ᱠᱚᱨᱮ ᱦᱚᱸ ᱤᱧ ᱡᱟᱦᱟᱸ ᱨᱤᱧ ᱯᱟᱲᱦᱟᱜ ᱠᱟᱱ ᱛᱟᱦᱮᱸᱫ, ᱩᱱ ᱚᱠᱛᱚ ᱤᱝᱞᱤᱥ ᱛᱮᱦᱚᱸᱧ ᱚᱞᱮᱫ ᱛᱟᱦᱮᱸᱫ ᱚᱱᱟᱨᱮ, ᱥᱠᱩᱞ ᱢᱮᱜᱟᱡᱤᱱ ᱠᱚᱨᱮ᱾ ᱱᱚᱝᱠᱟ ᱠᱟᱛᱮ ᱜᱮ ᱥᱟᱶᱦᱮᱫ ᱪᱟᱨᱪᱟᱣ ᱫᱚᱧ ᱞᱟᱦᱟ ᱤᱫᱤ ᱞᱮᱱᱟ᱾ ᱟᱫᱚ ᱡᱟᱜᱮ ᱦᱚᱞᱟ ᱤᱧᱟᱹᱜ ᱡᱟᱦᱟᱸ ᱛᱮᱨᱫᱮᱡ ᱦᱩᱰᱤᱧ ᱠᱟᱹᱦᱱᱤ ᱯᱩᱛᱷᱤ, ᱱᱚᱣᱟ ᱦᱚᱛᱮᱡ ᱛᱮ ᱡᱟᱦᱟᱸ ᱥᱟᱨᱦᱟᱣ ᱤᱧ ᱪᱟᱞ ᱠᱮᱜᱼᱟ, ᱱᱚᱣᱟ ᱦᱚᱛᱮᱡ ᱛᱮ ᱪᱟᱞ ᱟᱹᱫᱤᱧᱟ ᱠᱚ, ᱱᱚᱣᱟ ᱦᱚᱛᱮᱡ ᱛᱮ ᱟᱭᱥᱣᱟ ᱟᱹᱰᱤ ᱜᱮ ᱥᱟᱨᱦᱟᱣ ᱤᱧ ᱪᱟᱞᱟᱭᱟ᱾ ᱛᱚᱵᱮ ᱟᱭᱥᱣᱟ ᱫᱚᱧ ᱢᱮᱱᱟ, ᱤᱧ ᱫᱚ ᱟᱭᱥᱣᱟ ᱫᱚ ᱦᱩᱭᱩᱜ ᱠᱟᱱᱟ ᱤᱧ ᱴᱷᱮᱱ ᱫᱚ ᱵᱟᱲᱮ ᱦᱮᱢᱟᱞ ᱞᱮᱠᱟ᱾ ᱵᱟᱲᱮ ᱦᱮᱢᱟᱞ ᱥᱮ ᱵᱟᱲᱮ ᱫᱟᱨᱮ ᱩᱢᱩᱞ ᱛᱟᱞᱟᱨᱮ, ᱚᱱᱟ ᱞᱟᱛᱟᱨ ᱨᱮ ᱡᱮᱞᱮᱠᱟ ᱡᱤᱵᱽ ᱡᱤᱭᱟᱹᱞᱤ ᱠᱚ ᱟᱹᱥᱩᱞᱚᱜᱼᱟ, ᱵᱟᱲᱮ ᱦᱟᱢᱟᱞ ᱨᱮ ᱛᱟᱦᱮᱸ ᱠᱟᱛᱮ ᱢᱚᱱᱮ ᱡᱤᱣᱤ ᱛᱷᱤᱨᱞᱟᱹᱜ ᱛᱟᱠᱚᱣᱟ, ᱛᱤᱨᱯᱤᱛ ᱠᱚ ᱧᱟᱢᱟ᱾ ᱚᱱᱠᱟᱜᱮ ᱟᱭᱥᱣᱟ ᱨᱮᱭᱟᱜ ᱩᱢᱩᱞ ᱨᱮ ᱦᱮᱡ ᱠᱟᱛᱮ ᱤᱧ ᱛᱤᱧ ᱢᱚᱱᱮᱭᱟ ᱟᱹᱰᱤ ᱜᱮ ᱩᱫᱽᱜᱟᱹᱣ ᱤᱧ ᱧᱟᱢ ᱠᱟᱫᱟ ᱟᱨᱚ ᱚᱞ ᱵᱮᱞ ᱞᱟᱹᱜᱤᱫ᱾ ᱦᱚᱲ ᱛᱟᱞᱟᱨᱮ ᱡᱚᱠᱷᱚᱱᱤᱧ ᱞᱟᱹᱭᱟ ᱤᱧ ᱫᱚ ᱡᱮ ᱟᱭᱥᱣᱟ ᱨᱮᱱ ᱞᱟᱭᱤᱯᱷ ᱢᱮᱢᱵᱟᱨ ᱠᱟᱹᱱᱟᱹᱧ, ᱟᱹᱰᱤ ᱜᱚᱨᱚᱵᱤᱧ ᱵᱩᱡᱷᱟᱹᱣᱟ᱾ ᱚᱱᱟ ᱞᱮᱠᱟᱛᱮ ᱛᱮᱦᱮᱧ ᱡᱟᱦᱟᱸ ᱠᱚ ᱧᱮᱞᱚᱜ ᱠᱟᱱᱟ ᱥᱳᱥᱟᱞ ᱢᱤᱰᱤᱭᱟ ᱠᱚᱨᱮ, ᱚᱞ ᱵᱤᱞ ᱠᱚᱨᱮ, ᱥᱟᱱᱟᱢ ᱠᱚᱴᱷᱮᱱ ᱱᱮᱦᱚᱨᱚᱜᱼᱟ ᱡᱮ ᱟᱵᱚᱣᱟᱜ ᱡᱟᱦᱟᱸ ᱩᱫ ᱤᱛᱟᱹ ᱩᱥᱟᱹᱫ ᱛᱟᱦᱮᱸ ᱫᱟᱲᱮᱭᱟᱜ ᱜᱮᱭᱟ, ᱢᱮᱱᱠᱷᱟᱱ ᱥᱳᱥᱟᱞ ᱢᱤᱰᱤᱭᱟ ᱠᱚᱨᱮ ᱡᱟᱦᱟᱸ ᱠᱚ ᱥᱚᱢᱟᱞᱳᱪᱚᱱᱟ ᱧᱮᱞᱚᱜ ᱠᱟᱱᱟ, ᱟᱹᱛᱷᱟᱹᱲᱤ ᱟᱞᱚᱵᱚᱱ ᱨᱚᱲ ᱜᱤᱰᱤ ᱠᱟᱜ ᱢᱟ ᱟᱭᱥᱣᱟ ᱤᱫᱤ ᱠᱟᱛᱮ᱾ ᱡᱟᱦᱟᱸᱭᱟᱜ ᱡᱟᱦᱟᱱᱟᱜ ᱢᱮᱱ ᱛᱮᱱᱟᱜ ᱢᱮᱱᱟᱜ ᱠᱷᱟᱱ ᱫᱮᱞᱟ ᱵᱚᱱ ᱥᱮ, ᱟᱭᱥᱣᱟ ᱥᱴᱮᱴ ᱠᱚᱢᱤᱴᱤ ᱠᱚ ᱢᱮᱱᱟᱜᱼᱟ, ᱥᱮᱱᱴᱨᱟᱞ ᱠᱚᱢᱤᱴᱤ ᱢᱮᱱᱟᱜᱼᱟ, ᱱᱚᱰᱮ ᱵᱚᱱ ᱨᱚᱯᱚᱲ ᱢᱟ, ᱞᱟᱹᱭ ᱢᱟᱵᱚᱱ ᱟᱵᱚᱣᱟᱜ ᱪᱮᱫ ᱠᱟᱱᱟ ᱮᱴᱠᱮᱴᱚᱬᱮ᱾ ᱟᱭᱥᱣᱟ ᱤᱧ ᱫᱩᱧ ᱢᱮᱱᱟ ᱱᱚᱝᱠᱟᱱ ᱜᱮ ᱢᱤᱫ ᱥᱚᱝᱜᱚᱴᱷᱚᱱ ᱠᱟᱱᱟ, ᱱᱚᱝᱠᱟᱱ ᱜᱮ ᱢᱤᱫᱴᱮᱱ ᱨᱟᱭᱴᱟᱨᱥ ᱮᱥᱳᱥᱤᱭᱮᱥᱚᱱ ᱠᱟᱱᱟ, ᱡᱟᱦᱟᱸᱭ ᱫᱚ ᱚᱠᱚᱭ ᱦᱚᱸ ᱮᱴᱟᱜ ᱢᱮᱫ ᱛᱮ ᱵᱟᱭ ᱧᱮᱞ ᱠᱚᱣᱟ᱾ ᱫᱟᱹᱭᱠᱟᱹ ᱞᱮᱠᱟᱛᱮ ᱛᱮᱦᱮᱧ ᱜᱮ ᱡᱩᱫᱤ ᱱᱚᱰᱮᱧ ᱞᱟᱹᱭᱟ ᱢᱤᱫᱴᱮᱱ ᱠᱟᱛᱷᱟ, ᱡᱟᱦᱟᱸ ᱫᱚ ᱦᱩᱭᱩᱜ ᱠᱟᱱᱟ, ᱡᱟᱦᱟᱸᱭ ᱦᱚᱞᱟ ᱢᱟᱦᱫᱮᱨ ᱠᱚ ᱚᱞᱮᱫ ᱠᱟᱱᱟ ᱡᱮ ᱟᱭᱥᱣᱟ ᱫᱚ ᱟᱹᱰᱤ ᱥᱤᱭᱟᱹᱡᱟᱹᱨᱤ ᱦᱚᱨᱛᱮ ᱪᱟᱞᱟᱜ ᱠᱟᱱᱟ, ᱚᱞ ᱟᱠᱟᱱᱟ, ᱥᱚᱢᱯᱟᱫᱚᱠᱤᱭᱚ ᱨᱮᱵᱚᱱ ᱧᱮᱞ ᱟᱠᱟᱫᱟ ᱥᱤᱱᱤ ᱯᱟᱛᱷᱟᱢ ᱨᱮ᱾ ᱢᱮᱱᱠᱷᱟᱱ ᱩᱱᱤ ᱥᱚᱢᱯᱟᱫᱚᱠ ᱜᱮ ᱛᱮᱦᱮᱧ ᱦᱟᱸᱜ ᱱᱚᱰᱮ ᱢᱮᱱᱟᱭᱟ, ᱯᱷᱤᱯᱛᱷ ᱥᱮᱥᱚᱱ ᱨᱮ ᱱᱚᱰᱮ ᱯᱨᱳᱜᱨᱟᱢ ᱮᱢ ᱢᱮᱱᱟᱜᱼᱟ᱾ ᱛᱟᱦᱞᱮ ᱡᱟᱦᱟᱸᱭ ᱫᱚ ᱟᱭᱥᱣᱟᱭ ᱥᱚᱢᱟᱞᱳᱪᱚᱱᱟᱭ ᱠᱟᱱᱟ, ᱩᱱᱤ ᱦᱚᱸ ᱱᱚᱰᱮ ᱯᱨᱳᱜᱨᱟᱢ ᱮᱢ ᱢᱮᱱᱟᱜᱼᱟ᱾ ᱛᱟᱦᱞᱮ ᱱᱚᱰᱮ ᱠᱷᱚᱱ ᱟᱹᱰᱤ ᱢᱟᱨᱟᱝ ᱯᱨᱚᱢᱟᱱ ᱢᱤᱫᱴᱮᱱ ᱧᱟᱢᱚᱜ ᱠᱟᱱᱟ, ᱟᱭᱥᱣᱟ ᱫᱚ ᱚᱠᱚᱭ ᱦᱚᱸ ᱮᱴᱟᱜ ᱢᱮᱫ ᱛᱮᱫᱚ ᱵᱟᱭ ᱧᱮᱞ ᱟᱠᱟᱫ ᱠᱚᱣᱟ᱾ ᱚᱱᱟᱛᱮ ᱥᱟᱱᱟᱢ ᱠᱚᱴᱷᱮᱱ ᱟᱨ ᱫᱷᱟᱣ ᱤᱧ ᱱᱮᱦᱚᱨᱚᱜᱼᱟ, ᱟᱭᱥᱣᱟ ᱪᱮᱫ ᱠᱟᱱᱟ, ᱟᱭᱥᱣᱟ ᱠᱟᱹᱢᱤ ᱦᱚᱨᱟ ᱪᱮᱫ ᱠᱟᱱᱟ, ᱪᱮᱫ ᱞᱮᱠᱟ ᱦᱚᱨᱟᱛᱮᱭ ᱠᱟᱹᱢᱤ ᱟᱹᱜᱩᱭᱟ, ᱫᱮᱞᱟ ᱥᱮ ᱧᱮᱞ ᱛᱟᱵᱚᱱ ᱯᱮ, ᱵᱩᱡᱽ ᱛᱟᱵᱚᱱ ᱯᱮ᱾ ᱟᱨ ᱢᱤᱫᱴᱮᱱ ᱴᱮᱱᱰᱮᱱᱥᱤ ᱡᱟᱦᱟᱸ ᱧᱮᱞᱚᱜ ᱠᱟᱱᱟ, ᱡᱟᱦᱟᱸᱭ ᱦᱚᱭᱛᱳ ᱥᱴᱮᱴ ᱠᱚᱢᱤᱴᱤ, ᱥᱮᱱᱴᱨᱟᱞ ᱠᱚᱢᱤᱴᱤ ᱠᱚᱨᱮ ᱮᱠᱡᱤᱠᱤᱭᱩᱴᱤᱵᱷ ᱵᱚᱰᱤ ᱨᱮ ᱢᱮᱱᱟᱜ ᱵᱚᱱᱟ, ᱡᱟᱦᱟᱸ ᱟᱵᱚᱣᱟᱜ ᱴᱟᱨᱢ ᱪᱟᱵᱟ ᱞᱮᱱᱠᱷᱟᱱ ᱚᱸᱰᱮ ᱠᱷᱚᱱ ᱵᱚᱱ ᱩᱰᱩᱝᱚᱜ ᱠᱟᱱᱟ᱾ ᱟᱫᱚ ᱡᱚᱠᱷᱚᱱ ᱚᱸᱰᱮ ᱠᱷᱚᱱ ᱡᱟᱦᱟᱸᱭ ᱠᱚᱠᱚ ᱵᱟᱫᱚᱜ ᱠᱟᱱᱟ, ᱢᱤᱫ ᱵᱟᱨ ᱧᱮᱞ ᱮᱱᱟ ᱚᱱᱠᱟ, ᱟᱫᱚ ᱩᱱᱤ ᱫᱚ ᱟᱭᱥᱣᱟ ᱨᱮᱭᱟᱜ ᱵᱤᱨᱩᱫᱷ ᱨᱮᱭ ᱫᱷᱩᱨᱟᱹᱣ ᱮᱱᱟ᱾ ᱱᱚᱣᱟ ᱫᱚ ᱪᱮᱫᱟᱜ ᱦᱩᱭᱩᱜᱼᱟ? ᱛᱤᱦᱤᱧ ᱤᱧᱤᱧ ᱟᱯᱟᱛ ᱠᱟᱱᱟ, ᱜᱟᱯᱟ ᱦᱤᱞᱳᱜ ᱤᱧ ᱨᱮᱱ ᱜᱤᱫᱽᱨᱟᱹᱭ ᱟᱯᱟᱛᱚᱜᱼᱟ᱾ ᱚᱱᱟ ᱛᱟᱭᱚᱢ ᱩᱱᱤ ᱨᱮᱱ ᱜᱤᱫᱽᱨᱟᱹᱭ ᱟᱯᱟᱛᱚᱜᱼᱟ᱾ ᱱᱚᱣᱟ ᱜᱮᱛᱚ ᱫᱷᱟᱹᱨᱛᱤ ᱨᱮ ᱟᱹᱨᱤ ᱫᱚ᱾ ᱟᱭᱥᱣᱟ ᱨᱮᱭᱟᱜ ᱦᱩᱫᱟᱹ ᱠᱷᱚᱱᱤᱧ ᱚᱪᱚᱜ ᱮᱱᱟ ᱢᱮᱱ ᱠᱷᱟᱱ ᱤᱧ ᱫᱚ ᱟᱭᱥᱣᱟ ᱵᱤᱨᱩᱫᱷ ᱦᱩᱭᱩᱜ ᱛᱤᱧᱟᱹ, ᱱᱚᱝᱠᱟ ᱫᱚ ᱟᱞᱚ ᱦᱩᱭᱩᱜ ᱢᱟ᱾ ᱱᱚᱣᱟ ᱥᱟᱱᱟᱢ ᱠᱚᱴᱷᱮᱱ ᱟᱨᱫᱟᱥ᱾ ᱛᱤᱦᱤᱧ ᱤᱧ ᱢᱮᱱᱟ, ᱜᱟᱯᱟ ᱦᱟᱹᱱᱤ ᱦᱤᱡᱩᱜᱼᱟ, ᱚᱱᱟ ᱛᱟᱭᱚᱢ ᱟᱨᱚ ᱡᱟᱦᱟᱸᱭ, ᱱᱚᱝᱠᱟ ᱜᱮᱛᱚ᱾ ᱢᱟ ᱮᱱᱠᱷᱟᱱ ᱟᱫᱚ ᱡᱟᱹᱥᱛᱤ ᱫᱚ ᱵᱟᱹᱧ ᱟᱹᱲᱛᱤᱭᱮᱜᱼᱟ᱾ ᱛᱤᱦᱤᱧ ᱱᱚᱰᱮ ᱡᱟᱦᱟᱸᱭ ᱠᱚ ᱥᱮᱴᱮᱨ ᱟᱠᱟᱱ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱜᱼᱟ᱾ ᱡᱚᱦᱟᱨ᱾ ᱟᱸᱡᱚᱢ ᱠᱮᱫᱟ ᱵᱚᱱ ᱢᱟᱱᱚᱛᱟᱱ ᱥᱩᱵᱨᱚᱛ ᱵᱟᱥᱠᱮ ᱟᱡᱟᱜ ᱮᱠᱥᱯᱤᱨᱤᱭᱮᱱᱥ ᱟᱵᱚ ᱥᱟᱶ ᱮ ᱥᱮᱭᱟᱨ ᱠᱮᱫᱟ, ᱚᱱᱟᱛᱮ ᱥᱟᱨᱦᱟᱣ ᱤᱧ ᱪᱟᱞᱟᱭ ᱠᱟᱱᱟ᱾ ᱱᱚᱣᱟ ᱛᱟᱭᱚᱢ ᱫᱚᱧ ᱫᱮᱞᱟᱭ ᱠᱟᱱᱟ ᱢᱟᱱᱚᱛᱟᱱ ᱞᱚᱠᱷᱢᱚᱱ ᱠᱤᱥᱠᱩ, ᱡᱟᱦᱟᱸᱭ ᱫᱚ ᱟᱨ ᱟᱨ ᱨᱟᱯᱟᱡᱽ ᱠᱤᱥᱠᱩ, ᱟᱨ ᱟᱨ ᱠᱤᱥᱠᱩ ᱨᱟᱯᱟᱡᱽ ᱮᱣᱟᱨᱰ ᱦᱚᱞᱟ ᱵᱚᱱ ᱮᱢᱟᱫᱮᱭᱟ ᱚᱱᱩᱵᱟᱫ ᱠᱷᱟᱹᱛᱤᱨ᱾ ᱚᱱᱩᱵᱟᱫ ᱵᱳᱭ ᱫᱚ ᱦᱩᱭᱩᱜ ᱠᱟᱱᱟ ᱢᱮᱨᱚᱢ ᱜᱩᱯᱤ ᱫᱤᱱ᱾ ᱚᱱᱟ ᱫᱚ ᱢᱟᱞᱟᱭᱟᱢ ᱠᱷᱚᱱ ᱥᱟᱱᱛᱟᱲᱤ ᱛᱮ ᱚᱱᱩᱵᱟᱫ ᱟᱠᱟᱱᱟ᱾ ᱢᱟ ᱮᱱᱠᱷᱟᱱ ᱞᱚᱠᱷᱢᱚᱱ ᱠᱤᱥᱠᱩ᱾ ᱦᱮᱞᱳ᱾ ᱦᱮᱞᱳ᱾ Hello, hello. ᱦᱚᱸ᱾ ᱯᱩᱭᱞᱩ ᱛᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱢᱟᱹᱡᱷᱤ ᱨᱟᱢᱫᱟᱥ ᱴᱩᱰᱩ ᱨᱟᱥᱮᱠᱟ, ᱱᱩᱠᱩ ᱴᱷᱮᱱ ᱤᱧᱟᱹᱜ ᱥᱟᱦᱲᱟ ᱥᱮᱞᱮᱫ ᱢᱟᱱᱚᱛ ᱡᱚᱦᱟᱨ ᱨᱤᱧ ᱪᱟᱞ ᱠᱮᱜᱼᱟ᱾ ᱚᱱᱟ ᱛᱟᱭᱚᱢ ᱱᱤᱛᱚᱜ ᱟᱠᱷᱲᱟ ᱨᱮ ᱢᱟᱹᱱ ᱢᱟᱹᱱᱤ ᱟᱯᱮᱱᱟᱨ ᱟᱠᱟᱫ ᱢᱟᱱᱚᱛᱟᱱ ᱡᱚᱫᱩᱢᱚᱬᱤ ᱵᱮᱥᱨᱟ, ᱵᱩᱱᱤᱭᱟᱹᱫ ᱢᱟᱬᱛᱮ ᱥᱩᱛᱨᱮᱛ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱯᱚᱫᱽᱢᱚᱥᱨᱤ ᱠᱷᱮᱨᱣᱟᱲ ᱥᱚᱨᱮᱱ ᱜᱚᱢᱠᱮ, ᱟᱨ ᱥᱟᱱᱟᱢ ᱢᱟᱹᱱ ᱢᱟᱹᱪᱤ ᱨᱮ ᱟᱢᱮᱴ ᱟᱠᱟᱫ ᱚᱱᱚᱞᱤᱭᱟᱹ ᱠᱚ, ᱚᱱᱟ ᱥᱟᱶᱛᱮ ᱥᱟᱢᱟᱝ ᱨᱮ ᱫᱩᱲᱩᱵ ᱟᱠᱟᱱ ᱤᱧ ᱠᱷᱚᱱ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱛᱮᱦᱮᱧ ᱟᱯᱮ ᱠᱚ ᱛᱟᱞᱟᱨᱮ ᱠᱷᱟᱴᱚ ᱢᱟᱪᱷᱟᱛᱮ ᱨᱚᱲ ᱫᱟᱣ ᱤᱧ ᱧᱟᱢ ᱟᱠᱟᱫ ᱠᱷᱟᱹᱛᱤᱨ ᱟᱹᱰᱤ ᱨᱟᱹᱥᱠᱟᱹᱧ ᱟᱹᱭᱠᱟᱹᱣᱮᱫᱟ᱾ ᱛᱚᱵᱮ ᱤᱧᱟᱹᱜ ᱡᱤᱭᱚᱱ ᱨᱮᱱᱟᱜ ᱠᱷᱟᱴᱚ ᱠᱟᱛᱷᱟᱧ ᱞᱟᱹᱭ ᱟᱯᱮᱭᱟ᱾ ᱤᱧ ᱡᱟᱱᱟᱢ ᱢᱟᱲᱟᱝ 12/8/1977 ᱢᱟᱹᱥᱤᱦᱟ ᱡᱚᱠᱷᱚᱱ ᱤᱧ ᱜᱚᱲᱚᱢ ᱦᱟᱲᱟᱢ, ᱛᱟᱞᱟᱭᱤᱡ ᱤᱧ ᱜᱚᱲᱚᱢ ᱦᱟᱲᱟᱢ ᱵᱚᱞᱨᱟᱢ ᱠᱤᱥᱠᱩ ᱟᱥᱮᱠᱟ ᱠᱷᱚᱱ ᱮᱯᱷᱤᱞᱤᱭᱮᱥᱚᱱ ᱤᱫᱤ ᱠᱟᱛᱮ ᱟᱞᱮ ᱚᱲᱟᱜ ᱨᱮ ᱫᱩᱞᱤ ᱪᱟᱸᱫᱩ ᱚᱞ ᱤᱛᱩᱱ ᱟᱥᱲᱟᱭ ᱵᱮᱨᱮᱫ ᱠᱮᱜᱼᱟ᱾ ᱟᱨ ᱟᱞᱮ ᱟᱹᱛᱩ ᱫᱤᱥᱚᱢ ᱨᱤᱱ ᱥᱟᱱᱟᱢ ᱠᱩᱲᱤ ᱠᱚᱲᱟ ᱚᱞᱚᱜ ᱨᱟᱹᱥᱠᱟᱹ ᱟᱹᱰᱤ ᱡᱳᱨ ᱠᱚ ᱪᱟᱹᱞᱩ ᱞᱮᱜᱼᱟ᱾ ᱱᱚᱣᱟ ᱫᱚ ᱤᱧ ᱟᱹᱣᱨᱤ ᱡᱟᱱᱟᱢᱚᱜ ᱢᱟᱲᱟᱝ ᱨᱮᱭᱟᱜ ᱠᱟᱛᱷᱟᱧ ᱞᱟᱹᱭ ᱟᱸᱡᱚᱢᱮᱜᱼᱟ᱾ ᱛᱚ ᱚᱱᱟ ᱚᱠᱛᱚ ᱨᱮ ᱟᱹᱰᱤ ᱨᱟᱹᱥᱠᱟᱹ ᱪᱟᱹᱞᱩ ᱞᱮᱱᱟ ᱚᱱᱟ ᱯᱟᱹᱲᱭᱟᱹ᱾ ᱚᱱᱟ ᱛᱟᱭᱚᱢ ᱵᱟᱵᱟ ᱛᱮᱠᱚᱣᱟᱜ ᱯᱟᱹᱲᱭᱟᱹ ᱥᱮᱴᱮᱨᱮᱱᱟ, ᱩᱱᱠᱩ ᱦᱚᱸ ᱚᱱᱟ ᱟᱥᱲᱟ ᱟᱹᱰᱤ ᱱᱟᱯᱟᱭ ᱠᱚ ᱪᱟᱹᱞᱩ ᱞᱟᱜᱼᱟ᱾ ᱡᱚᱠᱷᱚᱱ ᱤᱧᱟᱹᱜ ᱯᱟᱹᱲᱭᱟᱹ ᱥᱮᱴᱮᱨᱮᱱᱟ, ᱤᱧ ᱦᱚᱸ ᱚᱱᱟ ᱟᱥᱲᱟ ᱨᱤᱱᱤᱡ ᱢᱟᱪᱮᱛ ᱞᱮᱠᱟᱛᱤᱧ ᱵᱮᱱᱟᱣ ᱮᱱᱟ ᱟᱨ ᱤᱧ ᱦᱚᱸ ᱪᱤᱠᱤ ᱪᱷᱟᱨᱟᱣ ᱠᱟᱹᱢᱤ ᱫᱟᱣ ᱤᱧ ᱦᱟᱛᱟᱣ ᱠᱮᱜᱼᱟ᱾ ᱟᱸᱡᱚᱢ᱾ ᱛᱚᱵᱮ ᱤᱧ ᱡᱚᱠᱷᱚᱱ ᱱᱚᱣᱟ ᱠᱟᱹᱢᱤ ᱨᱤᱧ ᱡᱚᱲᱟᱣ ᱮᱱᱟ, ᱠᱤᱪᱷᱩ ᱜᱟᱱ ᱦᱚᱲ ᱟᱹᱛᱩ ᱴᱚᱞᱟ ᱠᱚᱨᱮ ᱤᱧ ᱠᱚ ᱵᱤᱨᱳᱫᱷ ᱠᱤᱫᱤᱧᱟ᱾ ᱵᱤᱨᱳᱫᱷ ᱢᱮᱱᱛᱮ ᱫᱚ ᱪᱮᱫ ᱞᱮᱠᱟ? ᱚᱞᱪᱤᱠᱤ ᱚᱞ ᱠᱟᱛᱮ ᱪᱮᱫ ᱧᱟᱢᱚᱜᱼᱟ? ᱤᱧ ᱫᱚ ᱦᱟᱯᱛᱟ ᱨᱮ ᱥᱚᱱᱤᱵᱟᱨ ᱵᱟᱝᱠᱷᱟᱱ ᱨᱳᱵᱵᱟᱨᱤᱧ ᱠᱞᱟᱥᱮᱫ ᱠᱚ ᱛᱟᱦᱮᱸᱫ, ᱟᱨ ᱥᱤᱛᱩᱝ ᱪᱷᱩᱴᱤ ᱠᱚᱨᱮ ᱤᱧᱤᱧ ᱯᱟᱲᱦᱟᱣᱮᱫ ᱠᱚ ᱛᱟᱦᱮᱸᱫ᱾ ᱛᱚ ᱱᱚᱣᱟ ᱠᱟᱛᱷᱟ ᱠᱚ ᱟᱸᱡᱚᱢ ᱠᱟᱛᱮ ᱵᱟᱵᱟ ᱟᱹᱰᱤ ᱡᱳᱨᱮ ᱫᱩᱠ ᱮᱱᱟ᱾ ᱮᱱᱠᱷᱟᱱ ᱛᱟᱭᱚᱢ ᱤᱧᱟᱹᱜ ᱢᱚᱱᱮᱨᱮ ᱟᱹᱰᱤ ᱞᱮᱠᱟᱱ ᱢᱚᱱᱮᱨᱮ ᱫᱩᱠ ᱜᱩᱨᱞᱟᱹᱣ ᱟᱹᱪᱩᱨ ᱮᱱᱟ᱾ ᱛᱟᱭᱚᱢ ᱵᱟᱵᱟᱭ ᱢᱮᱱ ᱠᱮᱜᱼᱟ, "ᱵᱟᱹᱵᱩ, ᱱᱚᱣᱟ ᱠᱚᱫᱚ ᱤᱠᱟᱹ ᱠᱟᱜ ᱢᱮ, ᱟᱨ ᱵᱟᱢ ᱵᱚᱫᱚᱞ ᱫᱟᱲᱮᱭᱟᱜᱼᱟ ᱱᱚᱣᱟ ᱥᱚᱢᱟᱡᱽ, ᱥᱟᱶᱛᱟ ᱥᱚᱢᱟᱡᱽ ᱫᱚ᱾" ᱮᱱᱠᱷᱟᱱ ᱢᱚᱱᱮ ᱨᱮᱭᱟᱜ ᱱᱚᱣᱟ ᱩᱴᱯᱩᱴᱟᱹᱜ ᱠᱟᱱ ᱢᱚᱱᱮ ᱵᱟᱹᱧ ᱟᱯᱱᱟᱨ ᱫᱟᱲᱮᱭᱟᱜ ᱠᱟᱱ ᱨᱮᱦᱚᱸ, ᱟᱨ ᱪᱮᱫ ᱤᱧ ᱪᱤᱠᱟᱹᱭᱟ, ᱪᱮᱫ ᱫᱚ ᱵᱟᱝᱟ᱾ ᱛᱟᱭᱚᱢ ᱤᱧᱟᱹᱜ ᱴᱟᱨᱱᱤᱝ ᱯᱚᱭᱮᱱᱴ ᱚᱸᱰᱮ ᱠᱷᱚᱱ ᱵᱚᱫᱚᱞ ᱮᱱᱟ᱾ ᱤᱧ ᱫᱩᱧ ᱪᱟᱞᱟᱣ ᱮᱱᱟ ᱴᱟᱴᱟ ᱠᱳᱢᱯᱟᱱᱤ ᱯᱨᱚᱛᱷᱚᱢ ᱡᱟᱦᱟᱸ ᱨᱮ ᱵᱮᱱᱟᱣ ᱞᱮᱫᱟᱭ ᱵᱟᱫᱟᱢ ᱯᱟᱦᱟᱲ ᱠᱷᱟᱫᱟᱱ, ᱚᱸᱰᱮ ᱫᱚ ᱜᱚᱲᱚᱢ ᱦᱟᱲᱟᱢ ᱚᱱᱟ ᱚᱢᱚᱞ ᱨᱮᱜᱮ ᱡᱟᱭᱜᱟᱭ ᱠᱤᱨᱤᱧ ᱞᱟᱜᱼᱟ ᱟᱨ ᱚᱲᱟᱜ ᱫᱩᱣᱟᱹᱨᱮ ᱵᱮᱱᱟᱣ ᱞᱟᱜᱼᱟ᱾ ᱟᱹᱛᱩ ᱠᱷᱚᱱ ᱫᱩᱧ ᱪᱟᱞᱟᱣ ᱮᱱᱟ ᱵᱟᱫᱟᱢ ᱯᱟᱦᱟᱲ᱾ ᱚᱸᱰᱮ ᱛᱟᱦᱮᱸ ᱠᱟᱛᱮ ᱤᱧ ᱫᱚ ᱫᱤᱠᱩ ᱜᱤᱫᱽᱨᱟᱹ ᱠᱚ, ᱯᱟᱴᱷᱟᱱ ᱠᱚ, ᱮᱴᱟᱜ ᱠᱚ ᱟᱨ ᱡᱚᱛᱚ ᱜᱤᱫᱽᱨᱟᱹ ᱠᱳᱪᱤᱝ ᱤᱧ ᱮᱦᱚᱵ ᱠᱮᱜᱼᱟ, ᱴᱤᱭᱩᱥᱚᱱ ᱠᱮᱫ ᱠᱚᱣᱟᱹᱧ᱾ ᱟᱨ ᱚᱸᱰᱮ ᱠᱷᱚᱱ ᱤᱧᱟᱹᱜ ᱨᱳᱡᱽᱜᱟᱨ ᱥᱮᱫ ᱤᱧ ᱮᱦᱚᱵ ᱠᱮᱜᱼᱟ᱾ ᱟᱨ ᱚᱱᱟ ᱛᱟᱭᱚᱢ ᱤᱧ ᱡᱚᱛᱚ ᱦᱚᱸ ᱱᱚᱰᱮ ᱛᱟᱞᱟᱨᱮ ᱤᱧᱟᱹᱜ ᱠᱟᱛᱷᱟᱧ ᱞᱟᱹᱭ ᱵᱟᱹᱜᱤ ᱧᱚᱜᱟᱜᱼᱟ᱾ ᱜᱤᱫᱽᱨᱟᱹ ᱥᱚᱢᱚᱭ ᱡᱚᱠᱷᱚᱱ ᱯᱨᱟᱭᱢᱟᱨᱤ ᱥᱠᱩᱞ ᱨᱮ ᱚᱞᱚᱜ ᱥᱚᱢᱚᱭ, 6-7 ᱠᱞᱟᱥ ᱠᱚᱨᱮ ᱠᱷᱚᱱ ᱜᱮ ᱤᱧ ᱫᱚ ᱚᱞᱪᱤᱠᱤ ᱫᱩᱧ ᱪᱮᱫ ᱞᱟᱜᱼᱟ᱾ ᱪᱮᱠᱟᱛᱮ ᱵᱟᱵᱟ ᱦᱚᱸ ᱢᱟᱪᱮᱫ ᱮ ᱛᱟᱦᱮᱸ ᱠᱟᱱᱟ᱾ ᱚᱱᱟ ᱛᱟᱭᱚᱢ 8 ᱠᱞᱟᱥ ᱡᱚᱠᱷᱚᱱᱤᱧ ᱞᱮᱵᱮᱫ ᱠᱮᱜᱼᱟ, ᱵᱚᱞᱚᱭᱮᱱᱟᱹᱧ, ᱚᱸᱰᱮ ᱜᱟᱱᱟᱝ ᱚᱞ ᱦᱮᱯᱨᱟᱣ ᱨᱮ ᱛᱮᱥᱟᱨ ᱥᱤᱨᱯᱟᱹᱧ ᱦᱟᱢᱮᱴ ᱞᱟᱜᱼᱟ᱾ ᱚᱱᱟ ᱛᱟᱭᱚᱢ 9 ᱪᱟᱱᱟᱪ ᱤᱧ ᱞᱮᱵᱮᱫ ᱠᱮᱫ ᱛᱮ ᱵᱚᱞᱚᱭᱮᱱᱟ, ᱚᱸᱰᱮ ᱫᱚᱥᱟᱨ ᱥᱤᱨᱯᱟᱹᱧ ᱦᱟᱢᱮᱴ ᱞᱟᱜᱼᱟ᱾ ᱟᱨ ᱠᱞᱟᱥ 10 ᱨᱮ ᱯᱩᱭᱞᱩ ᱥᱤᱨᱯᱟᱹᱧ ᱦᱟᱢᱮᱴ ᱞᱟᱜᱼᱟ᱾ ᱚᱸᱰᱮ ᱠᱷᱚᱱ ᱚᱞ ᱨᱮᱭᱟᱜ ᱨᱟᱹᱥᱠᱟᱹ ᱫᱚ, ᱚᱱᱟ ᱫᱚ ᱩᱰᱤᱭᱟᱹ ᱞᱮᱝᱜᱩᱭᱮᱡᱽ ᱛᱮᱜᱮ᱾ ᱛᱚ ᱪᱤᱠᱤ ᱦᱚᱸᱧ ᱵᱟᱲᱟᱭ ᱞᱮᱫ ᱜᱮᱭᱟ᱾ ᱚᱱᱟ ᱛᱟᱭᱚᱢ ᱚᱸᱰᱮ ᱠᱷᱚᱱ ᱜᱮ ᱚᱞ ᱛᱚᱞ ᱨᱮᱭᱟᱜ ᱨᱟᱹᱥᱠᱟᱹ ᱫᱚ ᱢᱚᱱᱮᱨᱮ ᱟᱹᱰᱤ ᱛᱮᱫ ᱜᱟᱵᱟᱣ ᱞᱮᱱᱟ᱾ ᱛᱚ ᱪᱤᱠᱤᱧ ᱪᱮᱫ ᱠᱮᱫ ᱛᱟᱭᱚᱢ ᱩᱲᱤᱭᱟᱹ ᱠᱚᱛᱮ ᱡᱟᱦᱟᱸ ᱠᱚᱠᱚ ᱯᱟᱲᱦᱟᱣ ᱞᱮᱭᱟ, ᱯᱟᱲᱦᱟᱣ ᱟᱹᱧ, ᱢᱚᱱᱮ ᱨᱮᱭᱟᱜ ᱠᱟᱛᱷᱟ ᱠᱚ ᱡᱚᱛᱚ ᱟᱵᱚᱣᱟᱜ ᱛᱮ ᱤᱧ ᱜᱟᱱᱟ ᱪᱮ ᱵᱟᱝᱟ, ᱡᱟᱦᱟᱱᱟᱜ ᱜᱮ ᱜᱟᱢᱟᱢ ᱦᱩᱭᱮᱱ, ᱜᱟᱱᱟᱝ ᱦᱩᱭᱮᱱ, ᱡᱟᱦᱟᱱᱟᱜ ᱜᱮ ᱠᱟᱹᱦᱱᱤ ᱠᱚ, ᱚᱱᱟ ᱩᱱ ᱡᱚᱦᱚᱜ ᱠᱷᱚᱱ, ᱜᱤᱫᱽᱨᱟᱹ ᱠᱷᱚᱱ ᱜᱮ ᱚᱱᱟ ᱛᱚᱨᱡᱚᱢᱟ ᱥᱮᱫ ᱫᱚ ᱨᱟᱹᱥᱠᱟᱹ ᱵᱚᱞᱚ ᱞᱮᱱᱟ᱾ ᱛᱟᱭᱚᱢ ᱤᱧ ᱵᱟᱫᱟᱢᱤᱧ ᱪᱟᱞᱟᱣᱮᱱ ᱛᱟᱭᱚᱢ ᱚᱸᱰᱮ ᱫᱚ ᱤᱧ ᱨᱳᱡᱽᱜᱟᱨᱤᱧ ᱮᱦᱚᱵ ᱠᱮᱜᱼᱟ᱾ ᱟᱨ ᱚᱱᱟ ᱛᱟᱭᱚᱢ ᱦᱚᱲ ᱠᱚ ᱴᱷᱤᱠᱟᱹ ᱠᱤᱫᱤᱧ ᱠᱷᱟᱱ ᱵᱟᱫᱟᱢ ᱯᱟᱦᱟᱲ ᱨᱮ ᱢᱮᱱᱟᱜ ᱥᱤᱥᱩ ᱢᱚᱱᱫᱤᱨ ᱨᱮ ᱤᱧ ᱠᱚ ᱦᱚᱦᱚ ᱟᱹᱫᱤᱧᱟ ᱱᱚᱰᱮ ᱜᱤᱫᱽᱨᱟᱹ ᱯᱟᱲᱦᱟᱣ ᱠᱚ᱾ ᱠᱤᱪᱷᱩ ᱫᱤᱱ ᱱᱚᱰᱮ ᱦᱚᱭᱛᱳ ᱤᱧ ᱢᱮᱛᱟᱣ ᱠᱟᱱᱟ ᱡᱟᱦᱟᱸ ᱜᱮ ᱯᱟᱲᱦᱟᱣ ᱦᱩᱭᱩᱜᱼᱟ, ᱱᱤᱡᱮᱨᱟᱜ ᱟᱨ ᱟᱹᱠᱤᱞ ᱦᱚᱸ ᱯᱟᱲᱦᱟᱣ ᱦᱩᱭᱩᱜᱼᱟ, ᱜᱤᱫᱽᱨᱟᱹ ᱠᱚ ᱯᱟᱲᱦᱟᱣ ᱥᱟᱶᱛᱮ ᱱᱤᱡᱮᱨ ᱦᱚᱸ ᱟᱹᱰᱤᱜᱟᱱ ᱵᱟᱲᱟᱭ ᱦᱩᱭᱩᱜᱼᱟ᱾ ᱚᱱᱟ ᱛᱟᱭᱚᱢ ᱤᱧ ᱫᱚ ᱚᱱᱠᱟᱜᱮ ᱜᱤᱫᱽᱨᱟᱹ ᱯᱟᱲᱦᱟᱣ ᱨᱤᱧ ᱪᱷᱩᱴᱟᱹᱣ ᱮᱱᱟ᱾ ᱟᱨ ᱚᱞ ᱵᱮᱞ ᱠᱚ ᱚᱱᱟ ᱥᱟᱶᱛᱮ ᱩᱱ ᱡᱚᱦᱚᱜ ᱟᱥᱮᱠᱟ ᱠᱷᱚᱱ ᱚᱰᱚᱠᱚᱜ ᱠᱟᱱ ᱛᱟᱦᱮᱸᱫ ᱥᱟᱜᱮᱱ ᱥᱟᱠᱟᱢ, ᱟᱨ ᱵᱷᱩᱵᱽᱱᱮᱥᱚᱨ ᱠᱷᱚᱱ ᱥᱚᱸᱫᱷᱟᱭᱱᱤ, ᱚᱱᱠᱟᱜᱮ ᱟᱹᱰᱤ ᱡᱟᱦᱟᱸ ᱜᱤᱧ ᱚᱞᱮᱫ ᱛᱟᱦᱮᱸᱫ, ᱚᱱᱟ ᱩᱱ ᱡᱚᱦᱚᱜ ᱫᱚ ᱢᱮᱞ ᱠᱚᱫᱚ ᱵᱟᱝ ᱛᱟᱦᱮᱸ ᱠᱟᱱᱟ, ᱯᱳᱥᱴᱟᱞ ᱛᱮᱜᱮ ᱡᱚᱛᱚ ᱚᱱᱚᱞ ᱠᱚᱧ ᱵᱷᱮᱡᱟᱭᱮᱫ ᱛᱟᱦᱮᱸᱫ ᱟᱨ ᱚᱱᱟ ᱠᱚ ᱚᱰᱚᱠᱚᱜ ᱠᱟᱱ ᱛᱟᱦᱮᱸᱫ᱾ ᱛᱚᱵᱮ ᱚᱱᱠᱟ ᱠᱟᱛᱮ ᱱᱚᱣᱟ ᱚᱞ ᱞᱟᱭᱤᱱ ᱥᱮᱫ ᱫᱚᱧ ᱵᱚᱞᱚᱭᱮᱱ ᱛᱮ ᱱᱤᱛᱚᱜ ᱫᱚ ᱚᱞ ᱛᱚᱞ ᱨᱮᱜᱮ ᱢᱮᱱᱟᱜ ᱟᱠᱟᱫᱤᱧᱟ᱾ ᱟᱨᱦᱚᱸ ᱟᱜᱟᱢ ᱫᱤᱱ ᱨᱮ ᱥᱟᱯᱲᱟᱣ ᱦᱩᱭᱩᱜ ᱠᱟᱱ ᱜᱮᱭᱟ ᱯᱩᱛᱷᱤ ᱠᱚ᱾ ᱛᱚᱵᱮ ᱢᱮᱨᱚᱢ ᱜᱩᱯᱤ ᱴᱤᱢ ᱛᱚᱨᱡᱚᱢᱟ ᱵᱟᱵᱚᱫ ᱛᱮ ᱵᱟᱨ ᱯᱚᱫᱤᱧ ᱞᱟᱹᱭᱟ ᱟᱨ ᱤᱧᱟᱹᱜ ᱠᱟᱛᱷᱟᱧ ᱢᱩᱪᱟᱹᱫᱟ᱾ ᱡᱚᱠᱷᱚᱱ ᱦᱟᱯᱛᱟ ᱯᱤᱪᱷᱤ ᱥᱚᱢᱵᱟᱫ ᱯᱮᱯᱟᱨ ᱨᱮ ᱯᱚᱛᱚᱵ ᱩᱯᱨᱩᱢ ᱚᱰᱚᱠᱚᱜᱼᱟ, ᱚᱱᱟ ᱨᱤᱧ ᱯᱟᱲᱦᱟᱣ ᱞᱮᱜᱼᱟ ᱢᱮᱨᱚᱢ ᱜᱩᱯᱤ ᱴᱤᱢ, ᱩᱰᱤᱭᱟ ᱨᱤᱱᱤᱡ ᱚᱱᱚᱞᱤᱭᱟᱹ ᱜᱳᱣᱨᱚᱦᱚᱨᱤ ᱫᱟᱥ ᱚᱱᱟᱨᱮ ᱪᱷᱟᱯᱟ ᱞᱮᱜᱼᱟ, ᱴᱨᱟᱱᱥᱞᱮᱥᱚᱱ ᱟᱠᱟᱫᱟᱭ ᱪᱷᱮᱲᱤ ᱪᱚᱨᱮᱭᱵᱟ ᱫᱤᱱᱚ᱾ ᱛᱚ ᱚᱸᱰᱮ ᱤᱧ ᱠᱤᱪᱷᱤ ᱚᱱᱟ ᱨᱮᱭᱟᱜ ᱥᱟᱨᱟᱝᱥᱚᱧ ᱯᱟᱲᱦᱟᱣ ᱞᱮᱜᱼᱟ᱾ ᱛᱚ ᱯᱟᱲᱦᱟᱣ ᱠᱮᱫ ᱛᱟᱭᱚᱢ ᱟᱹᱰᱤ ᱚᱱᱟ ᱵᱩᱦᱤ ᱥᱮᱸᱫᱽᱨᱟ ᱧᱟᱢ ᱥᱟᱱᱟ ᱠᱤᱫᱤᱧᱟ᱾ ᱛᱟᱭᱚᱢ ᱫᱚ ᱚᱱᱟ ᱵᱩᱦᱤ ᱨᱟᱭᱨᱚᱝᱯᱩᱨ ᱤᱧ ᱦᱮᱡ ᱮᱱᱛᱮ ᱥᱴᱩᱰᱮᱱᱴ ᱥᱴᱳᱨ ᱠᱷᱚᱱᱤᱧ ᱯᱟᱱᱛᱮ ᱧᱟᱢ ᱠᱮᱜᱼᱟ ᱟᱨ ᱚᱱᱟ ᱵᱩᱦᱤ ᱩᱱᱤ ᱟᱹᱜᱩᱣᱟᱫᱤᱧᱟᱭ᱾ ᱚᱱᱟ ᱯᱟᱲᱦᱟᱣ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱛᱟ ᱚᱱᱟ ᱤᱝᱞᱤᱥ ᱡᱟᱦᱟᱸᱛᱮ ᱡᱟᱦᱟᱸᱭ ᱚᱱᱩᱵᱟᱫ ᱟᱠᱟᱫ ᱡᱳᱥᱮᱯᱷ ᱠᱚᱭᱯᱟᱞᱞᱤ, ᱠᱮᱨᱚᱞ ᱨᱤᱱᱤᱡ ᱤᱭᱩᱱᱤᱵᱷᱟᱨᱥᱤᱴᱤ ᱨᱤᱱᱤᱡ ᱩᱱᱤ ᱞᱮᱠᱪᱟᱨᱟᱨ, ᱜᱚᱰ ᱰᱮᱡ, ᱚᱱᱟᱧ ᱢᱟᱜᱟᱣ ᱠᱮᱜᱼᱟ ᱚᱱᱞᱟᱭᱤᱱ ᱛᱮ᱾ ᱚᱱᱟᱧ ᱛᱟᱭᱚᱢ ᱫᱚ ᱢᱩᱲ ᱚᱱᱚᱞᱤᱭᱟᱹ ᱢᱟᱞᱚᱭᱟᱞᱚᱢ ᱨᱮ ᱡᱟᱦᱟᱸᱭ ᱚᱞ ᱟᱠᱟᱫ ᱢᱩᱲ ᱚᱱᱚᱞᱤᱭᱟᱹ ᱵᱮᱱᱤᱭᱟᱢᱤᱱ, ᱩᱱᱤ ᱴᱷᱮᱱ ᱢᱤᱫᱴᱟᱝ ᱢᱮᱞ ᱛᱮ ᱪᱤᱴᱷᱤᱧ ᱵᱷᱮᱡᱟ ᱠᱮᱜᱼᱟ᱾ ᱪᱤᱴᱷᱤᱧ ᱵᱷᱮᱡᱟ ᱠᱮᱜᱼᱟ, ᱢᱮᱛᱟᱭ ᱠᱟᱱᱟ, "ᱱᱚᱣᱟ ᱵᱩᱦᱤ ᱴᱨᱟᱱᱥᱞᱮᱥᱚᱱ ᱥᱟᱱᱟᱧ ᱠᱟᱱᱟ᱾" ᱟᱨ ᱛᱟᱭᱚᱢ ᱩᱱᱤ ᱥᱟᱸᱜᱮ ᱜᱮ ᱚᱱᱟ ᱨᱮᱭᱟᱜ ᱤᱭᱟᱹ ᱫᱚ ᱮᱱᱥᱟᱨ ᱮ ᱮᱢᱟᱫᱤᱧᱟ, "ᱠᱚᱨᱟᱣ ᱢᱮ ᱛᱚᱵᱮ᱾" ᱟᱨ ᱤᱧᱟᱹᱜ ᱵᱩᱦᱤ ᱡᱟᱦᱟᱸᱭ ᱯᱟᱵᱽᱞᱤᱥ ᱟᱠᱟᱫ, ᱩᱱᱤ ᱡᱩᱫᱤ ᱨᱮᱵᱮᱱᱟᱭ, ᱮᱱᱠᱷᱟᱱ ᱯᱟᱨᱢᱤᱥᱚᱱ ᱫᱚ ᱳᱠᱮ ᱜᱮ, ᱟᱢ ᱠᱚᱨᱟᱣ ᱢᱮ᱾ ᱛᱟᱭᱚᱢ ᱚᱱᱠᱟ ᱜᱮ ᱤᱧ ᱡᱟᱦᱟᱸ ᱠᱚᱧ ᱚᱞ ᱤᱭᱟᱹ ᱞᱟᱜᱼᱟ, ᱦᱟᱡᱟᱢ ᱵᱟᱹᱵᱩ ᱥᱟᱞᱟᱜ ᱤᱧ ᱜᱟᱯᱟᱞᱢᱟᱨᱟᱣ ᱮᱱᱟ᱾ ᱟᱨ ᱚᱱᱟ ᱚᱞ ᱠᱚᱫᱚ ᱤᱧᱟᱹᱜ ᱰᱤᱴᱤᱯᱤ ᱠᱟᱹᱢᱤ ᱨᱮ ᱵᱤᱨᱭᱟᱹ ᱪᱚᱨᱚᱱ ᱴᱩᱰᱩ ᱜᱚᱢᱠᱮ ᱛᱟᱹᱠᱤᱱ ᱟᱹᱰᱤ ᱡᱳᱨ ᱠᱤᱱ ᱜᱚᱲᱚ ᱟᱠᱟᱫᱤᱧᱟ᱾ ᱡᱩᱫᱤ ᱢᱮᱱᱟᱜ ᱠᱤᱱᱟ, ᱠᱟᱹᱴᱤᱡ ᱱᱟᱥᱮ ᱠᱤᱱ ᱛᱤᱸᱜᱩ ᱧᱚᱜᱼᱟ ᱤᱧ ᱯᱟᱥᱴᱟ ᱠᱷᱚᱱ, ᱟᱹᱰᱤ ᱨᱟᱹᱥᱠᱟᱹᱧ ᱵᱩᱡᱷᱟᱹᱣᱟ᱾ ᱛᱚᱵᱮ ᱚᱱᱟ ᱵᱩᱦᱤ ᱠᱚ ᱧᱟᱢᱮᱱ ᱯᱚᱨᱮ ᱤᱝᱞᱤᱥ ᱟᱨ ᱳᱰᱤᱭᱟ ᱠᱷᱚᱱ ᱯᱟᱲᱦᱟᱣ ᱠᱟᱛᱮ ᱡᱟᱦᱟᱸ ᱛᱤᱱᱟᱹᱜ ᱢᱚᱱᱮ ᱤᱧᱟᱹᱜ ᱚᱱᱛᱚᱨ ᱡᱤᱣᱤ ᱨᱮ ᱦᱮᱰᱮᱡ ᱮᱱᱟ, ᱟᱨ ᱟᱹᱰᱤ ᱫᱩᱠ ᱤᱧ ᱵᱩᱡᱷᱟᱹᱣ ᱠᱮᱜᱼᱟ ᱚᱱᱟ ᱢᱮᱨᱚᱢ ᱜᱩᱯᱤ ᱫᱤᱱ᱾ ᱢᱮᱨᱚᱢ ᱜᱩᱯᱤ ᱫᱤᱱ ᱢᱮᱱᱫᱚ ᱢᱤᱫ ᱦᱚᱲ ᱨᱮᱸᱜᱮᱡ ᱦᱚᱲ ᱵᱟᱦᱨᱮ ᱫᱤᱥᱚᱢ, ᱢᱮᱱᱫᱚ ᱥᱟᱣᱫᱤ ᱟᱨᱚᱵ ᱪᱮᱫ ᱞᱮᱠᱟ ᱵᱤᱥᱛᱤ ᱠᱟᱢᱟᱣ ᱠᱷᱟᱹᱛᱤᱨ ᱮ ᱪᱟᱞᱟᱣ ᱟᱠᱟᱱᱟ᱾ ᱟᱨ ᱚᱸᱰᱮ ᱥᱮᱱ ᱠᱟᱛᱮ ᱦᱟᱦᱟᱝᱠᱟᱨ ᱚᱛ ᱢᱮᱱᱫᱚ ᱢᱚᱨᱩᱵᱷᱩᱢᱤ ᱨᱮ ᱢᱮᱨᱚᱢᱮ ᱜᱩᱯᱤ ᱟᱠᱟᱫ ᱠᱚᱣᱟ᱾ ᱚᱱᱟᱜᱮ ᱱᱚᱣᱟ ᱠᱟᱹᱦᱱᱤ ᱨᱮᱭᱟᱜ ᱡᱟᱭ ᱛᱮᱫ ᱫᱚ᱾ ᱟᱨ ᱯᱟᱲᱦᱟᱣ ᱞᱮᱠᱷᱟᱱ ᱟᱨᱦᱚᱸ ᱢᱚᱱᱮ ᱡᱤᱣᱤ ᱨᱩᱢᱩᱧ ᱜᱚᱫᱚᱜᱼᱟ, ᱢᱚᱱᱮ ᱢᱚᱱᱮᱛᱮ ᱢᱮᱫ ᱫᱟᱜ ᱵᱟᱭ ᱥᱟᱢᱵᱲᱟᱣᱟ, ᱨᱟᱜ ᱚᱰᱚᱠᱚᱜᱼᱟ᱾ ᱚᱱᱠᱟᱱ ᱠᱟᱹᱦᱱᱤ ᱠᱟᱱᱟ ᱱᱚᱣᱟ ᱢᱮᱨᱚᱢ ᱜᱩᱯᱤ ᱫᱤᱱ᱾ ᱛᱚ ᱡᱚᱛᱚ ᱠᱚᱜᱮ ᱱᱚᱣᱟ ᱵᱩᱦᱤ ᱵᱚ ᱯᱟᱲᱦᱟᱣ ᱞᱮᱠᱷᱟᱱ ᱟᱨᱦᱚᱸ ᱱᱚᱣᱟ ᱨᱮᱭᱟᱜ ᱜᱟᱯᱮ ᱠᱟᱛᱷᱟ ᱵᱚ ᱵᱟᱲᱟᱭ ᱫᱟᱲᱮᱭᱟᱜᱼᱟ᱾ ᱛᱚ ᱟᱫᱚ ᱡᱟᱹᱥᱛᱤ ᱵᱟᱹᱧ ᱢᱮᱱᱟ, ᱠᱷᱟ ᱚᱠᱛᱚ ᱠᱷᱟᱴᱚ ᱜᱮᱠᱚ ᱮᱢ ᱟᱠᱟᱫ ᱞᱤᱧᱟ᱾ ᱡᱚᱛᱚ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱞᱚᱠᱷᱢᱚᱱ ᱠᱤᱥᱠᱩ, ᱟᱡᱟᱜ ᱮᱠᱥᱯᱤᱨᱤᱭᱮᱱᱥ ᱟᱵᱚ ᱥᱟᱞᱟᱜ ᱮ ᱥᱮᱭᱟᱨ ᱠᱮᱜᱼᱟ, ᱪᱮᱫ ᱞᱮᱠᱟ ᱢᱮᱨᱚᱢ ᱜᱩᱯᱤ ᱫᱤᱱ᱾ ᱟᱹᱰᱤ ᱱᱟᱯᱟᱭ ᱟᱸᱡᱚᱢ ᱮᱱᱟ᱾ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚᱧ ᱦᱚᱦᱚᱣᱟᱭ ᱠᱟᱱᱟ ᱢᱟᱱᱚᱛᱟᱱ ᱴᱤᱠᱟᱹᱨᱟᱢ ᱴᱩᱰᱩ, ᱦᱚᱞᱟ ᱡᱟᱦᱟᱸ ᱠᱚᱭᱮᱞ ᱯᱚᱧᱪᱟᱱᱚᱱ ᱢᱟᱱᱰᱤ ᱥᱤᱨᱯᱟᱹ ᱵᱚ ᱮᱢᱟ ᱫᱮᱭᱟ, ᱱᱚᱣᱟ ᱫᱚ ᱡᱩᱣᱟᱹᱱ ᱚᱱᱚᱞᱤᱭᱟᱹ ᱠᱚ ᱞᱟᱹᱜᱤᱫ ᱥᱤᱨᱯᱟᱹ ᱠᱟᱱᱟ᱾ ᱟᱡᱟᱜ ᱠᱚᱵᱤᱛᱟ ᱵᱳᱭ ᱟᱨ ᱟᱡᱟᱜ ᱮᱠᱥᱯᱤᱨᱤᱭᱮᱱᱥ ᱠᱷᱟᱴᱚ ᱢᱟᱪᱷᱟᱛᱮ ᱞᱟᱹᱭ ᱟᱵᱚᱱᱟ᱾ Hello, hello, hello. Bharat ᱡᱟᱠᱟᱛ ᱥᱟᱢᱟᱝ ᱱᱟᱠᱷᱟ ᱨᱮ ᱵᱮᱞ ᱟᱠᱟᱱ ᱢᱟᱹᱱ ᱢᱟᱹᱪᱤ ᱟᱵᱷᱨᱟᱱ ᱟᱠᱟᱱ ᱢᱟᱹᱱᱟᱱ ᱜᱚᱢᱠᱮ ᱠᱚ, ᱜᱚ ᱵᱟᱵᱟ ᱛᱮᱠᱚ, ᱥᱟᱱᱟᱢ ᱠᱚᱜᱮ ᱜᱩᱱ ᱢᱟᱱᱟᱣ ᱢᱟᱱᱚᱛ ᱡᱚᱦᱟᱨ᱾ ᱟᱨ ᱢᱟᱹᱭ ᱵᱟᱹᱵᱩ ᱥᱮ ᱵᱚᱭᱦᱟ ᱵᱩᱦᱤᱱ ᱛᱮᱠᱚ ᱫᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱠᱷᱟᱴᱚ ᱢᱟᱪᱷᱟ ᱛᱷᱩᱛᱤᱧ ᱛᱷᱩᱛᱤᱭᱮᱫ ᱛᱟᱵᱚᱣᱟ᱾ ᱤᱧ ᱫᱚ ᱴᱷᱤᱠ 7, 8 ᱪᱟᱱᱟᱪ ᱨᱮ ᱯᱟᱲᱦᱟᱜ ᱚᱠᱛᱚ ᱥᱟᱶᱦᱮᱫ ᱛᱩᱞᱩᱡ ᱩᱯᱨᱩᱢ ᱦᱩᱭᱟ᱾ ᱩᱱ ᱵᱮᱲᱟ ᱚᱲᱟᱜ ᱠᱷᱚᱱ ᱜᱮ ᱯᱚᱛᱨᱤᱠᱟ ᱦᱤᱡᱩᱜ ᱠᱟᱱ ᱛᱟᱦᱮᱸᱫ᱾ ᱟᱫᱚ ᱩᱱ ᱥᱚᱢᱚᱭ ᱚᱱᱟ ᱯᱚᱛᱨᱤᱠᱟ ᱠᱚ ᱯᱟᱲᱦᱟᱣ ᱵᱟᱲᱟ ᱦᱩᱭᱟ, ᱚᱱᱟᱛᱮ ᱨᱟᱹᱥᱠᱟᱹ ᱦᱚᱸ ᱦᱮᱡ ᱟᱠᱟᱱᱟ᱾ ᱡᱟᱦᱟᱸ ᱫᱚ ᱩᱱ ᱫᱟᱫᱟ ᱛᱟᱠᱚ ᱠᱚ ᱛᱟᱦᱮᱸ ᱠᱟᱱᱟ, ᱩᱱᱠᱩ ᱥᱟᱶᱛᱮ ᱟᱭᱢᱟ ᱟᱭᱢᱟ ᱯᱚᱨᱚᱵᱽ ᱠᱚᱨᱮ ᱠᱷᱚᱱᱟᱜ, ᱯᱟᱛᱟ ᱠᱚᱨᱮ ᱱᱚᱝᱠᱟ ᱠᱷᱚᱱᱟᱜ ᱯᱚᱛᱨᱤᱠᱟ ᱟᱹᱜᱩᱭᱮᱫ ᱠᱚ ᱛᱟᱦᱮᱱᱟ᱾ ᱢᱮᱱᱠᱷᱟᱱ ᱚᱞ ᱛᱚᱞ ᱫᱚ ᱤᱧ ᱡᱚᱠᱷᱚᱱ ᱠᱚᱞᱮᱡᱽ ᱨᱤᱧ ᱯᱟᱲᱦᱟᱜ ᱠᱟᱱ ᱛᱟᱦᱮᱸᱫ, ᱤᱱᱟᱹ ᱵᱮᱲᱟ ᱤᱧᱟᱹᱜ ᱮᱛᱚᱦᱚᱵ ᱚᱞ ᱫᱚ, ᱤᱧᱟᱹᱜ ᱯᱳᱭᱞᱳ ᱚᱱᱚᱬᱦᱮ ᱚᱞ ᱫᱚ ᱛᱟᱦᱮᱸ ᱠᱟᱱᱟ, ᱡᱟᱦᱟᱸ ᱯᱳᱭᱞᱳ ᱤᱧᱟᱹᱜ ᱚᱱᱚᱬᱦᱮ ᱵᱮᱲᱟ, ᱡᱟᱦᱟᱸ ᱫᱚ ᱢᱟᱱᱚᱛᱟᱱ ᱠᱷᱮᱨᱣᱟᱲ ᱥᱚᱨᱮᱱ ᱜᱚᱢᱠᱮ ᱮᱵᱷᱮᱱ ᱥᱟᱠᱣᱟ ᱯᱚᱛᱨᱤᱠᱟ ᱛᱟᱞᱟᱛᱮ ᱤᱧᱟᱹᱜ ᱚᱞ ᱪᱷᱟᱯᱟ ᱩᱪᱷᱟᱹᱱ ᱞᱮᱱᱟ ᱥᱮ ᱯᱳᱭᱞᱳ ᱟᱛᱨᱮ᱾ ᱚᱱᱟᱛᱮ ᱱᱚᱣᱟ ᱟᱠᱷᱲᱟ ᱨᱮ ᱧᱟᱢ ᱠᱷᱟᱹᱛᱤᱨ ᱠᱷᱮᱨᱣᱟᱲ ᱥᱚᱨᱮᱱ ᱜᱚᱢᱠᱮ ᱦᱚᱸ ᱢᱟ ᱜᱩᱱ ᱢᱟᱱᱟᱣ ᱢᱟ ᱡᱚᱦᱟᱨᱤᱧ ᱪᱟᱞᱟᱭᱟ᱾ ᱚᱱᱠᱟᱜᱮ ᱤᱱᱟᱹ ᱛᱟᱭᱚᱢ ᱛᱮ ᱚᱞ ᱤᱫᱤ, ᱱᱤᱛᱚᱜ ᱯᱟᱛᱷᱟᱢ ᱠᱚᱨᱮᱧ ᱚᱞᱮᱜᱼᱟ᱾ ᱵᱷᱟᱵᱽᱱᱟ, ᱡᱤᱣᱤ, ᱥᱤᱞᱤ, ᱠᱷᱮᱨᱣᱟᱞ ᱢᱮᱞ, ᱱᱚᱝᱠᱟᱱ ᱯᱚᱛᱨᱤᱠᱟ ᱠᱚᱨᱮ ᱦᱚᱸ ᱱᱤᱛ ᱫᱚᱧ ᱚᱞ ᱤᱫᱤᱭᱮᱫ ᱜᱮᱭᱟ᱾ ᱟᱨ ᱵᱤᱥᱮᱥ ᱠᱚᱨᱮ ᱤᱧ ᱦᱩᱰᱤᱧ ᱠᱟᱹᱦᱱᱤ ᱫᱚᱧ ᱚᱞᱟ ᱥᱩᱱᱤᱞ ᱠᱩᱢᱟᱨ ᱴᱩᱰᱩ ᱧᱩᱛᱩᱢ ᱛᱮ, ᱵᱟᱦᱱᱟ ᱧᱩᱛᱩᱢ ᱛᱮ᱾ ᱟᱨ ᱩᱫᱽᱜᱟᱹᱣ ᱞᱮᱠᱟ ᱛᱮᱫᱚᱧ ᱞᱟᱹᱭᱟ, ᱡᱚᱠᱷᱚᱱ ᱟᱞᱮ ᱡᱟᱢᱵᱚᱱᱤ ᱵᱞᱚᱠ, ᱡᱟᱦᱟᱸ ᱫᱚ ᱡᱷᱟᱲᱜᱨᱟᱢ ᱡᱮᱞᱟ ᱨᱮᱱᱟᱜ, ᱩᱱ ᱥᱚᱢᱚᱭ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱢᱟᱱᱟᱣ ᱟᱠᱷᱲᱟ ᱨᱮ ᱢᱤᱫᱴᱟᱝ ᱛᱤᱞᱠᱟᱹ ᱢᱟᱹᱡᱷᱤ ᱩᱱᱩᱭᱦᱟᱹᱨ ᱥᱤᱨᱯᱟᱹ ᱠᱚ ᱪᱟᱞ ᱟᱹᱫᱤᱧ ᱛᱟᱦᱮᱱᱟ, ᱡᱟᱦᱟᱸ ᱫᱚ ᱪᱟᱞ ᱟᱹᱫᱤᱧ ᱛᱟᱦᱮᱱ ᱟᱵᱚᱨᱮᱱ ᱧᱩᱢᱩᱨᱩᱢ ᱚᱱᱚᱞᱤᱭᱟᱹ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱩᱱᱤ ᱜᱚᱢᱠᱮ ᱥᱟᱶ ᱚᱱᱟ ᱟᱠᱷᱲᱟ ᱨᱮ ᱧᱟᱯᱟᱢ ᱯᱚᱨᱮ ᱩᱱᱤ ᱛᱩᱞᱩᱡ ᱩᱯᱨᱩᱢ ᱦᱩᱭᱮᱱᱟ᱾ ᱛᱚ ᱤᱱᱟᱹ ᱯᱚᱨᱮ ᱯᱚᱨᱮ ᱩᱱᱤ ᱜᱚᱢᱠᱮ ᱥᱟᱞᱟᱜ ᱱᱚᱣᱟ ᱚᱞ ᱵᱤᱞ ᱤᱫᱤ ᱠᱟᱛᱮ ᱡᱳᱜᱟᱡᱳᱜᱽ ᱟᱨ ᱟᱞᱮ ᱥᱩᱨ ᱱᱟᱠᱷᱟ ᱨᱮ ᱛᱟᱦᱮᱸᱱ ᱠᱷᱟᱹᱛᱤᱨ ᱩᱱᱤ ᱥᱩᱨ ᱨᱮ ᱱᱚᱣᱟ ᱚᱞ ᱠᱚ, ᱱᱚᱣᱟ ᱠᱚᱨᱮ ᱤᱧᱟᱹᱜ ᱟᱭᱢᱟ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ ᱦᱚᱸ ᱤᱧ ᱯᱟᱦᱴᱟ ᱠᱷᱚᱱ ᱢᱟᱱᱚᱛ ᱜᱩᱱ ᱢᱟᱱᱟᱣ ᱡᱚᱦᱟᱨᱤᱧ ᱪᱟᱞᱟᱭᱟ᱾ ᱱᱟᱦᱟᱜ ᱟᱵᱚᱨᱮᱱ ᱱᱟᱣᱟ ᱟᱵᱚ ᱚᱱᱚᱞᱤᱭᱟᱹ ᱜᱟᱶᱛᱟ ᱪᱷᱟᱢᱰᱟ ᱞᱟᱛᱟᱨ ᱨᱮ ᱦᱚᱦᱚ ᱧᱟᱢ ᱠᱮᱫᱟᱭ, ᱪᱤᱠᱟᱹᱛᱮ ᱧᱟᱢ ᱠᱮᱫᱟᱭ? ᱡᱷᱚᱛᱚ ᱜᱮᱵᱚᱱ ᱧᱟᱢᱟ᱾ ᱯᱚᱫᱽᱢᱚᱥᱨᱤ ᱮᱣᱟᱨᱰ ᱮ ᱧᱟᱢ ᱟᱠᱟᱫᱟ᱾ ᱩᱱᱤ ᱞᱟᱹᱭ ᱫᱟᱭ, "ᱜᱚᱢᱠᱮ, ᱛᱮᱦᱮᱧ ᱜᱟᱯᱟ ᱫᱚ ᱤᱧ ᱚᱠᱛᱚ ᱵᱟᱹᱧ ᱧᱟᱢ ᱮᱫᱟ, ᱱᱚᱝᱠᱟ ᱦᱟᱱᱛᱮ ᱱᱟᱛᱮ ᱫᱟᱬᱟ ᱦᱩᱭᱩᱜ ᱠᱟᱱᱟ᱾" ᱥᱟᱹᱨᱤ ᱠᱟᱛᱷᱟ ᱠᱟᱱ ᱜᱮᱭᱟ, ᱚᱱᱟ ᱫᱚ ᱤᱧ ᱦᱚᱧ ᱟᱹᱭᱠᱟᱹᱣ ᱛᱤᱭᱳᱜ ᱜᱮᱭᱟ ᱡᱮ ᱯᱚᱫᱽᱢᱚᱥᱨᱤ ᱮᱣᱟᱨᱰ ᱧᱟᱢ ᱠᱟᱛᱮ ᱫᱚ ᱱᱩᱱᱟᱹᱜ ᱢᱤᱫᱴᱟᱝ ᱟᱸᱜᱤᱵᱷᱟᱨ ᱥᱟᱶᱦᱮᱫ ᱟᱨ ᱥᱮᱪᱮᱫ ᱪᱮᱛᱟᱱ ᱨᱮ, ᱱᱚᱣᱟ ᱫᱚ ᱡᱟᱹᱱᱤᱡ ᱠᱷᱟᱱ ᱵᱷᱟᱨᱚᱛ ᱥᱚᱨᱠᱟᱨ ᱩᱱᱤ ᱵᱩᱡᱷᱟᱹᱣ ᱛᱤᱭᱳᱜ ᱮᱫᱟᱭ, ᱟᱯᱮ ᱪᱮᱫ ᱥᱮᱪᱮᱫ ᱥᱮᱫ ᱛᱮ, ᱥᱟᱶᱦᱮᱫ ᱥᱮᱫ ᱛᱮᱯᱮ ᱛᱟᱭᱚᱢ ᱟᱠᱟᱱᱟ, ᱟᱯᱮ ᱛᱟᱞᱟ ᱛᱮᱜᱮ ᱟᱯᱮ ᱨᱮᱱ ᱥᱟᱶᱛᱟ ᱨᱮᱱ ᱢᱟᱱᱣᱟ ᱠᱚ ᱥᱮ ᱟᱯᱮ ᱨᱮᱱ ᱯᱚᱯᱚᱝᱲᱟ ᱠᱚ ᱥᱟᱶᱦᱮᱫ ᱥᱮᱫ ᱛᱮ ᱞᱟᱦᱟ ᱠᱚᱯᱮ, ᱥᱮᱪᱮᱫ ᱥᱮᱫ ᱛᱮ ᱞᱟᱦᱟ ᱠᱚᱯᱮ, ᱱᱚᱣᱟ ᱟᱸᱜᱤᱵᱷᱟᱨ ᱠᱚ ᱜᱚᱜ ᱠᱟᱜ ᱵᱚᱱᱟ᱾ ᱛᱮᱦᱮᱧ ᱚᱱᱟᱛᱮ ᱡᱟᱦᱟᱸ ᱨᱮᱜᱮ ᱠᱚ ᱢᱤᱛᱟᱹᱧ ᱠᱟᱱᱟ, ᱟᱹᱰᱤ ᱦᱚᱲ ᱠᱚ ᱞᱟᱹᱭᱫᱟ, "ᱚᱸᱰᱮ ᱫᱚ ᱟᱞᱚᱢ ᱪᱟᱞᱟᱜᱼᱟ", ᱢᱮᱱᱠᱷᱟᱱ ᱵᱟᱝ ᱪᱟᱞᱟᱣ ᱠᱟᱛᱮ ᱦᱚᱸ ᱵᱟᱝ ᱜᱟᱱᱚᱜᱼᱟ, ᱪᱟᱞᱟᱣ ᱛᱮᱜᱮ ᱦᱩᱭᱩᱜᱼᱟ᱾ ᱪᱮᱫᱟᱜ ᱥᱮ ᱟᱵᱚ ᱢᱟᱛᱚ ᱡᱟᱦᱟᱸ ᱜᱨᱟᱥᱨᱩᱴ ᱞᱮᱵᱮᱞ ᱨᱮ, ᱡᱟᱦᱟᱸ ᱟᱛᱳ ᱴᱚᱞᱟ ᱨᱮ, ᱩᱱᱠᱩ ᱢᱟᱛᱚ ᱱᱚᱣᱟ ᱠᱚᱨᱮᱱᱟᱜ ᱩᱭᱦᱟᱹᱨ ᱵᱷᱟᱵᱽᱱᱟ ᱜᱮ ᱵᱟᱹᱱᱩᱜ ᱛᱟᱠᱚᱣᱟ᱾ ᱚᱸᱰᱮ ᱦᱚᱸ ᱪᱟᱞᱟᱣ ᱦᱩᱭᱩᱜᱼᱟ, ᱩᱱᱠᱩ ᱦᱚᱸ ᱵᱩᱡᱷᱟᱹᱣ ᱦᱚᱪᱚ ᱠᱚ ᱦᱩᱭᱩᱜᱼᱟ ᱡᱮ ᱞᱟᱞᱪᱟᱸᱫᱽ ᱥᱚᱨᱮᱱ ᱢᱤᱫᱴᱟᱝ ᱡᱩᱣᱟᱹᱱ ᱚᱱᱚᱞᱤᱭᱟᱹ, ᱟᱨᱦᱚᱸ ᱚᱱᱠᱟᱱ ᱠᱚ ᱢᱮᱱᱟᱜ ᱠᱚ ᱛᱟᱵᱚᱱᱟ᱾ ᱤᱧᱟᱹᱜ ᱫᱚ ᱡᱮᱢᱚᱱ ᱛᱟᱦᱮᱸ ᱠᱟᱱ ᱛᱮ, ᱤᱧᱟᱹᱜ ᱯᱨᱚᱯᱷᱮᱥᱚᱱ ᱫᱚ ᱟᱞᱟᱫᱟ ᱛᱟᱦᱮᱸ ᱠᱟᱱᱟ, ᱤᱧ ᱫᱚ ᱢᱤᱫᱴᱟᱝ ᱵᱮᱝᱠ ᱨᱤᱧ ᱠᱟᱹᱢᱤ ᱛᱟᱦᱮᱸᱫ᱾ ᱱᱚᱣᱟ ᱥᱟᱶᱦᱮᱫ ᱥᱟᱝ ᱫᱚ ᱡᱚᱯᱲᱟᱣ ᱨᱮᱱᱟᱜ ᱠᱟᱛᱷᱟ ᱫᱚ ᱵᱟᱝ ᱠᱟᱱᱟ, ᱢᱮᱱᱠᱷᱟᱱ ᱚᱱᱮ ᱡᱮ ᱜᱤᱫᱽᱨᱟᱹ ᱡᱤᱭᱚᱱ ᱠᱷᱚᱱ ᱥᱟᱹᱫᱷᱩ ᱨᱟᱢᱪᱟᱸᱫᱽ ᱢᱩᱨᱢᱩᱣᱟᱜ ᱥᱮᱨᱮᱧ ᱤᱧ ᱟᱸᱡᱚᱢ ᱠᱟᱫᱟ, ᱜᱩᱨᱩ ᱜᱚᱢᱠᱮᱭᱟᱜ ᱢᱟᱱᱛᱟᱨ ᱟᱲᱟᱝ ᱤᱧ ᱟᱸᱡᱚᱢ ᱠᱟᱫᱟ, ᱱᱚᱣᱟ ᱠᱚᱛᱮ ᱜᱮ ᱤᱧᱟᱹᱜ ᱢᱚᱱᱮ ᱡᱤᱣᱤ ᱫᱚ ᱨᱟᱜ ᱦᱚᱪᱚ ᱞᱮᱫᱟᱭ, ᱨᱚᱫᱷᱚᱱ ᱦᱚᱪᱚ ᱞᱮᱫᱟᱭ, ᱨᱟᱹᱥᱠᱟᱹᱭ ᱥᱤᱨᱡᱟᱹᱣ ᱞᱮᱫᱟᱭ᱾ ᱟᱨ ᱚᱱᱟ ᱨᱮᱱᱟᱜ ᱚᱨᱥᱚᱝ ᱛᱮᱜᱮ ᱤᱧ ᱦᱚᱸ ᱥᱟᱶᱦᱮᱫ ᱵᱟᱜᱟᱱ ᱨᱮᱫᱚᱧ ᱫᱚᱱ ᱠᱷᱟᱫᱽᱞᱮ ᱞᱮᱱᱟ᱾ ᱡᱟᱭᱦᱳᱠ, ᱛᱮᱦᱮᱧ ᱟᱹᱰᱤ ᱱᱟᱯᱟᱭ, ᱟᱵᱚᱱᱟᱜ ᱠᱟᱹᱢᱤ ᱫᱚ ᱨᱤᱦᱤᱴ ᱜᱮ ᱛᱟᱦᱮᱱᱟ᱾ ᱟᱨ ᱟᱵᱚ ᱩᱭᱦᱟᱹᱨ ᱫᱚᱦᱚ ᱦᱩᱭᱩᱜ ᱛᱟᱵᱚᱱᱟ, ᱚᱱᱚᱞᱤᱭᱟᱹ ᱠᱚᱫᱚ ᱟᱵᱚ ᱟᱵᱚ ᱛᱮᱜᱮ ᱵᱟᱵᱚᱱ ᱫᱷᱩᱥᱟᱹᱣ ᱠᱚ ᱛᱟᱵᱚᱱᱟ᱾ ᱥᱤᱨᱯᱟᱹ ᱫᱚ ᱥᱟᱱᱟᱢ ᱠᱚ ᱞᱟᱹᱜᱤᱫ ᱜᱮ ᱢᱮᱱᱟᱜᱼᱟ᱾ ᱢᱤᱫᱴᱟᱝ ᱚᱱᱚᱞᱤᱭᱟᱹ ᱵᱚᱭᱦᱟ ᱥᱮ ᱵᱩᱦᱤᱱ ᱥᱤᱨᱯᱟᱹᱭ ᱧᱟᱢ ᱠᱮᱫ ᱛᱟᱵᱚᱱᱟᱭ, ᱚᱱᱟ ᱤᱫᱤ ᱠᱟᱛᱮ ᱩᱱᱤ ᱨᱚᱲ ᱥᱤᱲᱤᱡ ᱫᱚ ᱟᱵᱚᱣᱟᱜ ᱜᱮ ᱞᱟᱡᱟ ᱯᱟᱠᱟᱲ ᱨᱮᱱᱟᱜ ᱠᱟᱛᱷᱟ ᱠᱟᱱ ᱜᱮᱭᱟ᱾ ᱱᱚᱣᱟ ᱛᱮ ᱟᱵᱚ ᱛᱚᱨ ᱵᱚᱱ ᱥᱟᱦᱟᱣ ᱢᱟ, ᱪᱮᱫᱟᱜ ᱥᱮ ᱟᱵᱚᱱᱟᱜ ᱟᱸᱜᱤᱵᱷᱟᱨ ᱫᱚ ᱡᱟᱦᱟᱸ ᱡᱟᱦᱟᱸ ᱮᱴᱟᱜ ᱮᱴᱟᱜ ᱥᱚᱝᱥᱛᱷᱟ ᱥᱮ ᱚᱨᱜᱟᱱᱟᱭᱡᱮᱥᱚᱱ ᱢᱮᱱᱟᱜᱼᱟ, ᱩᱱᱠᱩ ᱠᱷᱚᱱ ᱫᱚ ᱟᱵᱚᱣᱟᱜ ᱵᱷᱮᱱᱮᱜᱟᱨ ᱫᱚ ᱱᱚᱣᱟ ᱠᱟᱱᱟ᱾ ᱱᱚᱰᱮ ᱫᱚ ᱥᱟᱱᱟᱢ ᱠᱚᱜᱮ ᱟᱹᱠᱤᱞᱟᱱ ᱦᱚᱲ ᱠᱟᱱᱟ ᱠᱚ, ᱥᱮᱪᱮᱫᱟᱱ ᱦᱚᱲ ᱠᱟᱱᱟ ᱠᱚ᱾ ᱟᱵᱚ ᱜᱮ ᱫᱤᱥᱚᱢ ᱨᱮᱱ ᱢᱟᱱᱣᱟ ᱠᱚ ᱰᱟᱦᱟᱨ ᱵᱚᱱ ᱩᱫᱩᱜ ᱟᱠᱚᱣᱟ ᱥᱮ ᱟᱵᱚᱱᱟᱜ ᱠᱷᱮᱨᱣᱟᱞ ᱡᱟᱹᱛᱤ ᱫᱷᱟᱹᱨᱛᱤ ᱨᱮᱱᱟᱜ ᱥᱚᱨᱮᱥ ᱴᱷᱟᱶ ᱨᱮᱵᱚᱱ ᱥᱮᱴᱮᱨᱟ᱾ ᱱᱚᱣᱟ ᱟᱸᱜᱤᱵᱷᱟᱨ ᱫᱚ ᱟᱵᱚᱣᱟᱜ ᱢᱮᱱᱟᱜᱼᱟ, ᱛᱟᱦᱮᱱᱟ᱾ ᱟᱨ ᱱᱚᱝᱠᱟ ᱜᱮ ᱟᱵᱚ ᱚᱱᱚᱞᱤᱭᱟᱹ ᱜᱟᱶᱛᱟ ᱫᱚ ᱡᱟᱭᱡᱩᱜᱽ ᱡᱤᱭᱟᱹᱲ ᱵᱚᱱ ᱫᱚᱦᱚᱭᱟ᱾ ᱢᱟ ᱠᱚ ᱥᱟᱱᱟᱢ ᱠᱚᱜᱮ ᱞᱟᱥᱟᱲᱦᱮᱫ ᱡᱚᱦᱟᱨ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫ ᱛᱤᱧᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱠᱷᱮᱨᱣᱟᱲ ᱥᱚᱨᱮᱱ᱾ ᱟᱸᱡᱚᱢ ᱠᱮᱫᱟ ᱵᱚᱱ ᱟᱡᱟᱜ ᱠᱟᱛᱷᱟ᱾ ᱟᱪᱪᱷᱟ, ᱢᱤᱫᱴᱟᱝ ᱱᱮᱦᱚᱨ ᱦᱤᱡᱩᱜ ᱠᱟᱱᱟ, ᱠᱷᱮᱨᱣᱟᱲ ᱫᱟ, ᱠᱷᱮᱨᱣᱟᱲ ᱫᱟ ᱥᱮᱨᱮᱧ ᱠᱚ ᱟᱸᱡᱚᱢ ᱧᱚᱜᱟ ᱢᱤᱫᱴᱟᱝ, ᱠᱷᱮᱨᱣᱟᱲ ᱫᱟ ᱥᱮᱨᱮᱧ᱾ ᱠᱷᱮᱨᱣᱟᱲ ᱫᱟ, ᱢᱤᱫᱴᱟᱝ ᱥᱮᱨᱮᱧ ᱛᱟᱵᱚᱱ ᱟᱸᱡᱚᱢᱟᱱ᱾ ᱡᱚᱦᱟᱨ᱾ ᱟᱵᱚᱭᱤᱡ ᱵᱩᱱᱤᱭᱟᱹᱫ ᱨᱤᱱᱤᱡ ᱢᱟᱱᱚᱛᱟᱱ ᱡᱚᱫᱩᱢᱚᱱᱤ ᱵᱮᱥᱨᱟ ᱥᱮᱨᱮᱧ ᱞᱟᱹᱜᱤᱫ ᱱᱮᱦᱚᱨ ᱠᱮᱫᱟᱭ᱾ ᱴᱷᱤᱠ ᱜᱮᱭᱟ, ᱟᱹᱰᱤ ᱱᱟᱯᱟᱭ᱾ ᱥᱟᱶᱛᱮ ᱟᱯᱮ ᱥᱟᱱᱟᱢ ᱠᱚᱜᱮ ᱤᱧᱟᱹᱜ ᱢᱟᱱᱚᱛ ᱜᱚᱰ, ᱟᱞᱚᱯᱮ ᱟᱹᱲᱤᱥ ᱟᱹᱛᱤᱧᱟ, ᱠᱩᱥᱤᱭᱟᱜ ᱯᱮ, ᱡᱟᱦᱟᱸ ᱞᱮᱠᱟ ᱛᱮᱜᱮ ᱱᱚᱝᱠᱟᱱ ᱥᱮᱨᱮᱧ ᱟᱸᱡᱚᱢ ᱟᱵᱚᱱ ᱠᱟᱱᱟ᱾ ᱚᱱᱚᱞᱤᱭᱟᱹ ᱜᱟᱶᱛᱟ ᱠᱷᱮᱨᱣᱟᱞ ᱥᱟᱶᱛᱟ ᱥᱮᱵᱟᱭ, ᱥᱟᱶᱦᱮᱫ ᱰᱟᱹᱨ ᱨᱮ ᱵᱟᱭ ᱫᱟᱞᱟᱭ ᱫᱟᱞᱟᱭ, ᱥᱟᱶᱦᱮᱫ ᱰᱟᱹᱨ ᱨᱮ ᱵᱟᱭ ᱫᱟᱞᱟᱭ ᱫᱟᱞᱟᱭ᱾ ᱚᱱᱚᱞᱤᱭᱟᱹ ᱜᱟᱶᱛᱟ ᱠᱷᱮᱨᱣᱟᱞ ᱥᱟᱶᱛᱟᱭ ᱥᱮᱵᱟᱭ, ᱥᱟᱶᱦᱮᱫ ᱰᱟᱹᱨ ᱨᱮ ᱵᱟᱭ ᱫᱟᱞᱟᱭ ᱫᱟᱞᱟᱭ, ᱥᱟᱶᱦᱮᱫ ᱰᱟᱹᱨ ᱨᱮ ᱵᱟᱭ ᱫᱟᱞᱟᱭ ᱫᱟᱞᱟᱭ᱾ ᱰᱟᱹᱨ ᱯᱮᱨᱮᱡᱚᱜᱼᱟᱭ ᱢᱚᱡᱽ ᱜᱮ ᱵᱟᱦᱟ ᱥᱟᱲᱮᱱ, ᱦᱤᱸᱥᱤ ᱦᱚᱭ ᱛᱮ ᱥᱚᱫᱚ ᱜᱚᱴᱟ ᱚᱴᱟᱝ ᱮᱱ, ᱦᱤᱸᱥᱤ ᱦᱚᱭ ᱛᱮ ᱥᱚᱫᱚ ᱜᱚᱴᱟ ᱚᱴᱟᱝ ᱮᱱ᱾ ᱚᱱᱚᱞᱤᱭᱟᱹ ᱯᱤᱯᱤᱲᱤ ᱡᱟᱝ ᱥᱟᱶᱦᱮᱫ ᱨᱟᱥᱟᱭ ᱪᱮᱯᱮᱡ, ᱚᱱᱚᱞ ᱚᱱᱚᱬᱦᱮ ᱵᱟᱭ ᱪᱚ ᱪᱮᱨᱮᱡ, ᱚᱱᱚᱞ ᱚᱱᱚᱬᱦᱮ ᱵᱟᱭ ᱪᱚ ᱪᱮᱨᱮᱡ᱾ ᱜᱚᱴᱟ ᱫᱷᱟᱹᱨᱛᱤ ᱟᱥᱮᱱ ᱥᱟᱶᱦᱮᱫ ᱨᱮᱱᱟᱜ ᱤᱛᱟᱹ, ᱞᱮᱜᱮᱡ ᱞᱮᱜᱮᱡᱚᱜᱼᱟᱭ ᱛᱤᱱᱟᱹᱜ ᱨᱟᱹᱥᱠᱟᱹ, ᱞᱮᱜᱮᱡ ᱞᱮᱜᱮᱡᱚᱜᱼᱟᱭ ᱛᱤᱱᱟᱹᱜ ᱨᱟᱹᱥᱠᱟᱹ᱾ ᱚᱱᱚᱞᱤᱭᱟᱹ ᱜᱟᱶᱛᱟ ᱥᱟᱶᱦᱮᱫ ᱢᱟᱞᱟᱢ ᱜᱟᱞᱟᱝ, ᱥᱟᱶᱦᱮᱫ ᱵᱟᱜᱟᱱ ᱨᱮ ᱩᱠᱩ ᱫᱟᱱᱟᱝ, ᱥᱟᱶᱦᱮᱫ ᱵᱟᱜᱟᱱ ᱨᱮ ᱱᱩᱠᱩ ᱫᱟᱱᱟᱝ᱾ ᱥᱟᱶᱦᱮᱫ ᱰᱟᱹᱨ ᱨᱮ ᱟᱢ ᱫᱚ ᱨᱟᱹᱥᱠᱟᱹ ᱜᱮᱢ ᱠᱩᱭᱟ, ᱥᱟᱱᱛᱟᱲᱤ ᱥᱟᱶᱦᱮᱫ ᱨᱮ ᱯᱷᱟᱹᱜᱩᱱᱮᱢ ᱟᱹᱜᱩᱭᱟ, ᱥᱟᱱᱛᱟᱲᱤ ᱥᱟᱶᱦᱮᱫ ᱨᱮ ᱯᱷᱟᱹᱜᱩᱱᱮᱢ ᱟᱹᱜᱩᱭᱟ᱾ ᱥᱟᱶᱦᱮᱫ ᱰᱟᱹᱨ ᱨᱮ ᱟᱢ ᱫᱚ ᱨᱟᱹᱥᱠᱟᱹ ᱜᱮᱢ ᱠᱩᱭᱟ, ᱥᱟᱱᱛᱟᱲᱤ ᱥᱟᱶᱦᱮᱫ ᱨᱮ ᱯᱷᱟᱹᱜᱩᱱᱮᱢ ᱟᱹᱜᱩᱭᱟ, ᱥᱟᱱᱛᱟᱲᱤ ᱥᱟᱶᱦᱮᱫ ᱨᱮ ᱯᱷᱟᱹᱜᱩᱱᱮᱢ ᱟᱹᱜᱩᱭᱟ, ᱥᱟᱱᱛᱟᱲᱤ ᱥᱟᱶᱦᱮᱫ ᱨᱮ ᱯᱷᱟᱹᱜᱩᱱᱮᱢ ᱟᱹᱜᱩᱭᱟ᱾ ᱟᱹᱰᱤ ᱟᱹᱰᱤ ᱥᱟᱨᱦᱟᱣ ᱠᱷᱮᱨᱣᱟᱲ ᱫᱟ᱾ ᱟᱢᱟᱜ ᱥᱮᱨᱮᱧ ᱟᱸᱡᱚᱢ ᱛᱮ ᱢᱚᱱᱮ ᱡᱤᱣᱤ ᱠᱚ ᱨᱟᱹᱥᱠᱟᱹ ᱛᱮ ᱪᱮᱦᱮᱞ ᱪᱮᱯᱮᱞ ᱜᱚᱫ ᱮᱱᱟ᱾ ᱟᱪᱪᱷᱟ, ᱱᱤᱛᱚᱜ ᱫᱚ ᱢᱤᱫ ᱱᱟᱣᱟ ᱯᱩᱛᱷᱤ ᱵᱚ ᱩᱰᱷᱟᱹᱣᱟ, ᱛᱩᱢᱟᱹᱞ, ᱢᱤᱫ ᱚᱱᱚᱬᱦᱮ ᱯᱩᱛᱷᱤ ᱚᱞ ᱟᱠᱟᱫᱟᱭ ᱪᱷᱟᱭᱟ ᱢᱟᱱᱰᱤ᱾ ᱪᱷᱟᱭᱟ ᱢᱟᱱᱰᱤᱭᱟᱜ ᱛᱩᱢᱟᱹᱞ ᱚᱱᱚᱬᱦᱮ ᱯᱩᱛᱷᱤ ᱵᱚ ᱩᱰᱷᱟᱹᱣᱟ᱾ ᱟᱨ ᱱᱚᱣᱟ ᱯᱩᱛᱷᱤ ᱫᱚ ᱩᱰᱷᱟᱹᱣᱟ ᱢᱟᱱᱚᱛᱟᱱ ᱠᱷᱮᱨᱣᱟᱲ ᱥᱚᱨᱮᱱ᱾ ᱪᱷᱟᱭᱟ ᱢᱟᱱᱰᱤ, ᱥᱴᱮᱡ ᱛᱮ ᱦᱤᱡᱩᱜ ᱛᱟᱵᱚᱱ ᱢᱮ᱾ ᱪᱷᱟᱭᱟ ᱢᱟᱱᱰᱤᱭᱟᱜ ᱚᱱᱚᱬᱦᱮ ᱯᱩᱛᱷᱤ ᱛᱩᱢᱟᱹᱞ᱾ ᱱᱚᱣᱟ ᱞᱟᱦᱟ ᱫᱤᱱ ᱠᱟᱞᱚᱢ ᱦᱚᱸ ᱪᱟᱹᱠᱩᱞᱤᱭᱟᱹ ᱠᱚᱱᱯᱷᱟᱨᱮᱱᱥ ᱨᱮ ᱱᱟᱣᱟ ᱯᱩᱛᱷᱤ ᱩᱰᱷᱟᱹᱣ ᱞᱮᱱ ᱛᱟᱭᱟ᱾ ᱱᱚᱣᱟ ᱫᱚ ᱡᱟᱹᱱᱤᱡ ᱫᱚᱥᱟᱨ᱾ ᱱᱚᱣᱟ ᱯᱩᱛᱷᱤ ᱫᱚ ᱩᱰᱷᱟᱹᱣ ᱫᱟ ᱯᱚᱫᱽᱢᱚᱥᱨᱤ ᱢᱟᱱᱚᱛᱟᱱ ᱠᱷᱮᱨᱣᱟᱲ ᱥᱚᱨᱮᱱ᱾ ᱟᱠᱷᱲᱟ ᱢᱩᱪᱟᱹᱫᱚᱜ ᱦᱚᱨ ᱨᱮ ᱢᱮᱱᱟᱜᱼᱟ᱾ ᱟᱨ ᱱᱚᱣᱟ ᱟᱠᱷᱲᱟ ᱨᱮ ᱥᱟᱨᱦᱟᱣ ᱪᱟᱞ ᱞᱟᱹᱜᱤᱫ ᱦᱚᱸ ᱢᱮᱱᱟᱭ ᱢᱟᱱᱚᱛᱟᱱ ᱱᱤᱥᱚᱱ ᱦᱮᱢᱵᱨᱚᱢ᱾ ᱤᱧᱟᱹᱜ ᱠᱟᱛᱷᱟ ᱫᱚ ᱞᱟᱦᱟ ᱨᱮᱜᱮᱧ ᱞᱟᱹᱭ ᱠᱟᱜᱼᱟ, ᱱᱤᱛᱚᱜ ᱫᱚᱧ ᱞᱟᱹᱭᱟ᱾ ᱱᱤᱛᱚᱜ ᱱᱮᱦᱚᱨᱟᱭ ᱢᱟᱱᱚᱛᱟᱱ ᱱᱤᱥᱚᱱ ᱦᱮᱢᱵᱨᱚᱢ ᱥᱟᱨᱦᱟᱣ, ᱱᱚᱣᱟ ᱟᱠᱷᱲᱟ ᱨᱮ ᱡᱚᱛᱚᱭ ᱥᱟᱨᱦᱟᱣ ᱵᱚᱱᱟ, ᱚᱱᱟ ᱛᱟᱭᱚᱢ ᱱᱚᱣᱟ ᱟᱠᱷᱲᱟ ᱫᱚ ᱢᱩᱪᱟᱹᱫᱚᱜᱼᱟ᱾ ᱡᱚᱛᱚ ᱠᱷᱚᱱ ᱞᱟᱦᱟᱛᱮ ᱟᱠᱷᱲᱟ ᱪᱟᱞᱟᱣᱤᱡ ᱢᱟᱹᱡᱷᱤ ᱢᱟᱱᱚᱛᱟᱱ ᱡᱚᱫᱩᱢᱚᱱᱤ ᱵᱮᱥᱨᱟ ᱱᱚᱣᱟ ᱡᱟᱦᱟᱸ ᱟᱠᱷᱲᱟᱭ ᱪᱟᱞᱟᱣ ᱠᱮᱜᱼᱟ, ᱟᱹᱰᱤ ᱥᱩᱜᱩᱲ ᱜᱮ, ᱚᱱᱟᱛᱮ ᱩᱱᱤ ᱵᱤᱱᱟᱹ ᱥᱟᱨᱦᱟᱣ ᱠᱟᱛᱮ ᱞᱟᱦᱟ ᱥᱮᱫ ᱵᱟᱹᱧ ᱥᱟᱨᱦᱟᱣ ᱫᱟᱲᱮᱭᱟᱠᱚᱣᱟ᱾ ᱚᱱᱟᱛᱮ ᱤᱧᱟᱹᱜ ᱚᱱᱛᱚᱨ ᱢᱚᱱᱮᱛᱮ ᱢᱟᱱᱚᱛᱟᱱ ᱡᱚᱫᱩᱢᱚᱱᱤ ᱵᱮᱥᱨᱟᱧ ᱥᱟᱨᱦᱟᱣᱮᱭᱟ᱾ ᱚᱱᱟ ᱛᱟᱭᱚᱢ ᱛᱮ ᱱᱚᱰᱮ ᱯᱮᱲᱟ ᱞᱮᱠᱟᱛᱮ ᱵᱚᱱ ᱧᱟᱢ ᱠᱟᱛᱮ ᱯᱚᱫᱽᱢᱚᱥᱨᱤ ᱠᱷᱮᱨᱣᱟᱞ ᱥᱚᱨᱮᱱ, ᱩᱱᱠᱤᱱ ᱦᱚᱸ ᱱᱚᱰᱮ ᱯᱮᱲᱟ ᱞᱮᱠᱟᱛᱮ ᱠᱤᱱ ᱦᱮᱸ ᱢᱟᱱᱚᱛ ᱠᱮᱜᱼᱟ ᱟᱨ ᱠᱤᱱ ᱥᱮᱴᱮᱨ ᱟᱠᱟᱱᱟ᱾ ᱚᱱᱟ ᱞᱟᱹᱜᱤᱫ ᱛᱮ ᱩᱱᱠᱤᱱ ᱦᱚᱸ ᱟᱹᱰᱤ ᱥᱟᱭ ᱥᱟᱭ ᱥᱟᱨᱦᱟᱣ, ᱚᱱᱛᱚᱨ ᱢᱚᱱᱮ ᱛᱮᱧ ᱥᱟᱨᱦᱟᱣ ᱠᱤᱱᱟ᱾ ᱥᱟᱶᱛᱮ ᱱᱚᱰᱮ ᱢᱟᱹᱡᱷᱤ ᱨᱟᱢᱫᱟᱥ ᱴᱩᱰᱩ ᱨᱟᱹᱥᱠᱟᱹ ᱟᱣᱟᱨᱰ ᱠᱤᱱ ᱧᱟᱢ ᱟᱠᱟᱫ ᱢᱟᱱᱚᱛᱟᱱ ᱪᱳᱭᱛᱚᱱᱭᱚ ᱯᱨᱚᱥᱟᱫᱽ ᱢᱟᱹᱡᱷᱤ, ᱩᱱᱠᱤᱱᱟᱜ ᱡᱤᱭᱚᱱ ᱨᱮ ᱪᱮᱫ ᱞᱮᱠᱟᱛᱮ ᱟᱹᱠᱤᱱ ᱩᱨᱩ ᱵᱩᱨᱩ ᱚᱞ ᱠᱟᱛᱮ ᱠᱤᱱ ᱛᱮᱦᱮᱧ ᱟᱵᱚ ᱟᱣᱟᱨᱰ ᱵᱚᱱ ᱮᱢᱟᱫ ᱠᱤᱱᱟ, ᱚᱱᱟ ᱞᱟᱹᱜᱤᱫ ᱛᱮ ᱚᱸᱰᱮ ᱟᱹᱠᱤᱱᱟᱜ ᱠᱟᱛᱷᱟ ᱠᱤᱱ ᱥᱚᱫᱚᱨ ᱠᱮᱜᱼᱟ᱾ ᱚᱱᱟ ᱢᱮᱱᱛᱮ ᱟᱹᱠᱤᱱ ᱦᱚᱸ ᱟᱹᱰᱤ ᱞᱟᱥᱟᱲᱦᱮᱫ ᱜᱮ ᱛᱮᱦᱮᱧ ᱥᱟᱨᱦᱟᱣ ᱠᱤᱱᱟ᱾ ᱚᱱᱟ ᱥᱟᱶᱛᱮ ᱵᱟᱹᱵᱩᱞᱟᱞ ᱢᱩᱨᱢᱩ ᱟᱹᱫᱤᱵᱟᱹᱥᱤ ᱟᱣᱟᱨᱰ ᱠᱤᱱ ᱧᱟᱢ ᱟᱠᱟᱫ ᱥᱩᱵᱨᱚᱛᱟ ᱵᱟᱥᱠᱮ, ᱱᱩᱠᱤᱱ ᱦᱚᱸ ᱚᱱᱛᱚᱨ ᱢᱚᱱ ᱛᱮᱞᱤᱧ ᱥᱟᱨᱦᱟᱣ ᱠᱤᱱᱟ᱾ ᱟᱨ ᱟᱨ ᱠᱤᱥᱠᱩ ᱨᱟᱯᱟᱡᱽ ᱟᱣᱟᱨᱰ ᱠᱤᱱ ᱦᱟᱢᱮᱴ ᱟᱠᱟᱫ ᱞᱚᱠᱥᱢᱚᱱ ᱠᱤᱥᱠᱩ ᱛᱟᱹᱠᱤᱱ, ᱱᱩᱠᱤᱱ ᱦᱚᱸ ᱚᱱᱛᱚᱨ ᱢᱚᱱᱮ ᱛᱮᱞᱤᱧ ᱥᱟᱨᱦᱟᱣ ᱠᱤᱱᱟ᱾ ᱠᱚᱭᱮᱞ ᱯᱚᱧᱪᱟᱱᱚᱱ ᱢᱟᱱᱰᱤ ᱟᱣᱟᱨᱰ ᱠᱤᱱ ᱧᱟᱢ ᱟᱠᱟᱫ ᱴᱤᱠᱟᱹᱨᱟᱢ ᱴᱩᱰᱩ ᱛᱟᱹᱠᱤᱱ, ᱱᱩᱠᱤᱱ ᱦᱚᱸ ᱚᱱᱛᱚᱨ ᱢᱚᱱᱮ ᱛᱮ ᱥᱟᱨᱦᱟᱣ᱾ ᱥᱟᱶᱛᱮ ᱥᱟᱢᱟᱝ ᱨᱮ ᱡᱟᱦᱟᱸ ᱟᱞᱮᱭᱟᱜ ᱪᱮ ᱱᱩᱠᱩ ᱚᱱᱚᱞᱤᱭᱟᱹ ᱠᱚᱣᱟᱜ ᱠᱟᱛᱷᱟ ᱟᱹᱰᱤ ᱫᱷᱮᱭᱟᱱ ᱛᱮᱯᱮ ᱟᱸᱡᱚᱢ ᱠᱮᱜᱼᱟ, ᱚᱱᱟ ᱢᱮᱱᱛᱮ ᱟᱯᱮ ᱟᱸᱡᱚᱢᱤᱭᱟᱹ ᱠᱚᱦᱚᱸ ᱥᱟᱱᱟᱢ ᱠᱚᱧ ᱥᱟᱨᱦᱟᱣ ᱯᱮᱭᱟ᱾ ᱢᱟ ᱮᱱᱠᱷᱟᱱ ᱫᱚᱦᱲᱟ ᱛᱮ ᱥᱟᱱᱟᱢ ᱠᱚ ᱥᱟᱨᱦᱟᱣ ᱠᱟᱛᱮ ᱤᱧᱟᱹᱜ ᱥᱟᱨᱦᱟᱣ ᱠᱚ ᱡᱚᱛᱚ ᱱᱚᱰᱮ ᱜᱤᱧ ᱢᱩᱪᱟᱹᱫᱮᱜᱼᱟ᱾ ᱟᱭᱢᱟ ᱥᱟᱨᱦᱟᱣ᱾ ᱱᱚᱣᱟ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱱᱤᱛᱚᱜ ᱡᱟᱦᱟᱸ ᱨᱟᱭᱵᱟᱨ ᱥᱤᱝ ᱛᱟᱦᱮᱸ ᱠᱟᱱᱟ, ᱥᱮ ᱟᱭᱥᱟ ᱯᱟᱦᱴᱟ ᱥᱮᱫ ᱠᱷᱚᱱ ᱦᱚᱞᱟ ᱡᱟᱦᱟᱸ ᱵᱚᱱ ᱦᱚᱦᱚ ᱞᱮᱫ ᱠᱚᱣᱟ, ᱢᱮᱱ ᱞᱮᱫ ᱠᱚᱣᱟ, ᱩᱱᱠᱩ ᱠᱚᱣᱟᱜ ᱛᱮᱦᱮᱧ ᱫᱚ ᱚᱱᱛᱚᱨ ᱠᱟᱛᱷᱟ, ᱩᱱᱠᱩ ᱠᱚᱣᱟᱜ ᱟᱹᱱᱟᱹᱭᱠᱟᱹᱣ ᱵᱚᱱ ᱟᱸᱡᱚᱢ ᱠᱮᱫᱟ᱾ ᱟᱹᱰᱤ ᱢᱚᱡᱽ ᱟᱠᱷᱲᱟ᱾ ᱟᱭᱥᱟ ᱯᱟᱦᱴᱟ ᱥᱮᱫ ᱠᱷᱚᱱ ᱱᱚᱣᱟ ᱫᱚ ᱱᱮᱥ ᱜᱮ ᱮᱛᱚᱦᱚᱵ ᱮᱱᱟ, ᱴᱟᱭᱴᱟᱥ ᱢᱤᱴ᱾ ᱱᱚᱣᱟ ᱢᱚᱡᱽ ᱨᱮ ᱥᱟᱱᱟᱢ ᱠᱚ ᱟᱭᱢᱟ ᱥᱟᱨᱦᱟᱣ ᱡᱚᱦᱟᱨ᱾ ᱱᱤᱛᱚᱜ ᱫᱚ ᱛᱤᱨᱞᱟᱹ ᱠᱚᱣᱟᱜ ᱟᱠᱷᱲᱟ, Women's Contribution to the Development of Literature and Society. ᱥᱟᱶᱦᱮᱫ ᱟᱨ ᱥᱟᱶᱛᱟ ᱦᱟᱨᱟ ᱵᱩᱨᱩ ᱨᱮ ᱛᱤᱨᱞᱟᱹ ᱠᱚᱣᱟᱜ ᱮᱱᱮᱢ᱾ ᱱᱤᱛᱚᱜ ᱟᱠᱷᱲᱟ ᱨᱮ ᱫᱮᱞᱟ ᱟᱠᱚ ᱠᱟᱱᱟ ᱪᱮᱭᱟᱨ ᱡᱚᱜᱟᱣ ᱢᱩᱨᱢᱩ᱾ ᱱᱚᱣᱟ ᱢᱚᱧᱪ ᱨᱮ ᱦᱤᱡᱩᱜ ᱞᱟᱹᱜᱤᱫ ᱱᱮᱦᱚᱨ ᱠᱟᱱᱟ ᱡᱚᱜᱚᱱ ᱢᱩᱨᱢᱩ᱾ ᱯᱮᱲᱟ ᱞᱮᱠᱟᱛᱮ ᱢᱮᱱᱟᱭ ᱛᱟᱵᱚᱱᱟ ᱡᱚᱱᱮᱥᱣᱚᱨᱤ ᱦᱟᱸᱥᱫᱟ᱾ ᱱᱚᱣᱟ ᱢᱚᱧᱪ ᱥᱮᱫ ᱵᱤᱱ ᱫᱟᱨᱟᱭ ᱠᱟᱱᱟ ᱡᱚᱱᱮᱥᱣᱚᱨᱤ ᱦᱟᱸᱥᱫᱟ᱾ ᱱᱚᱣᱟ ᱟᱠᱷᱲᱟ ᱨᱮ ᱥᱟᱛᱟᱢ ᱠᱚ ᱞᱟᱹᱭ ᱯᱟᱥᱱᱟᱣ ᱟᱵᱚᱱᱟ ᱥᱳᱵᱷᱟ ᱦᱟᱸᱥᱫᱟ, contribution in culture, Suchitra ᱦᱟᱸᱥᱫᱟ, 2000 ᱢᱟᱲᱟᱝ ᱨᱮ ᱛᱤᱨᱞᱟᱹ ᱠᱚ ᱛᱤᱱᱟᱹᱜ ᱜᱟᱱ ᱥᱟᱶᱦᱮᱫ ᱠᱚ ᱪᱟᱨᱪᱟᱣᱮᱫ ᱛᱟᱦᱮᱸᱫ, ᱚᱱᱟ ᱪᱮᱛᱟᱱ ᱨᱮ᱾ ᱟᱨ ᱥᱩᱢᱤᱛᱨᱟ ᱥᱚᱨᱮᱱ, 2000 ᱥᱟᱞ ᱛᱟᱭᱚᱢ ᱠᱷᱚᱱ ᱱᱤᱛ ᱦᱟᱹᱵᱤᱡ ᱛᱤᱨᱞᱟᱹ ᱠᱚ, ᱛᱤᱨᱞᱟᱹ ᱚᱱᱚᱞᱤᱭᱟᱹ ᱛᱤᱱᱟᱹᱜ ᱜᱟᱱ ᱠᱚ ᱞᱟᱦᱟ ᱦᱮᱡ ᱟᱠᱟᱱ ᱛᱟᱵᱚᱱᱟ, ᱱᱚᱣᱟ ᱠᱚ ᱪᱮᱛᱟᱱ ᱨᱮ ᱛᱚᱡᱽᱵᱤᱡᱽ ᱦᱩᱭᱩᱜᱼᱟ, ᱜᱟᱞᱢᱟᱨᱟᱣ ᱦᱩᱭᱩᱜᱼᱟ᱾ ᱟᱨ ᱯᱷᱳᱴᱳ ᱯᱷᱨᱮᱢ ᱨᱮᱵᱤᱱ ᱫᱟᱨᱟᱭ ᱠᱟᱱᱟ ᱥᱟᱞᱜᱤ ᱦᱟᱸᱥᱫᱟ ᱚᱨᱜᱟᱱᱟᱭᱡᱮᱥᱚᱱ ᱠᱚᱢᱤᱴᱤ᱾ ᱱᱚᱣᱟ ᱱᱚᱣᱟ ᱟᱠᱷᱲᱟ ᱨᱮ ᱮᱛᱚᱦᱚᱵ ᱥᱮᱨᱮᱧ ᱥᱮᱨᱮᱧ ᱞᱟᱹᱜᱤᱫ ᱱᱮᱦᱚᱨᱟᱭ ᱠᱟᱱᱟ ᱢᱟᱭᱱᱟ ᱥᱚᱨᱮᱱ᱾ ᱢᱤᱫᱴᱮᱱ ᱩᱪᱷᱟᱹᱱ᱾ ᱢᱤᱫᱴᱮᱱ ᱩᱪᱷᱟᱹᱱ᱾ ᱱᱤᱭᱟᱹ ᱫᱷᱟᱣ ᱠᱷᱚᱱᱟᱜ ᱞᱟᱭᱤᱵᱷ ᱢᱮᱢᱵᱟᱨ ᱠᱚᱣᱟᱜ ᱮᱴᱮᱱᱰᱮᱱᱥ ᱦᱟᱛᱟᱜ ᱠᱟᱱᱟ, ᱟᱯ ᱴᱩ ᱰᱮᱴ ᱦᱩᱭᱩᱜ ᱠᱟᱱᱟ᱾ ᱡᱟᱦᱟᱸᱭ ᱠᱚ ᱞᱟᱭᱤᱵᱷ ᱢᱮᱢᱵᱟᱨ ᱨᱮᱱᱟᱜ ᱨᱮᱡᱤᱥᱴᱟᱨ ᱠᱷᱟᱛᱟ ᱨᱮ ᱵᱟᱵᱚᱱ ᱥᱚᱦᱤ ᱠᱟᱫᱟ, ᱩᱱᱠᱩ ᱠᱚ ᱮᱠᱟᱞ ᱞᱟᱭᱤᱵᱷ ᱢᱮᱢᱵᱟᱨᱟᱜ ᱡᱟᱦᱟᱸ ᱨᱮᱡᱤᱥᱴᱟᱨ ᱠᱷᱟᱛᱟ, ᱚᱱᱟ ᱨᱮᱵᱚᱱ ᱥᱚᱦᱤ ᱢᱟ᱾